ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱢᱟ ᱮᱱᱠᱷᱟᱱ ᱟᱯᱮᱭᱟᱜ ᱫᱷᱚᱨᱚᱢ ᱜᱟᱲ ᱱᱚᱰᱮ ᱠᱷᱚᱱᱟᱜ ᱜᱮ ᱟᱛᱟᱝ ᱛᱟᱞᱮ ᱯᱮ ᱟᱞᱮᱭᱟᱜ ᱦᱚᱴᱚᱜ ᱰᱚᱵᱚᱜ ᱜᱚᱰ ᱡᱚᱦᱟᱨ᱾ ᱥᱟᱶᱛᱮ ᱛᱮᱦᱮᱧ ᱱᱚᱣᱟ ᱞᱟᱠᱪᱟᱨ ᱟᱠᱷᱲᱟ ᱨᱮ ᱥᱮᱴᱮᱨ ᱟᱠᱟᱱ ᱥᱟᱭ ᱥᱩᱵᱩᱫᱤᱭᱟᱹ ᱜᱟᱭᱟᱱ ᱧᱮᱧᱮᱞ ᱨᱩᱥᱤᱠᱤᱭᱟᱹ ᱭᱩ ᱵᱟᱵᱟ ᱫᱟᱹᱭ ᱫᱟᱫᱟ ᱵᱚᱭᱦᱟ ᱢᱤᱥᱨᱟ᱾ ᱥᱟᱶᱛᱮ ᱴᱮᱸᱰᱟᱨ ᱢᱟᱹᱪᱤ ᱨᱮ ᱫᱩᱲᱩᱵ ᱟᱠᱟᱱ ᱵᱤᱪᱟᱹᱨᱤᱭᱟᱹ ᱜᱚᱢᱠᱮ᱾ ᱢᱟᱨᱟᱝ ᱠᱚᱣᱟᱜ ᱡᱟᱸᱜᱟ ᱯᱚᱨᱟᱭᱱᱤ ᱨᱮ ᱛᱟᱦᱮᱸᱭᱮᱱᱟ ᱦᱚᱴᱚᱜ ᱰᱚᱵᱚᱜ ᱜᱚᱰ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱵᱚᱭᱦᱟ ᱢᱤᱥᱨᱟ ᱠᱚᱴᱷᱮᱱ ᱛᱟᱦᱮᱸᱭᱮᱱᱟ ᱦᱟᱯᱮᱱ ᱫᱤᱱ ᱞᱟᱹᱜᱤᱫ ᱡᱤᱛᱠᱟᱹᱨ ᱛᱷᱩᱢ᱾ ᱫᱟᱫᱟᱱ ᱩᱭᱦᱟᱹᱨ ᱜᱟᱶᱛᱟ ᱰᱩᱰᱨᱩᱰᱤ ᱯᱟᱦᱴᱟ ᱠᱷᱚᱱ ᱟᱨᱛᱤ ᱟᱯᱮ ᱠᱟᱱᱟᱞᱮ ᱱᱤᱪᱚᱨᱟ ᱢᱤᱫ ᱠᱤᱛᱟᱹ ᱜᱟᱭᱟᱱ᱾ ᱢᱟᱥᱴᱟᱨ ᱟᱢᱤᱨ ᱵᱮᱥᱨᱟᱣᱟᱜ ᱚᱞ ᱛᱚᱞ᱾ ᱢᱟᱥᱴᱟᱨ ᱥᱤᱵᱱᱟᱛᱷ ᱦᱮᱢᱵᱨᱚᱢᱟᱜ ᱥᱟᱯᱲᱟᱣ ᱠᱟᱹᱨᱤᱜᱚᱞ᱾ ᱟᱵᱚ ᱥᱟᱶᱛᱟ ᱨᱮᱭᱟᱜ ᱥᱟᱹᱨᱤ ᱪᱤᱛᱟᱹᱨ ᱟᱛᱮᱫ ᱜᱟᱵᱟᱱ ᱜᱟᱭᱟᱱ᱾ ᱴᱟᱴᱟ ᱨᱮ ᱠᱟᱨᱠᱷᱟᱱᱟ ᱛᱮᱭᱟᱨ ᱮᱱᱟ ᱟᱹᱫᱤᱢ, ᱟᱢ ᱠᱚ ᱞᱟᱜᱟ ᱠᱮᱫ ᱢᱮᱭᱟ᱾ ᱢᱩᱠᱩᱴᱢᱩᱱᱤᱯᱩᱨ ᱰᱮᱢ ᱛᱚᱞ ᱨᱮᱢᱟ ᱟᱹᱫᱤᱢ ᱢᱟᱢᱚ ᱦᱟᱛᱚᱢ ᱵᱚᱭᱦᱟ ᱠᱷᱚᱱᱮᱢ ᱪᱷᱤᱛᱤ ᱵᱤᱛᱤᱭᱮᱱ᱾ ᱴᱷᱩᱲᱜᱟ ᱵᱟᱸᱫᱷ ᱠᱟᱱᱴᱷᱟᱲ ᱫᱟᱜ ᱠᱷᱚᱱ ᱦᱚᱸ ᱟᱹᱫᱤᱢ ᱱᱤᱛ ᱠᱚ ᱞᱟᱜᱟ ᱰᱷᱤᱜᱞᱟᱹᱣ ᱢᱮ᱾ ᱯᱟᱸᱪᱟᱢᱤ ᱠᱚᱭᱞᱟ ᱫᱷᱤᱨᱤ ᱠᱷᱟᱫᱟᱱ ᱞᱟᱹᱜᱤᱫ ᱦᱚᱸ ᱟᱹᱫᱤᱢ ᱟᱢ ᱜᱮᱠᱚ ᱦᱚᱨᱚᱵᱚᱨᱚᱭᱮᱫ ᱢᱮ᱾ ᱫᱤᱥᱚᱢ ᱨᱮ ᱨᱟᱡᱚᱠ ᱠᱟᱱᱟᱢ ᱟᱹᱫᱤᱢ, ᱢᱚᱱᱮ ᱨᱮ ᱟᱞᱚᱢ ᱟᱹᱜᱩᱭ ᱥᱤᱠᱤᱲ᱾ ᱟᱸᱜ ᱥᱟᱨ ᱠᱟᱹᱯᱤ ᱵᱩᱰᱤᱭᱟᱹ ᱴᱮᱸᱜᱚᱡ ᱛᱮ ᱟᱹᱫᱤᱢ ᱞᱚᱜᱚᱱ ᱦᱟᱹᱨ ᱥᱟᱢᱴᱟᱣ ᱛᱟᱢ᱾ ᱚᱛ ᱦᱟᱥᱟ ᱵᱤᱨ ᱵᱩᱨᱩ ᱨᱩᱠᱷᱤᱭᱟᱹ ᱞᱟᱹᱜᱤᱫ ᱟᱹᱫᱤᱢ ᱮᱠᱟᱞ ᱟᱞᱚᱜᱮᱢ ᱵᱟᱝᱟ, ᱵᱟᱝᱠᱷᱟᱱ ᱜᱟᱨᱡᱟᱣ ᱟᱛᱮ ᱟᱢ ᱜᱮ ᱢᱟᱲᱟᱝ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱦᱟᱭ ᱨᱮ, ᱮ ᱦᱟᱭ ᱨᱮ, ᱮ ᱦᱟᱭ ᱨᱮ, ᱮ ᱦᱟᱭ ᱨᱮ, ᱚᱠᱚᱭᱟᱯᱮ ᱫᱷᱚᱨᱟᱣᱟᱫᱟ ᱥᱤᱢ ᱵᱤᱨ ᱫᱚ ᱞᱚ ᱠᱟᱱᱟ ᱫᱚ, ᱦᱟᱭ ᱨᱮ, ᱦᱟᱭ ᱨᱮ, ᱢᱟᱦᱟᱱᱟ ᱵᱤᱨ ᱫᱚ ᱨᱩᱢᱮ ᱰᱤᱜᱤᱨᱮᱱ, ᱦᱟᱭ ᱨᱮ, ᱢᱟᱦᱟᱱᱟ ᱵᱤᱨ ᱫᱚ ᱨᱩᱢᱮ ᱰᱤᱜᱤᱨᱮᱱ᱾ ᱫᱮᱦᱞᱮ ᱫᱮᱦᱞᱮ, ᱫᱮᱦᱞᱮ ᱫᱮᱦᱞᱮ᱾ ᱦᱟᱭ ᱨᱮ, ᱮ ᱦᱟᱭ ᱨᱮ, ᱦᱟᱭ ᱨᱮ, ᱮ ᱦᱟᱭ ᱨᱮ᱾ ᱫᱮᱥᱮ ᱦᱤᱥᱤ, ᱫᱮᱥᱮ ᱰᱩᱢᱩᱱᱤ, ᱡᱷᱟᱨᱤ ᱛᱮ ᱞᱚᱴᱟ ᱛᱮ ᱫᱟᱜ᱾ ᱥᱤᱢᱤ ᱵᱤᱨᱤᱞᱟᱝ ᱟᱛᱤᱨ ᱯᱤᱱᱤᱨᱤ, ᱦᱟᱭ ᱨᱮ, ᱦᱟᱭ ᱨᱮ᱾ ᱢᱟᱦᱟᱱᱟ ᱵᱤᱨᱤ ᱞᱟᱝᱟ ᱛᱟᱯᱟᱥᱮ ᱱᱤᱲᱤᱡᱟ ᱦᱟᱭ ᱨᱮ, ᱢᱟᱦᱟᱱᱟ ᱵᱤᱨᱤ ᱞᱟᱝᱟ ᱛᱟᱯᱟᱥᱮ ᱱᱤᱲᱤᱡᱟ ᱦᱟᱭ ᱨᱮ, ᱢᱟᱦᱟᱱᱟ ᱵᱤᱨᱤ ᱞᱟᱝᱟ ᱛᱟᱯᱟᱥᱮ ᱱᱤᱲᱤᱡᱟ᱾ ᱵᱟᱵᱟ ᱛᱟᱠᱚ, ᱢᱮᱱᱮ ᱱᱚᱣᱟ ᱜᱮ ᱠᱤ ᱯᱟᱨᱜᱟᱱᱟ ᱵᱟᱠᱷᱳᱞ? ᱱᱚᱣᱟ ᱜᱮ ᱯᱟᱨᱜᱟᱱᱟ ᱵᱟᱠᱷᱳᱞ᱾ ᱳ, ᱡᱟᱦᱟᱸ ᱵᱚᱠᱚᱧ᱾ ᱛᱮᱜᱮ ᱵᱚᱞᱚ ᱦᱤᱡᱩᱜ ᱢᱮ᱾ ᱦᱳᱭ ᱫᱟᱫᱟ, ᱤᱧ ᱜᱮ᱾ ᱢᱟ, ᱪᱮᱫ, ᱪᱮᱫ? ᱴᱷᱤᱠ ᱜᱮᱭᱟ, ᱴᱷᱤᱠ ᱜᱮᱭᱟ᱾ ᱦᱚᱯᱚᱱ ᱵᱤᱴᱤ᱾ ᱦᱚᱯᱚᱱ ᱵᱤᱴᱤ᱾ ᱟᱭᱳ, ᱫᱮᱥᱮ ᱢᱤᱫ ᱞᱚᱴᱟ ᱫᱟᱜ ᱚᱰᱚᱠ ᱠᱟᱜ ᱢᱮ, ᱢᱤᱫ ᱞᱚᱴᱟ᱾ ᱵᱟᱵᱟ, ᱞᱚᱴᱟ ᱫᱟᱜ ᱤᱧ ᱟᱹᱜᱩ ᱟᱠᱟᱫ᱾ ᱯᱮᱲᱟ ᱵᱟᱵᱟ, ᱱᱚᱣᱟ ᱛᱤ ᱡᱟᱸᱜᱟ ᱠᱚ ᱟᱹᱨᱩᱵ ᱯᱷᱟᱨᱪᱟ ᱢᱮ᱾ ᱫᱟᱫᱟ, ᱢᱮᱱᱮᱧ ᱱᱚᱣᱟ ᱵᱟᱹᱥᱭᱟᱹᱢ ᱛᱚᱨᱟ ᱨᱮ ᱟᱹᱰᱤ ᱨᱟᱹᱥᱠᱟᱹ ᱥᱟᱞᱟᱜ ᱯᱮ ᱡᱟᱸᱠ ᱡᱚᱢᱚᱠ ᱠᱮᱫ ᱛᱟᱵᱚᱱᱟ᱾ ᱦᱳᱭ, ᱱᱚᱣᱟ ᱵᱟᱹᱥᱭᱟᱹᱢ ᱠᱚᱨᱮ ᱨᱟᱹᱥᱠᱟᱹ ᱥᱟᱞᱟᱜ ᱡᱟᱸᱠ ᱡᱚᱢᱚᱠ ᱢᱮᱱ ᱫᱚ ᱦᱟᱸᱜ, ᱱᱚᱣᱟ ᱛᱮᱦᱮᱧ ᱱᱚᱣᱟ ᱟᱹᱥᱟᱹᱲᱤᱭᱟᱹ ᱥᱤᱢ ᱞᱮ ᱡᱚᱢ ᱠᱚ ᱞᱟᱹᱜᱤᱫ᱾ ᱟᱪᱪᱷᱟ, ᱟᱪᱪᱷᱟ᱾ ᱟᱫᱚ ᱱᱩᱠᱤᱱ ᱵᱟᱹᱵᱩ ᱛᱟᱹᱠᱤᱱ ᱫᱚᱠᱤᱱ ᱢᱮᱱᱟ ᱪᱮ, ᱛᱮᱦᱮᱧ ᱫᱚ ᱵᱟᱹᱥᱭᱟᱹᱢ ᱠᱚᱨᱮ ᱡᱟᱸᱠ ᱡᱚᱢᱚᱠ ᱠᱟᱛᱮ ᱦᱟᱱᱮ ᱯᱩᱡᱟᱹ ᱯᱟᱥᱮ ᱵᱚᱱ ᱪᱟᱞᱟᱜᱼᱟ᱾ ᱟᱪᱪᱷᱟ, ᱢᱮᱱᱫᱚ ᱮᱱᱮᱡ ᱥᱮᱨᱮᱧ ᱮᱢ ᱥᱮᱬᱟ ᱟᱠᱤᱱ ᱠᱟᱱᱟ᱾ ᱮᱱᱮᱡ ᱥᱮᱨᱮᱧ ᱠᱚ᱾ ᱱᱟᱯᱟᱭ ᱠᱟᱛᱷᱟ ᱫᱟᱫᱟ, ᱱᱟᱯᱟᱭ᱾ ᱱᱚᱜᱼᱚᱭ ᱵᱚᱭᱮᱥ ᱦᱚᱸ ᱵᱚᱭᱮᱥ ᱪᱟᱞᱟᱜ ᱠᱟᱱᱟ, ᱟᱵᱚ ᱥᱟᱶᱛᱟ ᱥᱮᱨᱣᱟ ᱨᱮᱭᱟᱜ ᱡᱟ ᱩᱰᱟᱹᱝ ᱮᱢ ᱵᱟᱲᱟᱭᱟ, ᱥᱮᱬᱟ ᱵᱟᱲᱟ ᱦᱚᱴᱚ ᱟᱹᱠᱤᱱ᱾ ᱦᱳᱭ, ᱦᱳᱭ᱾ ᱢᱮᱱᱮᱧ ᱫᱟᱫᱟ, ᱪᱮᱫ ᱠᱚ ᱮᱱᱮᱡ ᱥᱮᱨᱮᱧ ᱪᱚᱢ ᱥᱮᱬᱟ ᱟᱹᱠᱤᱱ ᱠᱟᱱᱟ? ᱮᱱᱮᱡ ᱥᱮᱨᱮᱧ ᱠᱚᱫᱚ, ᱡᱟᱦᱟᱸ ᱟᱵᱚ ᱥᱮᱨᱣᱟ ᱨᱮᱭᱟᱜ ᱜᱮ ᱡᱟᱦᱟᱸ ᱫᱟᱸᱥᱟᱭ, ᱠᱟᱨᱟᱢ, ᱥᱚᱨᱦᱟᱭ, ᱰᱟᱱᱴᱟ, ᱞᱩᱜᱽᱲᱤ, ᱢᱟᱛᱣᱟᱨ, ᱱᱚᱜᱼᱚ ᱱᱚᱣᱟ ᱠᱚ ᱡᱟᱦᱟᱸ᱾ ᱟᱪᱪᱷᱟ, ᱟᱪᱪᱷᱟ, ᱟᱪᱪᱷᱟ᱾ ᱢᱮᱱᱫᱚ ᱥᱟᱱᱟᱢᱟᱜ᱾ ᱦᱳᱭ, ᱥᱟᱱᱟᱢᱟᱜ ᱜᱮ᱾ ᱛᱤᱱᱟᱹᱜ ᱜᱟᱱ ᱪᱚ ᱟᱯᱮ ᱮᱱᱮᱡ ᱥᱮᱨᱮᱧ ᱠᱮᱫᱟ ᱫᱟᱫᱟ? ᱮᱱᱮᱡ ᱥᱮᱨᱮᱧ ᱫᱚ ᱦᱟᱸᱜ ᱫᱚᱢᱮ ᱜᱟᱱ ᱫᱚ ᱵᱟᱞᱮ ᱮᱱᱮᱡ ᱥᱮᱨᱮᱧ ᱠᱟᱫᱟ, ᱛᱚᱵᱮ ᱮᱱᱮᱡ ᱥᱮᱨᱮᱧ ᱫᱚ ᱛᱟᱦᱮᱸ ᱠᱟᱱ ᱛᱟᱞᱮ ᱜᱮᱭᱟ᱾ ᱛᱚ ᱛᱮᱦᱮᱧ ᱫᱚ ᱮᱱᱮᱡ ᱥᱮᱨᱮᱧ ᱫᱚ ᱢᱤᱫᱴᱟᱝ ᱜᱮ ᱮᱱᱮᱡ ᱥᱮᱨᱮᱧ ᱠᱟᱛᱮ ᱜᱮ ᱦᱟᱸᱜ ᱛᱮᱦᱮᱧ ᱫᱚᱞᱮ ᱛᱷᱩᱠᱟᱹᱢ ᱫᱚᱦᱚ ᱠᱟᱜᱼᱟ᱾ ᱪᱮᱫᱟᱜ ᱥᱮ ᱦᱟᱱᱮ ᱟᱞᱮ ᱚᱠᱟᱨᱮ ᱧᱟᱯᱟᱢ, ᱚᱠᱟ ᱟᱞᱮ ᱨᱚᱯᱚᱲ᱾ ᱦᱳᱭ ᱫᱟᱫᱟ᱾ ᱟᱨ ᱛᱮᱦᱮᱧ ᱡᱚᱠᱷᱚᱱ ᱱᱚᱣᱟ ᱤᱧᱟᱹᱜ ᱚᱲᱟᱜ ᱟᱹᱰᱤ ᱡᱟᱸᱜᱟ ᱡᱟᱯᱟᱜ ᱠᱟᱛᱮᱢ ᱦᱮᱡ ᱟᱠᱟᱱᱟ, ᱛᱚ ᱟᱢ ᱛᱩᱞᱩᱡ ᱫᱚ ᱤᱧᱟᱹᱜ ᱜᱮ ᱨᱚᱲ ᱜᱟᱞᱢᱟᱨᱟᱣ ᱠᱚ ᱟᱹᱰᱤ ᱵᱮᱯᱟᱨ ᱠᱚ ᱢᱮᱱᱟᱜᱼᱟ ᱛᱚ᱾ ᱟᱪᱪᱷᱟ ᱵᱟᱹᱵᱩ, ᱜᱟᱞᱢᱟᱨᱟᱣ ᱠᱚᱫᱚ ᱵᱟᱝ ᱪᱟᱵᱟᱜᱼᱟ᱾ ᱢᱟ ᱡᱟᱸᱜᱟ ᱠᱚᱫᱚ ᱫᱟᱜ ᱡᱚᱝ ᱢᱮ᱾ ᱴᱷᱤᱠᱟᱹᱱ ᱜᱮ ᱫᱟᱫᱟ, ᱢᱮᱱᱮᱧ ᱢᱟ ᱛᱟᱦᱞᱮ ᱤᱧ ᱦᱚᱸ ᱠᱟᱹᱴᱤᱡ ᱧᱮᱞ ᱦᱳᱭ, ᱛᱚᱨᱟᱭ ᱟᱯᱮᱭᱟᱜ ᱮᱱᱮᱡ ᱥᱮᱨᱮᱧ ᱠᱟᱹᱴᱤᱡ ᱧᱮᱞ ᱦᱳᱭ, ᱦᱳᱭ᱾ ᱟᱪᱪᱷᱟ ᱵᱟᱹᱵᱩ, ᱛᱮᱦᱮᱧ ᱫᱚ ᱦᱟᱸᱜ ᱢᱤᱫᱴᱟᱝ ᱜᱮ ᱮᱱᱮᱡ ᱥᱮᱨᱮᱧ ᱠᱟᱛᱮ ᱜᱮ ᱛᱮᱦᱮᱧ ᱫᱚᱵᱚᱱ ᱛᱷᱩᱠᱟᱹᱢ ᱫᱚᱦᱚ ᱠᱟᱜᱼᱟ, ᱥᱮ ᱪᱮᱫ? ᱟᱪᱪᱷᱟ, ᱟᱪᱪᱷᱟ᱾ ᱟᱨ ᱦᱟᱱᱮ ᱯᱩᱡᱟᱹ ᱯᱟᱥᱟ ᱵᱚᱱ ᱪᱟᱞᱟᱜᱼᱟ᱾ ᱦᱮᱸ, ᱦᱮᱸ᱾ ᱟᱨ ᱱᱩᱭ ᱥᱚᱵᱽᱡᱤ ᱛᱟᱹᱞᱤᱧ ᱦᱚᱸᱛᱚ ᱨᱚᱲ ᱜᱟᱞᱢᱟᱨᱟᱣ ᱨᱮᱱᱟᱜ ᱵᱮᱯᱟᱨ ᱠᱚ ᱢᱮᱱᱟᱜ ᱛᱟᱹᱞᱤᱧᱟ᱾ ᱦᱮᱸ᱾ ᱟᱪᱪᱷᱟ, ᱛᱮᱦᱮᱧ ᱫᱚ ᱛᱟᱦᱞᱮ ᱚᱠᱟᱴᱟᱜ ᱞᱟᱹᱭ ᱠᱟᱛᱮ ᱵᱚᱱ ᱢᱩᱪᱟᱹᱫᱟ? ᱚᱱᱟ ᱜᱮᱛᱚ ᱜᱩᱨᱩ ᱵᱟᱵᱟ᱾ ᱤᱧ ᱫᱤᱥᱟᱹᱣ ᱠᱮᱫ᱾ ᱦᱟᱱᱮ ᱡᱟᱦᱟᱸ ᱮᱱ ᱫᱚ, ᱡᱟᱦᱟᱸ ᱠᱟᱨᱟᱢ ᱵᱟᱠᱷᱮᱬ ᱤᱧ ᱞᱟᱹᱭᱟᱫ ᱵᱮᱱ ᱫᱚ᱾ ᱦᱳᱭ, ᱦᱳᱭ᱾ ᱢᱮᱱᱠᱷᱟᱱ ᱪᱚᱲᱟᱝ ᱢᱟ ᱵᱟᱹᱧ ᱞᱟᱹᱭ ᱠᱟᱫ᱾ ᱵᱟᱢ ᱞᱟᱹᱭ ᱠᱟᱫ᱾ ᱛᱚ ᱚᱱᱟ ᱪᱚᱲᱟᱝ ᱞᱟᱹᱭ ᱠᱟᱛᱮ ᱜᱮ ᱛᱮᱦᱮᱧ ᱮᱱᱮᱡ ᱥᱮᱨᱮᱧ ᱫᱚᱵᱚᱱ ᱛᱷᱩᱠᱩᱢ ᱫᱚᱦᱚ ᱠᱟᱜ᱾ ᱟᱪᱪᱷᱟ᱾ ᱟᱨ ᱦᱟᱱᱟ ᱯᱩᱡᱟᱹ ᱯᱟᱥᱮ ᱵᱚᱱ ᱪᱟᱞᱟᱜᱼᱟ᱾ ᱥᱮ ᱪᱮᱫ? ᱴᱷᱤᱠᱟᱹᱱ ᱜᱮᱭᱟ᱾ ᱤᱛᱨᱟ ᱦᱟᱨᱤᱛᱟ ᱱᱟᱱᱟ ᱛᱨᱟᱱᱟ ᱛᱟᱦᱟᱨᱤᱛᱟ ᱱᱟᱱᱟ ᱨᱮ ᱛᱨᱟ ᱦᱟᱭ ᱨᱮ ᱛᱟᱨᱮ ᱱᱟᱱᱟ ᱨᱮ ᱳᱦᱳ ᱛᱨᱟ ᱦᱟᱭ ᱨᱮ ᱛᱟᱨᱮ ᱱᱟᱱᱟ ᱨᱮ ᱛᱟᱨᱮ ᱱᱟ ᱳᱦᱳ ᱛᱨᱟ ᱦᱟᱭ ᱨᱮ ᱛᱟᱨᱮ ᱱᱟᱱᱟ ᱨᱮ ᱛᱟᱨᱮ ᱱᱟ᱾ ᱨᱟᱜᱟᱠᱤᱱ ᱚᱢᱚᱨᱟᱠᱤᱱ ᱪᱮᱬᱮ ᱦᱚᱯᱚᱱ ᱢᱟᱱᱣᱟ ᱡᱚᱞᱟᱢᱟ ᱛᱟᱞᱟᱨᱮ ᱥᱤᱨᱚᱢ ᱫᱟᱸᱫᱤ ᱪᱮᱛᱟᱱᱟ ᱨᱮ ᱚᱦᱟᱭ ᱦᱟᱥᱟ ᱦᱟᱥᱤᱞ ᱪᱮᱬᱮ ᱛᱩᱠᱟᱹ ᱨᱮ ᱢᱟᱹᱱᱢᱤ ᱡᱚᱱᱚᱢ ᱫᱚ ᱚᱦᱟᱭ ᱦᱟᱥᱟ ᱦᱟᱥᱤᱞ ᱪᱮᱬᱮ ᱛᱩᱠᱟᱹ ᱨᱮ ᱢᱟᱹᱱᱢᱤ ᱡᱚᱱᱚᱢ ᱫᱚ ᱚᱦᱟᱭ ᱦᱟᱥᱟ ᱦᱟᱥᱤᱞ ᱪᱮᱬᱮ ᱛᱩᱠᱟᱹ ᱨᱮ ᱢᱟᱹᱱᱢᱤ ᱡᱚᱱᱚᱢ ᱫᱚ᱾ ᱡᱟᱜᱚᱨ ᱵᱟᱠᱷᱳᱞ, ᱡᱟᱜᱚᱨ ᱵᱟᱠᱷᱳᱞ᱾ ᱦᱳᱭ ᱫᱟᱫᱟ᱾ ᱱᱚᱣᱟ ᱟᱡᱟᱜ ᱮᱱᱮᱡ ᱥᱮᱨᱮᱧ ᱪᱮᱫ ᱞᱮᱠᱟᱢ ᱵᱩᱡᱷᱟᱹᱣ ᱠᱮᱜᱼᱟ, ᱪᱮᱫ ᱞᱮᱠᱟᱢ ᱟᱹᱭᱠᱟᱹᱣ ᱠᱮᱜᱼᱟ? ᱟᱹᱰᱤ ᱪᱮᱦᱨᱟ ᱫᱟᱫᱟ᱾ ᱟᱹᱰᱤ ᱪᱮᱦᱨᱟ᱾ ᱟᱹᱰᱤ ᱪᱮᱦᱨᱟᱢ ᱵᱩᱡᱷᱟᱹᱣ ᱠᱮᱜᱼᱟ᱾ ᱟᱯᱮᱭᱟᱜ ᱮᱱᱮᱡ ᱥᱮᱨᱮᱧ ᱟᱹᱰᱤ ᱪᱮᱦᱨᱟᱧ ᱠᱩᱥᱤᱭᱟᱜ ᱛᱟᱯᱮᱭᱟ᱾ ᱥᱟᱹᱨᱤ ᱜᱮ ᱫᱟᱫᱟ, ᱱᱤᱛ ᱦᱚᱸ ᱟᱵᱚ ᱥᱟᱱᱛᱟᱲ ᱥᱮᱨᱣᱟ ᱨᱮ ᱱᱚᱝᱠᱟᱱ ᱮᱱᱮᱡ ᱥᱮᱨᱮᱧ ᱡᱤᱭᱟᱹᱲ ᱢᱮᱱᱟᱜᱼᱟ, ᱚᱱᱟ ᱠᱷᱟᱹᱛᱤᱨ ᱜᱚᱨᱚᱵᱤᱧ ᱟᱴᱠᱟᱨ ᱠᱮᱜᱼᱟ᱾ ᱦᱚᱸ, ᱚᱱᱟ ᱠᱚ ᱟᱵᱚ ᱥᱮᱨᱣᱟ ᱨᱮᱭᱟᱜ ᱫᱚᱝ, ᱞᱟᱜᱽᱲᱮ, ᱵᱟᱦᱟ, ᱥᱚᱨᱦᱟᱭ, ᱰᱟᱱᱴᱟ, ᱞᱳᱦᱨᱤ, ᱢᱟᱛᱣᱟᱨ, ᱫᱟᱸᱥᱟᱭ, ᱠᱟᱨᱟᱢ, ᱦᱚᱸ, ᱚᱱᱟ ᱠᱚᱫᱚ ᱟᱵᱚ ᱥᱟᱱᱛᱟᱲ ᱡᱟᱹᱛᱤᱭᱟᱜ ᱟᱭᱰᱮᱱᱴᱤᱴᱤ ᱢᱮᱱᱫᱚ ᱩᱯᱨᱩᱢ ᱠᱟᱱᱟ ᱫᱟᱫᱟ, ᱩᱯᱨᱩᱢ᱾ ᱛᱮᱦᱮᱧ ᱦᱚᱸ ᱚᱱᱟ ᱠᱚ ᱮᱱᱮᱡ ᱥᱮᱨᱮᱧ ᱦᱚᱛᱮᱡ ᱛᱮ ᱟᱵᱚ ᱥᱟᱱᱛᱟᱲ ᱡᱟᱹᱛ ᱢᱤᱫᱴᱟᱝ ᱥᱟᱱᱛᱟᱲ ᱡᱟᱹᱛ ᱞᱮᱠᱟᱛᱮ ᱡᱤᱭᱟᱹᱲ ᱢᱮᱱᱟᱜᱼᱟ᱾ ᱟᱯᱮᱭᱟᱜ ᱮᱱᱮᱡ ᱥᱮᱨᱮᱧ ᱟᱹᱰᱤ ᱡᱳᱨ ᱜᱤᱧ ᱠᱩᱥᱤᱭᱟᱜ ᱛᱟᱯᱮᱭᱟ ᱫᱟᱫᱟ, ᱟᱹᱰᱤ ᱪᱮᱦᱨᱟᱧ ᱠᱩᱥᱤᱭᱟᱜ ᱛᱟᱯᱮᱭᱟ᱾ ᱵᱚᱠᱚᱧ, ᱟᱢᱟᱜ ᱢᱮᱫ ᱠᱷᱚᱱᱟᱜ ᱢᱮᱫ ᱫᱟᱜ ᱦᱤᱸᱡᱤ ᱦᱤᱸᱡᱤ ᱡᱚᱨᱚᱜ ᱠᱟᱱᱟ, ᱪᱮᱫᱟᱜ ᱵᱚᱠᱚᱧ, ᱪᱮᱫ ᱠᱷᱟᱹᱛᱤᱨ? ᱦᱳᱭ ᱫᱟᱫᱟ, ᱛᱮᱦᱮᱧ ᱤᱧᱟᱹᱜ ᱢᱮᱫ ᱠᱷᱚᱱ ᱢᱮᱫ ᱫᱟᱜ ᱞᱤᱸᱜᱤᱭᱮᱱᱟ᱾ ᱨᱟᱹᱥᱠᱟᱹ ᱥᱟᱞᱟᱜ ᱫᱩᱠ ᱜᱤᱧ ᱟᱴᱠᱟᱨ ᱠᱮᱜᱼᱟ᱾ ᱟᱴᱠᱟᱨ ᱠᱮᱜᱼᱟ᱾ ᱩᱭᱦᱟᱹᱨ ᱦᱮᱡ ᱟᱹᱫᱤᱧᱟ, ᱟᱞᱮ ᱫᱤᱥᱚᱢ ᱨᱮᱦᱚᱸ, ᱟᱞᱮ ᱴᱚᱴᱷᱟ ᱨᱮᱦᱚᱸ ᱱᱚᱝᱠᱟ ᱮᱱᱮᱡ ᱥᱮᱨᱮᱧ ᱛᱟᱦᱮᱸ ᱠᱟᱱᱟ᱾ ᱟᱯᱮ ᱞᱮᱠᱟ ᱮᱱᱮᱡ ᱥᱮᱨᱮᱧ ᱜᱟᱶᱛᱟ ᱛᱟᱦᱮᱸ ᱠᱟᱱ ᱛᱟᱞᱮᱭᱟ᱾ ᱟᱞᱮ ᱦᱚᱸ ᱥᱤᱧ ᱧᱤᱫᱟᱹ ᱮᱱᱮᱡ ᱥᱮᱨᱮᱧ ᱞᱮ ᱪᱟᱨᱪᱟᱣᱮᱫ ᱛᱟᱦᱮᱸᱫ᱾ ᱟᱞᱮ ᱦᱚᱸ ᱟᱯᱮ ᱞᱮᱠᱟ ᱫᱤᱥᱚᱢ ᱯᱟᱨᱚᱢ ᱫᱤᱥᱚᱢ ᱞᱮ ᱫᱟᱬᱟᱱ ᱠᱟᱱ ᱛᱟᱦᱮᱸᱫ᱾ ᱢᱮᱱᱠᱷᱟᱱ ᱛᱮᱦᱮᱧ ᱟᱞᱮ ᱡᱩᱜᱽ ᱥᱮᱸᱜᱮᱞ ᱛᱮᱞᱮ ᱫᱷᱩᱲᱥᱟᱹᱜ ᱠᱟᱱ ᱠᱷᱟᱹᱛᱤᱨ, ᱛᱮᱦᱮᱧ ᱟᱞᱮ ᱟᱹᱰᱤ ᱫᱩᱠ ᱢᱩᱦᱤᱢ ᱨᱮ ᱢᱮᱱᱟᱜ ᱞᱮ ᱠᱷᱟᱹᱛᱤᱨ, ᱟᱵᱚ ᱥᱟᱶᱛᱟ ᱥᱮᱨᱣᱟ ᱨᱮᱭᱟᱜ ᱱᱚᱜᱼᱚ ᱱᱚᱝᱠᱟᱱ ᱮᱱᱮᱡ ᱥᱮᱨᱮᱧ ᱟᱞᱮᱭᱟᱜ ᱚᱱᱛᱚᱨ ᱢᱚᱱᱮ ᱠᱷᱚᱱ ᱛᱮᱦᱮᱧ ᱥᱟᱦᱟ ᱥᱟᱺᱜᱤᱧ ᱟᱠᱟᱱᱟ, ᱥᱟᱦᱟ ᱥᱟᱺᱜᱤᱧ ᱟᱠᱟᱱᱟ᱾ ᱟᱯᱮᱭᱟᱜ ᱮᱱᱮᱡ ᱥᱮᱨᱮᱧ ᱧᱮᱞ ᱠᱟᱛᱮ ᱟᱹᱰᱤ ᱜᱮ ᱠᱩᱥᱤᱧ ᱟᱹᱭᱠᱟᱹᱣ ᱠᱮᱭᱟ᱾ ᱫᱮᱥᱮ ᱫᱟᱫᱟ, ᱟᱢᱟᱜ ᱚᱱᱟ ᱰᱷᱚᱸᱜᱟ ᱵᱟᱱᱟᱢ, ᱤᱧ ᱦᱚᱸ ᱟᱯᱮ ᱥᱟᱶ ᱠᱟᱹᱴᱤᱡ ᱤᱧ ᱮᱱᱮᱡ ᱥᱮᱨᱮᱧ ᱞᱮᱜᱟᱭᱟ᱾ ᱟᱞᱮ ᱥᱟᱶᱛᱮ ᱮᱱᱮᱡ ᱥᱮᱨᱮᱧᱟ ᱵᱚ? ᱦᱳᱭ ᱫᱟᱫᱟ, ᱟᱯᱮ ᱥᱟᱶ ᱤᱧ ᱨᱟᱹᱥᱠᱟᱹᱧ᱾ ᱟᱞᱮ ᱥᱟᱶᱛᱮᱢ ᱨᱟᱹᱥᱠᱟᱹᱭᱟ? ᱟᱯᱮ ᱥᱟᱶ ᱤᱧ ᱨᱟᱹᱥᱠᱟᱹ ᱥᱟᱱᱟᱧᱟ᱾ ᱵᱚᱠᱚᱧ, ᱱᱚᱣᱟ ᱰᱷᱚᱸᱜᱟ ᱵᱟᱱᱟᱢ ᱫᱚ ᱵᱚᱠᱚᱧ ᱟᱨᱦᱚᱸ ᱚᱲᱟᱜ ᱨᱮ ᱢᱮᱱᱟᱜᱼᱟ ᱵᱚᱠᱚᱧ᱾ ᱟᱨᱦᱚᱸ ᱢᱮᱱᱟᱜᱼᱟ? ᱦᱳᱭ ᱵᱚᱠᱚᱧ, ᱢᱮᱱᱟᱜᱼᱟ᱾ ᱫᱩᱥᱮ, ᱫᱩᱥᱮ ᱫᱟᱫᱟ, ᱟᱹᱜᱩᱣᱟᱹᱧ ᱢᱮ᱾ ᱦᱳᱭ᱾ ᱫᱩᱥᱮ ᱟᱹᱜᱩᱣᱟᱹᱧ ᱢᱮ᱾ ᱟᱹᱜᱩᱣᱟᱢ ᱠᱟᱹᱱᱟᱹᱧ᱾ ᱮ ᱦᱚᱯᱚᱱ ᱵᱤᱴᱤ, ᱦᱚᱯᱚᱱ ᱵᱤᱴᱤ, ᱮ ᱭᱳ, ᱫᱮᱥᱮ ᱱᱚᱣᱟ ᱰᱷᱚᱸᱜᱟ ᱵᱟᱱᱟᱢ ᱚᱰᱚᱠ ᱠᱟᱜ ᱢᱮ, ᱞᱚᱜᱚᱱ ᱥᱮ ᱚᱰᱚᱠ ᱠᱟᱜ ᱢᱮ, ᱫᱮᱱ ᱥᱮ ᱭᱳ᱾ ᱦᱮᱸ ᱵᱟᱵᱟ, ᱱᱤᱛ ᱜᱤᱧ ᱟᱹᱜᱩᱭᱟ᱾ ᱦᱳᱭ, ᱞᱚᱜᱚᱱ ᱚᱰᱚᱠ ᱢᱮ᱾ ᱵᱟᱵᱟ, ᱰᱷᱚᱸᱜᱟ ᱵᱟᱱᱟᱢᱤᱧ ᱟᱹᱜᱩ ᱟᱠᱟᱫ᱾ ᱮ, ᱱᱩᱭ ᱯᱮᱲᱟ ᱵᱟᱵᱟ ᱜᱮ᱾ ᱟᱯᱮ ᱥᱟᱶ ᱤᱧ ᱮᱱᱮᱡ ᱥᱮᱨᱮᱧᱟ ᱫᱟᱫᱟ᱾ ᱛᱚᱵᱮ ᱟᱞᱮ ᱥᱮᱭᱟᱜ ᱮᱱᱮᱡ ᱥᱮᱨᱮᱧ ᱫᱚ ᱥᱟᱱᱟᱢᱟᱜ ᱜᱮᱢ ᱧᱮᱞ ᱠᱮᱜᱼᱟ, ᱟᱹᱰᱤ ᱨᱟᱹᱥᱠᱟᱹ, ᱟᱹᱰᱤ ᱢᱚᱡᱽ ᱮᱢ ᱵᱩᱡᱷᱟᱹᱣ ᱠᱮᱜᱼᱟ᱾ ᱛᱚᱵᱮ ᱤᱧ ᱫᱚ ᱢᱮᱱ ᱵᱚᱠᱚᱧ, ᱟᱯᱮ ᱫᱤᱥᱚᱢ ᱨᱮ ᱮᱱᱮᱡ ᱥᱮᱨᱮᱧ ᱢᱤᱫᱴᱟᱝ ᱜᱟᱱ ᱮᱢ ᱟᱬᱛᱤ ᱟᱵᱚᱱ ᱠᱷᱟᱱ ᱤᱧ ᱫᱚ ᱟᱹᱰᱤ ᱨᱟᱹᱥᱠᱟᱹᱧ ᱵᱩᱡᱷᱟᱹᱣᱟ᱾ ᱚᱱᱟ ᱜᱮᱛᱚ ᱫᱟᱫᱟ, ᱟᱞᱮ ᱫᱤᱥᱚᱢ ᱨᱮᱭᱟᱜ ᱫᱚ ᱚᱠᱟᱴᱟᱜ ᱮᱱᱮᱡ ᱥᱮᱨᱮᱧ ᱟᱬᱛᱤ ᱛᱟᱵᱚᱱᱟ? ᱵᱚᱠᱚᱧ, ᱚᱱᱮ ᱵᱟᱹᱭᱥᱟᱹᱠᱷ ᱠᱩᱱᱟᱹᱢᱤ ᱡᱟᱦᱟᱸ ᱟᱡᱚᱫᱤᱭᱟᱹ ᱵᱩᱨᱩ ᱪᱚᱴ ᱡᱟᱦᱟᱸ ᱥᱩᱛᱟᱹᱱ ᱴᱟᱺᱰᱤ ᱡᱟᱦᱟᱸ ᱮᱱᱮᱡ ᱥᱮᱨᱮᱧ ᱠᱚ ᱟᱬᱛᱤ ᱫᱚ᱾ ᱢᱮᱱᱫᱚ ᱥᱤᱝᱨᱟᱹᱭ᱾ ᱚᱱᱟ ᱜᱮᱛᱚ ᱫᱟᱫᱟ, ᱛᱮᱦᱮᱧ ᱟᱢᱟᱜ ᱫᱟᱨᱟ ᱦᱟᱨᱟ ᱪᱟᱛᱚᱢ ᱚᱲᱟᱜ ᱨᱟᱪᱟ ᱨᱮ ᱥᱤᱝᱨᱟᱹᱭ ᱤᱧ ᱫᱚᱱᱟ᱾ ᱟᱵᱚ ᱥᱟᱶᱛᱟ ᱥᱮᱨᱣᱟ ᱪᱮᱛᱟᱱ ᱵᱟᱹᱲᱤᱡ ᱚᱨᱥᱚᱝ ᱵᱟᱝ ᱧᱩᱨᱩᱜᱼᱟ ᱛᱚ? ᱵᱟᱝ ᱧᱩᱨᱩᱜᱼᱟ ᱵᱚᱠᱚᱧ, ᱵᱟᱝ ᱧᱩᱨᱩᱜᱼᱟ᱾ ᱚᱱᱮ ᱥᱤᱝᱨᱟᱹᱭ ᱫᱚᱠᱚ ᱢᱮᱱᱟ, ᱥᱤᱝᱨᱟᱹᱭ ᱫᱚ ᱵᱟᱨ ᱞᱮᱠᱟᱛᱮ ᱢᱮᱱᱟᱜᱼᱟ᱾ ᱢᱤᱫ ᱞᱮᱠᱟᱛᱮ ᱫᱚ ᱧᱤᱫᱟᱹ ᱥᱤᱝᱨᱟᱹᱭ ᱟᱨ ᱢᱤᱫ ᱞᱮᱠᱟᱛᱮ ᱫᱚᱠᱚ ᱢᱮᱛᱟᱜ ᱠᱟᱱᱟ ᱥᱤᱧ᱾ ᱟᱪᱪᱷᱟ, ᱟᱪᱪᱷᱟ, ᱵᱩᱡᱷᱟᱹᱣ ᱠᱟᱹᱧ ᱫᱟᱫᱟ᱾ ᱢᱮᱱᱫᱚ ᱥᱚᱢᱟᱡᱽ ᱥᱤᱝᱨᱟᱹᱭ ᱨᱮᱭᱟᱜ ᱠᱟᱛᱷᱟᱢ ᱢᱮᱛᱟᱹᱧ ᱠᱟᱱᱟ᱾ ᱴᱷᱤᱠᱟᱹᱱ ᱜᱮᱭᱟ᱾ ᱛᱮᱦᱮᱧ ᱟᱯᱮ ᱠᱚ ᱛᱟᱞᱟᱨᱮ ᱤᱧ ᱥᱚᱢᱟᱡᱽ ᱥᱤᱝᱨᱟᱹᱭ ᱜᱤᱧ ᱟᱬᱛᱤ ᱛᱟᱵᱚᱱᱟ᱾ ᱢᱮᱱᱠᱷᱟᱱ ᱫᱟᱫᱟ, ᱱᱩᱠᱤᱱ ᱟᱢᱨᱮᱱ ᱪᱮᱞᱟ ᱵᱟᱹᱵᱩ ᱠᱤᱱᱟ ᱡᱟᱦᱟᱸ ᱠᱚ ᱥᱟᱡᱽ ᱥᱟᱯᱟᱵ, ᱱᱚᱣᱟ ᱠᱚ ᱥᱟᱡᱽ ᱥᱟᱯᱟᱵ ᱛᱮᱫᱚ ᱥᱤᱝᱨᱟᱹᱭ ᱮᱱᱮᱡ ᱥᱮᱨᱮᱧ ᱫᱚ ᱫᱚᱢᱮ ᱪᱮᱦᱨᱟ ᱫᱚ ᱵᱟᱭ ᱡᱩᱛᱩᱜ ᱜᱮ᱾ ᱢᱮᱱᱮᱫᱟᱹᱧ ᱚᱱᱟ ᱪᱷᱩᱢᱩᱠ ᱪᱟᱣᱟᱨ ᱠᱚ ᱵᱟᱹᱱᱩᱜ ᱛᱮ? ᱢᱮᱱᱟᱜᱼᱟ᱾ ᱫᱩᱥᱮ, ᱫᱩᱥᱮ ᱫᱟᱫᱟ, ᱟᱹᱜᱩ ᱦᱚᱪᱚ ᱠᱤᱱ ᱢᱮ᱾ ᱫᱩᱡ ᱟᱹᱜᱩ ᱦᱚᱪᱚ ᱠᱤᱱ ᱢᱮ᱾ ᱟᱪᱪᱷᱟ, ᱚᱱᱟ ᱵᱟᱲᱜᱮ ᱫᱚ ᱡᱟᱦᱟᱸ ᱰᱷᱤᱝᱠᱤ ᱢᱮᱱᱟᱜ ᱴᱷᱮᱱ, ᱡᱟᱦᱟᱸ ᱪᱷᱩᱢᱩᱠ ᱟᱨ ᱪᱟᱣᱟᱨ ᱢᱮᱱᱟᱜ, ᱥᱮ ᱞᱚᱜᱚᱱ ᱥᱮ ᱪᱚᱴ ᱵᱟᱧᱪᱟᱣ ᱟᱹᱜᱩ ᱢᱮ, ᱦᱳᱭ᱾ ᱮ ᱛᱮᱧᱟᱝ, ᱫᱮ, ᱤᱧ ᱫᱚ ᱞᱚᱜᱚᱱ ᱵᱤᱫᱟᱹ ᱜᱚᱫ ᱠᱟᱹᱧ ᱯᱮᱥᱮ᱾ ᱞᱟᱹᱭ ᱯᱩᱨᱟᱹᱣ ᱠᱟᱫᱟ ᱯᱮ, ᱱᱚᱰᱮ ᱜᱮ ᱵᱟᱹᱠᱤ᱾ ᱮᱢᱚᱱ ᱡᱟᱭᱜᱟ ᱦᱮᱡ ᱮᱱᱟ, ᱵᱟᱝ ᱫᱚ ᱞᱟᱦᱟ ᱵᱟᱝ ᱫᱚ ᱛᱟᱭᱚᱢ, ᱢᱟᱥᱮ ᱵᱷᱟᱞᱟ᱾ ᱚᱠᱟ ᱞᱮᱠᱟ? ᱱᱩᱭ ᱯᱮᱲᱟ ᱵᱟᱠᱚ ᱧᱮᱞᱟ, ᱟᱹᱰᱤ ᱥᱟᱺᱜᱤᱧ ᱠᱷᱚᱱ ᱦᱮᱡ ᱟᱠᱟᱱᱟ᱾ ᱦᱮᱸ᱾ ᱟᱠᱚ ᱫᱤᱥᱚᱢ ᱨᱮᱭᱟᱜ ᱮᱱᱮᱡ ᱥᱮᱨᱮᱧ ᱮ ᱞᱟᱹᱭ ᱟᱵᱚᱱ ᱞᱟᱹᱜᱤᱫ᱾ ᱟᱪᱪᱷᱟ᱾ ᱟᱫᱚᱧ ᱧᱮᱞ ᱫᱟ ᱪᱮᱫ? ᱟᱢ ᱫᱚ ᱠᱟᱹᱴᱤᱡ ᱫᱩᱲᱩᱵ ᱡᱤᱨᱟᱹᱜ ᱛᱟᱵᱚᱱ ᱢᱮ᱾ ᱱᱩᱭ ᱮᱱᱮᱡ ᱥᱮᱨᱮᱧ ᱠᱟᱹᱴᱤᱡ ᱧᱮᱞ ᱥᱟᱸᱜᱮ ᱛᱟᱵᱚᱱ ᱢᱮ, ᱥᱮ ᱪᱮᱫ ᱞᱮᱠᱟ? ᱦᱮᱸ, ᱛᱚ, ᱛᱚ᱾ ᱢᱮᱱᱮᱧ ᱫᱟᱫᱟ, ᱱᱩᱭ ᱫᱚ ᱟᱯᱮ ᱟᱹᱛᱩ? ᱱᱩᱭ ᱫᱚ ᱟᱞᱮ ᱟᱹᱛᱩ ᱜᱚᱰᱮᱛ᱾ ᱜᱚᱰᱮᱛ? ᱚᱱᱮ ᱵᱟᱹᱧ ᱞᱟᱹᱭᱟᱫ ᱢᱮ᱾ ᱛᱮᱦᱮᱧ ᱱᱚᱣᱟ ᱟᱹᱛᱩ ᱨᱮ ᱥᱤᱢ ᱞᱮ ᱡᱚᱢ ᱠᱚ ᱞᱟᱹᱜᱤᱫ᱾ ᱦᱮᱸ᱾ ᱟᱫᱚ ᱚᱱᱟ ᱛᱮ ᱪᱩᱨᱩᱡ ᱪᱟᱣᱞᱮ ᱵᱩᱥᱩᱵ ᱥᱤᱢ ᱦᱚᱯᱚᱱ ᱫᱚᱭ ᱤᱫᱤ ᱟᱹᱥᱩᱞᱮᱫ ᱠᱚᱣᱟ᱾ ᱦᱮᱸ? ᱟᱹᱫᱟᱹᱭ ᱫᱚ ᱟᱞᱮ ᱴᱷᱮᱱ ᱢᱩᱪᱟᱹᱫ ᱠᱟᱱᱟ ᱥᱮ? ᱟᱯᱮ ᱴᱷᱮᱱ ᱵᱟᱠᱷᱟᱱ ᱜᱚᱴᱟᱧ ᱟᱹᱫᱟᱹᱭ ᱯᱩᱨᱟᱹᱣ ᱠᱟᱫᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱢᱟ, ᱛᱟᱠᱚ ᱫᱩᱲᱩᱵ ᱢᱮ᱾ ᱟᱨ ᱴᱷᱤᱠ ᱜᱮᱭᱟ, ᱫᱚᱢᱮ ᱜᱷᱟᱹᱲᱤᱡ ᱟᱞᱚᱯᱮ ᱫᱮᱨᱤᱭᱟ᱾ ᱵᱟᱝ, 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 ᱧᱮᱞ ᱛᱚᱨᱟᱭᱟ ᱢᱟ᱾ ᱵᱟᱝ᱾ ᱫᱚᱢᱮ ᱜᱷᱟᱹᱲᱤᱡ ᱟᱞᱚᱯᱮ, ᱵᱟᱠᱷᱟᱱ ᱦᱟᱱᱛᱮ ᱠᱚ ᱮᱜᱮᱨᱤᱧᱟ᱾ ᱦᱮᱸ, ᱢᱟ, ᱢᱟ᱾ ᱚᱱᱮ ᱫᱟᱫᱟ ᱵᱟᱢ ᱞᱟᱹᱭ ᱠᱮᱜᱼᱟ, ᱟᱞᱮ ᱫᱤᱥᱚᱢ ᱨᱮᱭᱟᱜ ᱥᱤᱝᱨᱟᱹᱭ ᱮᱱᱮᱡ ᱥᱮᱨᱮᱧ᱾ ᱴᱷᱤᱠᱟᱹᱱ ᱜᱮᱭᱟ, ᱥᱤᱝᱨᱟᱹᱭ ᱮᱱᱮᱡ ᱥᱮᱨᱮᱧ ᱟᱨ ᱴᱷᱤᱠᱟᱹᱱ᱾ ᱛᱚᱵᱮ ᱵᱟᱹᱵᱩ ᱠᱤᱱ ᱩᱭᱦᱟᱹᱨ ᱫᱚᱦᱚ ᱠᱟᱜ ᱵᱮᱱ, ᱟᱵᱚ ᱥᱟᱱᱛᱟᱲ ᱥᱮᱨᱣᱟ ᱨᱮ ᱥᱤᱝᱨᱟᱹᱭ ᱫᱚ ᱵᱟᱨ ᱞᱮᱠᱟᱱᱟ᱾ ᱢᱤᱫ ᱫᱚ ᱵᱩᱨᱩ ᱥᱤᱝᱨᱟᱹᱭ ᱥᱮ ᱧᱤᱫᱟᱹ ᱥᱤᱝᱨᱟᱹᱭ᱾ ᱡᱟᱦᱟᱸ ᱥᱤᱝᱨᱟᱹᱭ ᱮᱱᱮᱡ ᱥᱮᱨᱮᱧ ᱫᱚ ᱥᱟᱱᱛᱟᱲ ᱡᱟᱹᱛᱤ ᱦᱚᱲ ᱠᱚ ᱥᱮᱸᱫᱽᱨᱟ ᱠᱟᱨᱠᱟ ᱨᱮ, ᱥᱩᱛᱟᱹᱱ ᱴᱟᱺᱰᱤ ᱥᱮ ᱜᱤᱯᱤᱛᱤᱡ ᱴᱟᱺᱰᱤ ᱨᱮ ᱥᱩᱢᱩᱱ ᱠᱚᱲᱟ ᱠᱚ ᱛᱟᱞᱟ ᱨᱮᱠᱚ ᱟᱬᱛᱤᱭᱟ᱾ ᱟᱪᱪᱷᱟ᱾ ᱫᱚᱥᱟᱨ ᱫᱚ ᱥᱚᱢᱟᱡᱽ ᱥᱤᱝᱨᱟᱹᱭ ᱥᱮ ᱥᱤᱧ ᱥᱤᱝᱨᱟᱹᱭ᱾ ᱡᱟᱦᱟᱸ ᱥᱤᱝᱨᱟᱹᱭ ᱮᱱᱮᱡ ᱥᱮᱨᱮᱧ ᱫᱚ ᱱᱤᱛᱚᱜ ᱟᱵᱚᱣᱟᱜ ᱫᱤᱱ ᱨᱮ ᱥᱩᱱᱟᱹᱨᱟᱢ ᱵᱮᱥᱨᱟ, ᱞᱚᱵᱟ ᱢᱩᱨᱢᱩ, ᱞᱚᱵᱟᱱ ᱴᱩᱰᱩ ᱮᱢᱟᱱ ᱠᱚ ᱟᱬᱛᱤᱭᱮᱫ ᱫᱚ᱾ ᱪᱷᱟᱹᱴᱭᱟᱹᱨ ᱨᱮ, ᱵᱟᱯᱞᱟ ᱨᱮ, ᱵᱷᱟᱸᱰᱟᱱ ᱨᱮ, ᱟᱨ ᱵᱟᱝ ᱞᱟᱠᱪᱟᱨ ᱟᱠᱷᱲᱟ ᱠᱚᱨᱮ᱾ ᱡᱟᱦᱟᱸ ᱥᱤᱝᱨᱟᱹᱭ ᱮᱱᱮᱡ ᱥᱮᱨᱮᱧ ᱫᱚ ᱟᱭᱳ ᱵᱟᱵᱟ ᱢᱤᱫ ᱛᱮ ᱫᱩᱲᱩᱵ ᱯᱟᱱᱛᱮ ᱠᱟᱛᱮ ᱵᱚᱱ ᱧᱮᱞ ᱫᱟᱲᱮᱭᱟᱜᱼᱟ, ᱚᱱᱠᱟᱱᱟᱜ ᱜᱮ ᱵᱷᱟᱸᱰᱟᱱ ᱨᱮᱱᱟᱜ ᱢᱤᱫ ᱠᱷᱚᱫᱤᱧ ᱟᱬᱛᱤ ᱛᱟᱵᱚᱱ᱾ ᱚᱱᱮ ᱫᱟᱫᱟ ᱠᱟᱛᱷᱟ ᱨᱮ ᱵᱟᱠᱚ ᱢᱮᱱᱟ, ᱫᱷᱚᱱ ᱡᱤᱵᱚᱱ ᱟᱫᱷᱟ ᱫᱤᱱ, ᱵᱟᱪᱚᱭ ᱛᱟᱦᱮᱱ ᱪᱤᱨᱚᱜ ᱫᱤᱱ᱾ ᱦᱚᱭ ᱡᱤᱣᱤ ᱦᱟᱥᱟ ᱦᱚᱲᱢᱚ, ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱛᱤᱢᱤᱱ ᱨᱮᱪᱚᱢ ᱫᱩᱲᱩ ᱡᱚᱢ᱾ ᱢᱤᱫ ᱫᱤᱱ ᱵᱟ ᱢᱤᱫ ᱫᱤᱱ ᱪᱟᱞᱟᱜ ᱛᱮᱜᱮ ᱦᱩᱭ ᱟᱢᱟ ᱱᱚᱣᱟ ᱞᱮ ᱞᱮᱸᱜᱮᱡ ᱫᱷᱩᱲᱤ ᱫᱷᱟᱹᱨᱛᱤ ᱠᱷᱚᱱ᱾ ᱵᱟᱹᱜᱤ ᱦᱚᱴᱚᱣᱟᱜ ᱛᱮᱜᱮ ᱦᱩᱭ ᱟᱢᱟ ᱥᱟᱫᱷᱮᱨ ᱚᱲᱟᱜ ᱫᱩᱣᱟᱹᱨ, ᱵᱟᱹᱜᱤ ᱦᱚᱴᱚᱣᱟᱜ ᱛᱮᱜᱮ ᱦᱩᱭ ᱟᱢᱟ ᱥᱟᱫᱷᱮᱨ ᱚᱛ ᱦᱟᱥᱟ᱾ ᱤᱱᱟᱹ ᱦᱤᱞᱳᱜ ᱫᱚ ᱵᱟᱭ ᱜᱚᱲᱚ ᱟᱢᱟ ᱦᱚᱱ ᱦᱚᱯᱚᱱ, ᱵᱟᱭ ᱜᱚᱲᱚ ᱟᱢᱟ ᱵᱚᱭᱦᱟ ᱢᱤᱥᱤ, ᱵᱟᱭ ᱜᱚᱲᱚ ᱟᱢᱟ ᱟᱯᱱᱟᱨ ᱨᱮᱱ ᱛᱤᱨᱤ ᱡᱩᱨᱤ᱾ ᱤᱱᱟᱹ ᱦᱤᱞᱳᱜ ᱫᱚ ᱮᱠᱞᱟ ᱜᱮ ᱪᱟᱞᱟᱣ ᱦᱩᱭ ᱟᱢᱟ ᱚᱱᱟ ᱢᱟᱲ ᱜᱷᱟᱴᱤ᱾ ᱫᱷᱟᱹᱨᱛᱤ ᱨᱮᱵᱚᱱ ᱡᱟᱱᱟᱢ ᱞᱮᱱᱠᱷᱟᱱ ᱜᱩᱡᱩᱜ ᱫᱚ ᱨᱮ ᱦᱩᱭᱩᱜ ᱛᱟᱵᱚᱱ ᱜᱮ᱾ ᱪᱟᱞᱟᱜ ᱦᱩᱭᱩᱜ ᱛᱟᱵᱚᱱ ᱜᱮᱭᱟ ᱥᱚᱥᱟᱱ ᱜᱷᱟᱴ ᱛᱮ ᱯᱟᱞᱟᱠ ᱯᱟᱨᱠᱚᱢ ᱛᱮ᱾ ᱪᱟᱞᱟᱜ ᱦᱩᱭᱩᱜ ᱛᱟᱵᱚᱱ ᱜᱮᱭᱟ ᱥᱚᱥᱟᱱ ᱜᱷᱟᱴ ᱛᱮ ᱯᱟᱞᱟᱠ ᱯᱟᱨᱠᱚᱢ ᱛᱮ᱾ ᱦᱩᱲᱩ ᱟᱛᱟ ᱢᱟᱦᱞᱮ ᱦᱟᱴᱟᱜ ᱥᱟᱹᱲᱤᱢ ᱵᱩᱥᱩᱵ ᱵᱩᱱᱤ ᱥᱮᱸᱜᱮᱞ ᱫᱚ᱾ ᱚᱱᱟ ᱥᱟᱶᱛᱮ ᱟᱨᱦᱚᱸ ᱛᱟᱦᱞᱮ ᱵᱩᱥᱟᱹᱜ ᱥᱤᱢ ᱦᱚᱯᱚᱱ ᱫᱚ᱾ ᱚᱱᱟ ᱥᱟᱶᱛᱮ ᱟᱨᱦᱚᱸ ᱢᱟᱥᱮ ᱛᱟᱦᱞᱮ ᱵᱩᱥᱟᱹᱜ ᱥᱤᱢ ᱦᱚᱯᱚᱱ ᱫᱚ᱾ ᱚᱱᱟ ᱥᱟᱶᱛᱮ ᱟᱨᱦᱚᱸ ᱢᱟᱥᱮ ᱵᱟᱦᱞᱮ ᱵᱩᱥᱟᱹᱜ ᱥᱤᱢ ᱦᱚᱯᱚᱱ᱾ ᱛᱷᱤᱨ ᱜᱚᱫ ᱛᱟᱯᱮ, ᱛᱷᱤᱨ ᱜᱚᱫ ᱛᱟᱯᱮ, ᱱᱚᱝᱠᱟ ᱞᱟᱹᱜᱤᱫ ᱛᱮ᱾ ᱫᱷᱩᱨ ᱵᱷᱟᱹᱜᱽᱱᱮ, ᱟᱞᱮ ᱫᱚᱞᱮ ᱠᱟᱞᱟ ᱠᱟᱱᱟ, ᱩᱱᱟᱹᱜ ᱡᱳᱨᱮᱢ ᱨᱚᱲ ᱟᱞᱮ ᱠᱷᱟᱱ ᱫᱚ ᱟᱞᱮ ᱫᱚ᱾ ᱵᱟᱵᱟ, ᱢᱤᱫ ᱫᱤᱱ ᱨᱤᱧ ᱞᱟᱹᱭ ᱠᱟᱫ ᱢᱮᱭᱟ, ᱱᱚᱝᱠᱟᱱ ᱮᱱᱮᱡ ᱥᱮᱨᱮᱧ ᱱᱚᱣᱟ ᱚᱲᱟᱜ ᱨᱮᱫᱚ ᱵᱟᱝ ᱥᱚᱵᱷᱟᱭ᱾ ᱮᱱᱛᱮ ᱨᱮᱦᱚᱸ ᱵᱟᱢ ᱟᱸᱡᱚᱢ ᱠᱟᱜᱼᱟ᱾ ᱟᱨ ᱢᱟᱹᱭ, ᱢᱟᱹᱭ ᱠᱟᱱ ᱫᱚ ᱚᱠᱚᱭ ᱪᱟᱞᱟᱣᱱᱟ? ᱚᱠᱚᱭ ᱪᱟᱞᱟᱣᱱᱟ? ᱛᱷᱤᱨ ᱜᱚᱫᱚᱜ ᱢᱮ ᱢᱮᱛᱟᱢ ᱠᱟᱹᱱᱟᱹᱧ, ᱛᱷᱤᱨ ᱜᱚᱫᱚᱜ ᱢᱮ᱾ ᱟᱢ ᱢᱟ ᱦᱟᱱᱮ ᱦᱚᱞᱟ ᱨᱮᱢ ᱚᱰᱚᱠ ᱟᱠᱟᱱᱟ, ᱱᱤᱛᱚᱜ ᱚᱲᱟᱜ ᱛᱮᱢ ᱦᱤᱡᱩᱜ ᱠᱟᱱᱟ᱾ ᱦᱳᱭ, ᱦᱳᱭ᱾ ᱟᱨ ᱦᱮᱡ ᱠᱟᱛᱮ ᱟᱹᱛᱷᱟᱹᱲᱤ ᱜᱮᱢ ᱵᱩᱞ ᱠᱟᱱᱟ᱾ ᱵᱟᱢ ᱧᱮᱞᱮ ᱠᱟᱱᱟ? ᱥᱟᱺᱜᱤᱧ ᱫᱤᱥᱚᱢ ᱠᱷᱚᱱ ᱢᱤᱫ ᱯᱮᱲᱟ ᱵᱟᱵᱟᱭ ᱦᱮᱡ ᱟᱠᱟᱱᱟ᱾ ᱦᱚᱸ, ᱧᱮᱞ ᱫᱩᱧ ᱧᱮᱞ ᱡᱟᱭᱜᱟ ᱠᱟᱱ ᱜᱮ, ᱵᱟᱝ ᱠᱟᱛᱷᱟ ᱫᱚ ᱵᱟᱝ ᱠᱟᱱᱟ᱾ ᱫᱟᱫᱟ᱾ ᱛᱮᱦᱮᱧ ᱢᱤᱫᱴᱮᱱ ᱦᱮᱡ ᱠᱟᱱᱟ᱾ ᱟᱨ ᱫᱤᱱ ᱛᱮᱫᱚ ᱫᱤᱱ ᱠᱚ ᱦᱤᱡᱩᱜ ᱠᱟᱱᱟ, ᱴᱷᱤᱠ ᱜᱮ ᱢᱮᱱᱟᱜ ᱠᱟᱜ? ᱟᱢ ᱠᱟᱱ ᱛᱩᱧ ᱧᱮᱞᱮᱫ ᱢᱮᱭᱟ᱾ ᱛᱮᱦᱮᱧ ᱜᱟᱯᱟ ᱯᱮᱲᱟ ᱯᱩᱨᱟᱹ ᱵᱮᱣᱦᱟᱨ ᱫᱚ ᱠᱟᱹᱴᱤᱡ ᱦᱚᱸ ᱵᱟᱢ ᱚᱦᱮᱞᱟ᱾ ᱚᱱᱟ ᱪᱤᱠᱟᱹᱧ ᱢᱮᱛᱟᱢ ᱠᱟᱱᱟ, ᱩᱥᱟᱹᱨᱟ ᱥᱟᱹᱛ ᱜᱚᱫᱚᱜ ᱢᱮ᱾ ᱱᱤᱛᱚᱜ ᱜᱮ ᱥᱟᱹᱛᱚᱜ ᱢᱮ᱾ ᱪᱚᱞᱚ ᱤᱫᱤ ᱦᱚᱴᱚ ᱠᱟᱢ ᱡᱟᱶᱟᱭ ᱚᱲᱟᱜ ᱛᱮ᱾ ᱡᱮ ᱦᱤᱞᱳᱜ ᱵᱟᱵᱟᱭ ᱢᱤᱛᱟᱹᱧᱟ, ᱤᱱᱟᱹ ᱦᱤᱞᱳᱜ ᱤᱧ ᱥᱮᱱᱚᱜᱼᱟ᱾ ᱟᱢᱟᱜ ᱢᱮᱱ ᱛᱮᱫᱚ ᱵᱟᱝᱟ᱾ ᱦᱚᱯᱚᱱ ᱮ, ᱱᱚᱣᱟ ᱫᱚ ᱯᱟᱨᱜᱟᱱᱟ ᱵᱟᱠᱷᱳᱞ, ᱯᱟᱨᱜᱟᱱᱟ ᱵᱟᱠᱷᱳᱞ᱾ ᱯᱟᱨᱜᱟᱱᱟ ᱵᱟᱠᱷᱳᱞ ᱨᱮᱭᱟᱜ ᱢᱟᱱ ᱥᱚᱱᱢᱟᱱ ᱟᱪᱟᱨ ᱵᱮᱣᱦᱟᱨ ᱥᱟᱱᱟᱢᱟᱜ ᱜᱮ ᱢᱮᱱᱟᱜᱼᱟ, ᱥᱟᱱᱟᱢᱟᱜ ᱜᱮ ᱢᱮᱱᱟᱜᱼᱟ᱾ ᱱᱚᱝᱠᱟ ᱠᱟᱛᱮ ᱦᱚᱯᱚᱱ ᱵᱤᱴᱤ ᱵᱤᱫᱟᱹ ᱠᱟᱭ ᱠᱟᱱ ᱴᱷᱤᱠ ᱵᱟᱝ ᱠᱟᱱᱟ, ᱵᱟᱝ ᱠᱟᱱᱟ᱾ ᱵᱟᱵᱟ! ᱦᱚᱯᱚᱱ ᱢᱟᱹᱭ ᱫᱚ ᱱᱤᱛᱚᱜ ᱜᱮ ᱡᱟᱶᱟᱭ ᱤᱫᱤ ᱦᱚᱴᱚ ᱠᱟᱭᱟ᱾ ᱤᱧ ᱛᱚᱧ ᱧᱮᱞᱮᱫ ᱢᱮᱭᱟ, ᱤᱧᱟᱹᱜ ᱵᱮᱥ ᱵᱮᱥ ᱠᱟᱛᱷᱟ ᱛᱮ ᱟᱢ ᱫᱚ ᱚᱠᱟ ᱠᱟᱛᱷᱟ ᱦᱚᱸ ᱵᱟᱢ ᱟᱸᱡᱚᱢᱟ᱾ ᱚᱱᱟᱛᱤᱧ ᱢᱮᱛᱟᱢ ᱠᱟᱱᱟ, ᱤᱧᱟᱹᱜ ᱵᱚᱦᱚᱜ ᱟᱞᱚᱢ ᱞᱚᱞᱚ ᱛᱤᱧᱟᱹ᱾ ᱟᱨ ᱵᱟᱝᱠᱷᱟᱱ ᱤᱧ ᱵᱟᱵᱟ ᱠᱟᱱᱟ ᱢᱮᱱᱛᱮ ᱱᱚᱣᱟ ᱤᱧ ᱦᱤᱲᱤᱧ ᱥᱟᱹᱨᱤᱭᱟ᱾ ᱢᱮᱛᱟᱢ ᱠᱟᱹᱱᱟᱹᱧ ᱦᱚᱯᱚᱱ ᱢᱟᱹᱭ ᱱᱤᱛᱚᱜ ᱜᱤᱧ ᱤᱫᱤ ᱦᱚᱴᱚ ᱠᱟᱭᱟ᱾ ᱪᱮᱫ ᱵᱟᱢ ᱟᱸᱡᱚᱢᱟ? ᱵᱟᱢ ᱟᱸᱡᱚᱢᱟ? ᱟᱯᱮ ᱦᱚᱯᱚᱱ ᱢᱤᱥᱨᱟ ᱛᱮ ᱢᱤᱫ ᱛᱮ ᱛᱟᱦᱮᱸ ᱦᱩᱭᱩᱜ ᱛᱟᱯᱮᱭᱟ᱾ ᱟᱨ ᱟᱢ ᱫᱚ ᱚᱠᱚᱭ? ᱟᱨ ᱟᱢ ᱫᱚ ᱚᱠᱚᱭ? ᱟᱞᱮ ᱛᱟᱞᱟ ᱨᱮᱢ ᱵᱚᱞᱚᱱ ᱠᱟᱱᱟ᱾ ᱢᱮᱛᱟᱢ ᱠᱟᱹᱱᱟᱹᱧ ᱵᱮᱥ ᱵᱮᱥ ᱛᱮ ᱥᱟᱦᱟᱣ ᱜᱚᱫᱚᱜ ᱢᱮ᱾ ᱟᱯᱮ ᱨᱮᱱ ᱥᱩᱨ ᱯᱮᱲᱟ ᱵᱟᱝ ᱠᱟᱱ ᱨᱮᱦᱚᱸ ᱥᱟᱺᱜᱤᱧ ᱯᱮᱲᱟ ᱵᱟᱵᱟ ᱫᱚ ᱠᱟᱱ ᱜᱮ᱾ ᱚᱱᱟᱛᱤᱧ ᱢᱮᱱᱟ ᱛᱷᱤᱨ ᱛᱟᱯᱮ, ᱛᱷᱤᱨ ᱛᱟᱯᱮ ᱟᱯᱮ᱾ ᱟᱨᱮ ᱟᱞᱮ ᱫᱚ ᱡᱟᱦᱟᱸ ᱜᱮ ᱜᱩᱡᱩᱜ ᱟᱞᱮ ᱥᱮᱫ ᱞᱮ ᱛᱩᱫᱩᱜᱼᱟ, ᱛᱟᱯᱟᱢ ᱟᱞᱮ ᱥᱮᱫ ᱞᱮ ᱛᱩᱯᱩᱱᱟ᱾ ᱚᱱᱟ ᱧᱮᱞ ᱧᱮᱞ ᱫᱚ ᱵᱟᱝ ᱦᱩᱭᱩᱜ ᱛᱟᱢᱟ, ᱚᱱᱟ ᱪᱷᱟᱲᱟ ᱫᱚ ᱵᱟᱝ ᱦᱩᱭᱩᱜ ᱛᱟᱢᱟ, ᱵᱩᱡᱷᱟᱹᱣ ᱠᱮᱜᱼᱟᱢ? ᱟᱞᱮ ᱫᱚ ᱱᱚᱣᱟ ᱜᱮᱞᱮ ᱥᱮᱬᱟ ᱟᱠᱟᱫᱼᱟ᱾ ᱟᱛᱳ ᱚᱲᱟᱜ ᱨᱮ ᱦᱚᱲ ᱠᱚ ᱛᱟᱯᱟᱢ ᱛᱩᱯᱩᱫ ᱞᱮᱱᱠᱷᱟᱱ ᱪᱷᱟᱲᱟ ᱫᱚᱞᱮ ᱛᱚᱦᱚᱵ ᱜᱮᱭᱟ᱾ ᱟᱨ ᱟᱯᱮ ᱫᱚ ᱪᱮᱫ ᱯᱮ ᱥᱮᱬᱟ ᱟᱠᱟᱫᱼᱟ? ᱟᱛᱳ ᱚᱲᱟᱜ ᱨᱮ ᱦᱚᱲ ᱠᱚ ᱛᱟᱯᱟᱢ ᱛᱩᱯᱩᱫ ᱞᱮᱱᱠᱷᱟᱱ ᱩᱱᱠᱩ ᱵᱟᱝ ᱪᱷᱟᱲᱟᱣ ᱠᱟᱛᱮ ᱢᱳᱵᱟᱭᱤᱞ ᱛᱮ ᱵᱷᱤᱰᱤᱭᱳ ᱯᱮ ᱛᱩᱞᱟᱹᱣ ᱠᱚᱣᱟ᱾ ᱮᱠᱫᱚᱢ ᱛᱟᱦᱮᱱ ᱯᱮ ᱛᱷᱤᱨ᱾ ᱟᱪᱪᱷᱟ ᱫᱟᱫᱟ, ᱟᱢ ᱛᱚᱧ ᱟᱸᱡᱚᱢ ᱠᱮᱜᱼᱟ ᱢᱤᱫᱴᱟᱝ ᱥᱩᱢᱩᱝ ᱥᱟᱫᱷᱮᱨ ᱦᱚᱯᱚᱱ ᱛᱟᱢ᱾ ᱛᱚ ᱥᱟᱹᱨᱤ ᱜᱮ ᱫᱟᱫᱟ, ᱦᱚᱲ ᱞᱮᱠᱟᱱ ᱦᱚᱲᱮᱢ ᱵᱮᱱᱟᱣ ᱠᱟᱫᱮᱭᱟ ᱫᱟᱫᱟ, ᱦᱚᱲ ᱞᱮᱠᱟᱱ ᱦᱚᱲᱮᱢ ᱵᱮᱱᱟᱣ ᱠᱟᱫᱮᱭᱟ᱾ ᱤᱧ ᱚᱱᱟ ᱠᱟᱛᱷᱟ ᱞᱟᱹᱭ ᱠᱟᱛᱮ ᱤᱧᱟᱹᱜ ᱢᱟᱱ ᱜᱚᱨᱚᱵᱽ ᱠᱟᱛᱮ ᱚᱱᱟ ᱛᱮ ᱵᱚᱞᱮ ᱵᱟᱧᱪᱟᱣ ᱜᱤᱫᱽᱨᱟᱹ ᱤᱧ ᱡᱟᱛᱮ ᱵᱟᱞᱟᱝ ᱴᱩᱠᱩᱡ ᱠᱚᱣᱟ᱾ ᱟᱫᱚ ᱦᱮᱸᱭᱟ ᱵᱮᱴᱟ, ᱟᱢ ᱫᱚ ᱭᱟ ᱚᱱᱟ ᱨᱮᱢ ᱩᱫᱩᱜ ᱠᱟᱱᱟ᱾ ᱪᱮᱫ ᱚᱲᱟᱜ ᱛᱮᱢ ᱵᱚᱞᱚᱱ ᱠᱟᱱᱟ? ᱟᱫᱚ ᱦᱚᱯᱚᱱ ᱵᱤᱴᱤ ᱪᱮᱫ ᱫᱚᱥ ᱠᱟᱛᱮ ᱤᱧ ᱱᱚᱝᱠᱟ ᱮᱜᱮᱨ ᱨᱮ? ᱵᱟᱵᱟ! ᱤᱧ ᱛᱚ ᱵᱮᱥ ᱵᱮᱥ ᱛᱤᱧ ᱢᱮᱛᱟᱢ ᱠᱟᱱᱟ, ᱦᱚᱯᱚᱱ ᱢᱟᱹᱭ ᱡᱮᱢᱚᱱ ᱱᱚᱣᱟ ᱚᱲᱟᱜ ᱨᱮ ᱟᱞᱚᱭ ᱛᱟᱦᱮᱱ ᱢᱟ᱾ ᱟᱨ ᱵᱟᱝᱠᱷᱟᱱ ᱛᱟᱦᱮᱸ ᱛᱮ ᱢᱤᱫ ᱫᱤᱱ ᱦᱤᱞᱳᱜ ᱱᱚᱣᱟ ᱚᱲᱟᱜ ᱨᱮᱱᱟᱜ ᱦᱟᱥᱟ ᱡᱟᱭᱜᱟ ᱵᱷᱟᱜᱮ ᱠᱚ ᱠᱚᱭᱟ᱾ ᱟᱨᱮ ᱥᱮᱫᱟᱭ ᱵᱤᱫᱟᱹᱞ ᱠᱷᱚᱱᱟᱜ ᱜᱮ ᱢᱤᱫ ᱵᱟᱨ ᱦᱚᱲ ᱫᱚᱠᱚ ᱩᱫᱩᱜ ᱟᱹᱜᱩ ᱟᱠᱟᱫ ᱠᱚᱣᱟ᱾ ᱟᱸᱡᱚᱢ ᱟᱹᱜᱩᱭ ᱢᱟᱹᱭ ᱱᱚᱣᱟ ᱚᱲᱟᱜ ᱨᱮ ᱛᱟᱦᱮᱸ ᱠᱟᱛᱮ ᱤᱧ ᱴᱷᱮᱱ ᱠᱷᱚᱱ ᱦᱟᱥᱟ ᱡᱟᱭᱜᱟ ᱵᱷᱟᱜᱽ ᱦᱟᱛᱟᱣ ᱤᱧ ᱫᱚ ᱛᱤᱥ ᱨᱮ ᱵᱟᱹᱧ ᱵᱟᱛᱟᱣ ᱠᱮᱭᱟ ᱵᱟᱵᱟ, ᱛᱤᱥ ᱨᱮ ᱵᱟᱹᱧ ᱵᱟᱛᱟᱣ ᱠᱮᱭᱟ᱾ ᱵᱟᱝ ᱵᱟᱛᱟᱣ ᱞᱟᱹᱭ ᱞᱮᱠᱷᱟᱱ ᱜᱟᱱᱚᱜᱼᱟ ᱵᱷᱟᱹᱜᱽᱱᱟᱹ? ᱱᱤᱡᱮᱨᱮᱱ ᱫᱚᱢ ᱚᱠᱟ ᱠᱮ? ᱟᱫᱚ ᱚᱱᱟ ᱦᱚᱛᱮᱡ ᱛᱮ ᱟᱢ ᱵᱟᱵᱟᱢ ᱫᱟᱞ ᱠᱮᱫᱟ᱾ ᱦᱮᱸ? ᱦᱚᱯᱚᱱ ᱵᱤᱴᱤ᱾ ᱦᱚᱸ ᱵᱟᱵᱟ᱾ ᱮᱭᱳ, ᱟᱢ ᱫᱚ ᱠᱩᱥᱤ ᱜᱮ ᱠᱚ ᱵᱟᱵᱚ ᱞᱮᱠᱮ᱾ ᱪᱚᱞᱚ, ᱪᱚᱞᱚ, ᱵᱩᱡᱷᱟᱹᱣ ᱥᱤᱢᱟ ᱵᱚᱱ ᱞᱚᱜᱚᱱ ᱥᱮ ᱵᱤᱫᱟᱹ ᱜᱚᱫ ᱠᱟᱜ᱾ ᱦᱳᱭ, ᱦᱳᱭ, ᱫᱮᱱ, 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 ᱤᱧ ᱫᱚ ᱞᱚᱜᱚᱱ ᱵᱤᱫᱟᱹ ᱜᱚᱫ ᱠᱟᱹᱧ ᱯᱮᱥᱮ, ᱫᱮᱱ᱾ ᱱᱤᱛ ᱜᱤᱧ ᱟᱹᱜᱩᱭᱟ᱾ ᱱᱚᱣᱟ ᱠᱚ ᱡᱷᱟᱢᱮᱞᱟ ᱮᱠᱫᱚᱢ ᱢᱤᱫᱴᱤᱡ ᱞᱟᱹᱜᱤᱫ ᱛᱤᱧ ᱦᱮᱡ ᱟᱠᱟᱱ ᱠᱷᱟᱱ᱾ ᱫᱮᱱ, ᱫᱮᱱ, ᱞᱚᱜᱚᱱ ᱵᱤᱫᱟᱹ ᱜᱚᱫ ᱠᱟᱹᱧ ᱯᱮᱥᱮ᱾ ᱵᱚᱠᱚᱧ᱾ ᱦᱳᱭ ᱫᱟᱫᱟ᱾ ᱢᱮᱱ ᱢᱮᱱ ᱛᱮ ᱵᱚᱠᱚᱧ ᱟᱹᱰᱤ ᱜᱟᱱ ᱠᱟᱛᱷᱟ ᱵᱮᱱ ᱯᱟᱨᱚᱢ ᱮᱱᱟ ᱵᱚᱠᱚᱧ᱾ ᱚᱱᱟ ᱠᱷᱟᱹᱛᱤᱨ ᱟᱢ ᱴᱷᱮᱱ ᱤᱧ ᱠᱷᱚᱡᱚᱜ ᱠᱟᱱᱟ ᱵᱚᱠᱚᱧ, ᱤᱧ ᱠᱷᱚᱡᱚᱜ ᱠᱟᱱᱟ᱾ ᱵᱟᱝᱟ ᱫᱟᱫᱟ, ᱚᱱᱟ ᱠᱚᱫᱚ ᱵᱟᱹᱧ ᱢᱚᱱᱮᱭᱟᱜ ᱠᱟᱱᱟ ᱪᱮᱫ ᱦᱚᱸ᱾ ᱚᱱᱟ ᱠᱚᱫᱚ ᱪᱮᱫ ᱦᱚᱸ ᱵᱟᱹᱧ ᱢᱚᱱᱮᱭᱟᱜ ᱠᱟᱱᱟ᱾ ᱛᱚᱵᱮ ᱵᱚᱠᱚᱧ ᱢᱟᱥᱮ ᱞᱟᱹᱭ ᱢᱮ, ᱤᱧ ᱫᱚ ᱚᱠᱟ ᱞᱟᱹᱠᱛᱤ ᱨᱮ ᱤᱧ ᱫᱚ ᱯᱟᱸᱡᱟ ᱠᱤᱫᱤᱧᱟ? ᱚ ᱫᱟᱫᱟ, ᱤᱧ ᱫᱚ ᱱᱚᱣᱟ ᱟᱯᱮ ᱟᱹᱛᱩ ᱥᱩᱨ ᱥᱩᱥᱩᱨ ᱛᱤᱧ ᱦᱮᱡ ᱞᱮᱱᱟ᱾ ᱟᱫᱚᱧ ᱩᱭᱦᱟᱹᱨ ᱠᱮᱫ ᱢᱮᱭᱟ, ᱚᱱᱠᱟ ᱞᱮᱠᱟ ᱠᱟᱛᱮ ᱦᱮᱡ ᱫᱚ᱾ ᱟᱨ ᱩᱧ ᱩᱭᱦᱟᱹᱨ ᱠᱮᱫ ᱛᱮᱦᱮᱧ ᱟᱞᱟᱝ ᱛᱟᱞᱟ ᱨᱮ ᱟᱹᱰᱤ ᱫᱤᱱ ᱧᱮᱯᱮᱞ ᱨᱚᱯᱚᱲ ᱵᱟᱹᱱᱩᱜᱼᱟ᱾ ᱛᱮᱦᱮᱧ ᱟᱯᱮ ᱥᱩᱨ ᱤᱧ ᱦᱮᱡ ᱟᱠᱟᱱᱟ, ᱟᱢ ᱥᱟᱶ ᱵᱟᱝ ᱧᱟᱯᱟᱢ ᱠᱟᱛᱮ ᱨᱩᱣᱟᱹᱲ ᱪᱟᱞᱟᱜ ᱤᱧ ᱪᱤᱠᱟᱹᱛᱮ? ᱚᱱᱠᱟ ᱞᱮᱠᱟ ᱠᱟᱛᱮ ᱦᱮᱡ ᱫᱚ᱾ ᱦᱮᱸ ᱛᱤᱧᱟ, ᱢᱮᱱᱫᱟᱹᱧ ᱱᱩᱭ ᱫᱚ ᱚᱠᱟ ᱠᱚᱨᱮ ᱪᱚ ᱧᱮᱞ ᱧᱮᱞᱤᱧ ᱫᱤᱥᱟᱹᱭᱮᱫ, ᱚᱠᱟ ᱠᱚᱨᱮ ᱪᱚ ᱡᱟᱹᱱᱤᱡ ᱧᱮᱞ ᱵᱟᱲᱟ ᱟᱠᱟᱫᱮᱭᱟ᱾ ᱟᱪᱪᱷᱟ ᱯᱮᱲᱟ ᱵᱟᱵᱟ, ᱢᱟᱥᱮ ᱞᱟᱹᱭ ᱢᱮ, ᱟᱢ ᱫᱚ ᱚᱠᱟ ᱠᱷᱚᱱ ᱟᱨ ᱛᱤᱱ ᱥᱟᱺᱜᱤᱧ ᱠᱷᱚᱱ ᱵᱟᱢ ᱦᱤᱡᱩᱜ? ᱚ ᱵᱟᱹᱵᱩ, ᱦᱮᱸ? ᱤᱧ ᱫᱩᱧ ᱦᱤᱡᱩᱜ ᱠᱟᱱᱟ ᱚᱱᱮ ᱯᱩᱨᱩᱞᱤᱭᱟᱹ ᱡᱮᱞᱟ ᱨᱮ ᱢᱮᱱᱟᱜ ᱟᱡᱚᱫᱤᱭᱟᱹ ᱵᱩᱨᱩ ᱡᱟᱯᱟᱜ ᱥᱟᱨᱡᱚᱢᱰᱤ ᱟᱹᱛᱩ ᱠᱷᱚᱱ᱾ ᱟᱵᱚᱣᱟᱜ ᱫᱤᱥᱚᱢ ᱞᱮᱠᱟᱛᱮ ᱤᱧ ᱫᱚ ᱥᱤᱠᱟᱹᱨ ᱫᱤᱥᱚᱢ ᱠᱷᱚᱱ ᱦᱤᱡᱩᱜ ᱠᱟᱱᱟ᱾ ᱢᱟᱱ ᱵᱟᱨᱟ ᱪᱷᱳᱣᱟᱱᱤ ᱫᱤᱥᱚᱢ ᱯᱟᱨᱚᱢ ᱠᱟᱛᱮ ᱟᱯᱮᱭᱟᱜ ᱱᱚᱣᱟ ᱛᱩᱝ ᱫᱤᱥᱚᱢ ᱛᱤᱧ ᱦᱮᱡ ᱟᱠᱟᱱᱟ᱾ ᱫᱟᱫᱟ, ᱟᱢ ᱛᱚᱢ ᱵᱟᱲᱟᱭ ᱜᱮᱭᱟ, ᱛᱮᱦᱮᱧ ᱟᱡᱚᱫᱤᱭᱟᱹ ᱵᱩᱨᱩ ᱦᱚᱲ ᱠᱚ ᱟᱹᱰᱤ ᱫᱩᱠ ᱢᱩᱦᱤᱢ ᱨᱮ ᱢᱮᱱᱟᱜ ᱞᱮᱭᱟ᱾ ᱛᱮᱦᱮᱧ ᱟᱞᱮ ᱜᱩᱡᱩᱜ ᱵᱟᱧᱪᱟᱣ ᱥᱚᱢᱟᱱ ᱟᱠᱟᱱ ᱛᱟᱞᱮᱭᱟ᱾ ᱛᱮᱦᱮᱧ ᱟᱢ ᱦᱚᱸᱢ ᱩᱫᱩᱜ ᱫᱟᱲᱮᱭᱟᱞᱮᱭᱟ ᱵᱟᱧᱪᱟᱣ ᱰᱟᱦᱟᱨ᱾ ᱛᱮᱦᱮᱧ ᱟᱢ ᱦᱚᱸᱢ ᱮᱢ ᱫᱟᱲᱮᱭᱟᱞᱮᱭᱟ ᱵᱩᱫᱽᱫᱷᱤ ᱵᱷᱚᱨᱥᱟ᱾ ᱚᱱᱟ ᱞᱮᱠᱟᱛᱮ ᱱᱚᱰᱮ ᱦᱮᱡ ᱫᱟᱫᱟ, ᱚᱱᱟ ᱞᱮᱠᱟᱛᱮ ᱱᱚᱰᱮ᱾ ᱱᱚᱝᱠᱟ ᱢᱟ ᱢᱟᱱ ᱵᱟᱨᱟ ᱢᱚᱞ ᱵᱩᱜᱽᱲᱤ ᱠᱷᱚᱱ ᱟᱭᱢᱟ ᱟᱭᱢᱟ ᱦᱚᱲ ᱠᱚ ᱫᱤᱥ ᱦᱩᱫᱤᱥ ᱦᱟᱛᱟᱣ ᱞᱟᱹᱭ ᱛᱟᱦᱮᱸ ᱛᱮ᱾ ᱟᱨ ᱛᱮᱦᱮᱧ ᱟᱢ ᱦᱚᱸ ᱱᱚᱰᱮᱢ ᱦᱮᱡ ᱠᱟᱱᱟ᱾ ᱢᱮᱱᱠᱷᱟᱱ ᱡᱮ ᱦᱤᱞᱳᱜ ᱤᱧ ᱵᱟᱵᱟ ᱞᱚᱠᱰᱟᱣᱩᱱ ᱨᱮ ᱟᱡᱟᱨ ᱨᱮ ᱯᱟᱲᱟᱣ ᱞᱮᱱᱟᱭ, ᱮᱱ ᱦᱤᱞᱳᱜ ᱫᱚ ᱪᱤᱞᱤ ᱦᱚᱸ ᱵᱟᱠᱚ ᱦᱮᱡ ᱞᱮᱱᱟ᱾ ᱠᱷᱟᱱ ᱪᱟᱵᱟ ᱠᱟᱛᱮ ᱜᱮᱠᱚ ᱦᱮᱡ ᱞᱮᱱᱟ᱾ ᱟᱨ ᱛᱮᱦᱮᱧ ᱫᱚ ᱫᱤᱥ ᱦᱩᱫᱤᱥ ᱦᱟᱛᱟᱣ ᱞᱟᱹᱭ ᱛᱮ ᱟᱞᱮ ᱨᱟᱪᱟ ᱪᱟᱴᱠᱟ ᱥᱟᱱᱟᱢ ᱠᱚ ᱞᱮᱵᱮᱫ ᱞᱚᱥᱚᱫ ᱪᱟᱵᱟ ᱠᱮᱫᱟ᱾ ᱜᱚᱫᱟ ᱢᱮ᱾ ᱮᱭᱟ, ᱚᱠᱟ ᱞᱮᱠᱟ ᱫᱤᱥᱟᱹ ᱦᱟᱛᱟᱣ ᱞᱟᱹᱜᱤᱫ ᱮᱭᱟ, ᱟᱵᱚ ᱴᱷᱮᱱ ᱦᱮᱡ ᱟᱠᱟᱱᱟ᱾ ᱮᱭᱟ, ᱟᱫᱚᱢ ᱞᱟᱹᱭ ᱦᱚᱪᱚᱭᱟ ᱥᱮ ᱞᱟᱹᱭ ᱦᱚᱪᱚᱭᱟ? ᱯᱮᱲᱟ ᱵᱟᱵᱟ, ᱢᱟᱥᱮ, ᱢᱟᱥᱮ, ᱟᱢ ᱫᱚ ᱜᱷᱮᱸᱴ ᱜᱩᱜᱩ ᱟᱹᱜᱩ ᱜᱟᱵᱞᱟ ᱠᱟᱛᱷᱟ ᱠᱚᱫᱚ᱾ ᱦᱳᱭ ᱵᱚᱠᱚᱧ, ᱵᱟᱝ ᱫᱚ ᱞᱟᱹᱭ ᱢᱮ ᱵᱚᱠᱚᱧ᱾ ᱦᱳᱭ ᱵᱟᱹᱵᱩ, ᱞᱟᱹᱭᱟᱹᱧ᱾ ᱫᱟᱫᱟ, ᱟᱢ ᱛᱚᱢ ᱵᱟᱲᱟᱭ ᱜᱮᱭᱟ, ᱟᱞᱮ ᱨᱮᱱ ᱟᱹᱜᱤᱞ ᱦᱟᱯᱲᱟᱢ ᱠᱚ ᱟᱡᱚᱫᱤᱭᱟᱹ ᱵᱩᱨᱩ ᱴᱚᱴᱷᱟ ᱠᱚᱨᱮ ᱜᱷᱟᱹᱴᱤ ᱠᱚ ᱛᱚᱞ ᱞᱮᱫᱟ᱾ ᱦᱳᱭ ᱫᱟᱫᱟ, ᱜᱷᱟᱹᱴᱤ᱾ ᱢᱮᱱᱫᱚ ᱟᱯᱟᱱ ᱟᱹᱯᱤᱱ ᱛᱟᱦᱮᱱ ᱴᱷᱟᱶ ᱠᱚ ᱴᱷᱟᱹᱣᱠᱟᱹ ᱜᱚᱴᱟ ᱞᱮᱫᱼᱟ᱾ ᱵᱤᱨ ᱵᱩᱨᱩ ᱢᱟᱜ ᱯᱷᱟᱨᱪᱟ ᱠᱟᱛᱮ ᱟᱹᱛᱩ ᱚᱲᱟᱜ ᱰᱤᱦᱟᱹᱛ ᱠᱚ ᱵᱮᱨᱮᱫ ᱞᱮᱫᱼᱟ᱾ ᱵᱤᱨ ᱵᱩᱨᱩ ᱢᱟᱜ ᱯᱷᱟᱨᱪᱟ ᱠᱟᱛᱮ ᱠᱷᱮᱛ ᱵᱟᱹᱫᱽ ᱠᱚ ᱛᱮᱭᱟᱨ ᱞᱮᱫᱼᱟ᱾ ᱟᱠᱟᱴ ᱵᱩᱨᱩ ᱨᱮᱱ ᱠᱩᱞ ᱛᱟᱹᱨᱩᱵ ᱥᱟᱶ ᱛᱟᱯᱟᱢ ᱠᱟᱛᱮ ᱡᱤᱣᱤ ᱠᱚ ᱵᱟᱧᱪᱟᱣ ᱞᱮᱫᱼᱟ᱾ ᱛᱮᱦᱮᱧ ᱩᱱᱠᱩ ᱠᱚᱨᱮᱱ ᱯᱚᱯᱚᱲᱟ ᱠᱟᱱᱟ᱾ ᱟᱞᱮ ᱫᱚ ᱟᱨ ᱟᱞᱮᱭᱟᱜ ᱚᱛ ᱦᱟᱥᱟ ᱨᱮ ᱱᱟᱯᱟᱭ ᱚᱲᱟᱜ ᱫᱩᱣᱟᱹᱨ ᱠᱟᱛᱮ ᱢᱮᱱᱟᱜ ᱞᱮᱭᱟ᱾ ᱟᱞᱮ ᱚᱛ ᱦᱟᱥᱟ ᱨᱮ ᱪᱟᱥᱵᱟᱥ ᱠᱟᱛᱮ ᱥᱩᱞᱩᱠ ᱛᱮ ᱡᱤᱭᱚᱱ ᱞᱮ ᱠᱷᱟᱸᱰᱟᱣ ᱮᱫᱟ᱾ ᱢᱮᱱᱠᱷᱟᱱ ᱚᱱᱟ ᱚᱲᱟᱜ ᱟᱠᱟᱱ ᱚᱛ ᱦᱟᱥᱟ, ᱪᱟᱥᱵᱟᱥᱚᱜ ᱠᱟᱱ ᱠᱷᱮᱛ ᱵᱟᱹᱫᱽ ᱪᱮᱛᱟᱱ ᱨᱮ ᱛᱮᱦᱮᱧ ᱥᱚᱨᱠᱟᱨ ᱵᱟᱦᱟᱫᱩᱨᱟᱜ ᱜᱚᱲᱚ ᱛᱮ ᱵᱤᱫᱮᱥᱤ ᱠᱚᱨᱯᱳᱨᱮᱴᱚᱨ ᱠᱚ ᱴᱷᱩᱲᱜᱟᱹ ᱯᱟᱢᱯ ᱯᱨᱚᱡᱮᱠᱴ ᱪᱟᱹᱞᱩ ᱨᱮᱱᱟᱜ ᱠᱟᱛᱷᱟ ᱠᱚ ᱡᱟᱹᱨᱤ ᱟᱠᱟᱫ᱾ ᱦᱳᱭ ᱫᱟᱫᱟ, ᱛᱮᱦᱮᱧ ᱱᱚᱣᱟ ᱯᱨᱚᱡᱮᱠᱴ ᱪᱟᱹᱞᱩ ᱞᱟᱹᱜᱤᱫ ᱛᱮ ᱟᱡᱚᱫᱤᱭᱟᱹ ᱵᱩᱨᱩ ᱨᱮᱱ 80 ᱠᱷᱚᱱ 85 ᱴᱤ ᱥᱟᱱᱛᱟᱲ ᱜᱷᱟᱨᱚᱸᱡᱽ ᱠᱚ ᱞᱟᱜᱟ ᱩᱪᱷᱮᱫ ᱨᱮᱱᱟᱜ ᱱᱳᱴᱤᱥ ᱠᱚ ᱡᱟᱹᱨᱤ ᱟᱠᱟᱫ᱾ ᱢᱮᱱᱠᱷᱟᱱ ᱱᱩᱱᱟᱹᱜ ᱟᱹᱛᱩ ᱦᱚᱲ ᱛᱮᱦᱮᱧ ᱚᱠᱟ ᱞᱮ ᱪᱟᱞᱟᱜᱼᱟ? ᱚᱠᱟ ᱨᱮᱞᱮ ᱛᱟᱦᱮᱱᱟ? ᱟᱨ ᱪᱮᱫ ᱠᱚᱠᱚ ᱞᱟᱹᱭ ᱠᱮᱜᱼᱟ? ᱵᱟᱝ, ᱵᱟᱝ, ᱟᱨ ᱪᱮᱫ ᱠᱚᱠᱚ ᱞᱟᱹᱭ ᱠᱟᱱ ᱢᱮᱭᱟ? ᱟᱨᱦᱚᱸ ᱟᱸᱡᱚᱢ ᱢᱮ ᱫᱟᱫᱟ, ᱛᱮᱦᱮᱧ ᱟᱡᱚᱫᱤᱭᱟᱹ ᱵᱩᱨᱩ ᱢᱮᱱᱟᱜ ᱢᱟᱨᱟᱝ ᱵᱩᱨᱩ ᱛᱷᱟᱱ ᱥᱟᱶᱛᱮ ᱯᱮᱭᱟ ᱟᱹᱛᱩ ᱨᱮᱱᱟᱜ ᱯᱮᱭᱟ ᱢᱟᱹᱡᱷᱤ ᱛᱷᱟᱱ, ᱡᱟᱦᱮᱨ ᱛᱷᱟᱱ, ᱟᱯᱜᱮ ᱛᱷᱟᱱ, ᱱᱚᱣᱟ ᱦᱚᱸ ᱛᱮᱦᱮᱧ ᱠᱟᱨᱮᱱᱴ ᱠᱚᱞ ᱧᱩᱛᱩᱢ ᱛᱮ ᱩᱪᱷᱮᱫᱚᱜ ᱦᱚᱨ ᱨᱮ᱾ ᱦᱳᱭ ᱫᱟᱫᱟ, ᱟᱵᱚᱣᱟᱜ ᱜᱨᱟᱢ ᱥᱚᱵᱷᱟ ᱵᱟᱝ ᱢᱟᱱᱟᱣ ᱠᱟᱛᱮ ᱱᱚᱣᱟ ᱯᱮᱭᱟ ᱯᱨᱚᱡᱮᱠᱴ ᱪᱟᱹᱞᱩ ᱞᱮᱱᱠᱷᱟᱱ ᱟᱡᱚᱫᱤᱭᱟᱹ ᱵᱩᱨᱩ ᱨᱮᱱᱟᱜ 9 ᱞᱟᱠᱷ ᱠᱷᱚᱱ ᱡᱟᱹᱥᱛᱤ ᱵᱤᱨ ᱫᱟᱨᱮ ᱢᱟᱜᱚᱜᱼᱟ᱾ ᱛᱮᱦᱮᱧ 2006 ᱵᱚᱱ ᱥᱚᱝᱥᱳᱫᱷᱚᱱ ᱟᱭᱤᱱ ᱚᱱᱟ ᱵᱟᱝ ᱢᱟᱱᱟᱣ ᱠᱟᱛᱮ 2023 ᱨᱮ ᱞᱟᱹᱜᱩ ᱠᱟᱛᱮ ᱵᱤᱨ ᱵᱩᱨᱩ ᱪᱮᱛᱟᱱ ᱟᱵᱚ ᱟᱹᱫᱤᱢ ᱟᱹᱫᱤᱵᱟᱹᱥᱤ ᱠᱚᱣᱟᱜ, ᱟᱵᱚ ᱥᱟᱱᱛᱟᱲ ᱠᱚᱣᱟᱜ ᱦᱚᱠ ᱟᱹᱭᱫᱟᱹᱨ ᱠᱚ ᱪᱟᱵᱟᱭᱮᱫᱟ᱾ ᱱᱚᱣᱟ ᱠᱚᱫᱚ ᱤᱧ ᱫᱚ ᱪᱮᱫ ᱜᱮ ᱵᱟᱲᱟᱭ ᱵᱟᱹᱱᱩᱜ ᱠᱟᱛᱤᱧᱟ᱾ ᱪᱤᱠᱟᱹᱛᱮ ᱵᱟᱰᱟᱭ ᱵᱟᱹᱱᱩᱜ ᱛᱟᱵᱚᱱᱟ? ᱪᱤᱠᱟᱹᱛᱮ ᱵᱟᱰᱟᱭ ᱵᱟᱹᱱᱩᱜ ᱛᱟᱵᱚᱱᱟ? ᱥᱟᱱᱟᱢ ᱟᱹᱫᱤᱵᱟᱹᱥᱤ ᱦᱚᱲ ᱜᱮᱠᱚ ᱵᱟᱰᱟᱭᱟ᱾ ᱮᱭᱟ, ᱟᱢ ᱫᱚ ᱟᱹᱫᱤᱵᱟᱹᱥᱤ ᱪᱮᱛᱟᱱ ᱩᱭᱦᱟᱹᱨ ᱛᱟᱦᱮᱱ ᱥᱮ ᱵᱟᱰᱟᱭ, ᱩᱭᱦᱟᱹᱨ ᱛᱟᱦᱮᱱ ᱥᱮ ᱵᱟᱰᱟᱭ? ᱟᱨᱦᱚᱸ ᱟᱸᱡᱚᱢ ᱢᱮ ᱫᱟᱫᱟ, ᱛᱮᱦᱮᱧ ᱟᱵᱚ ᱥᱟᱱᱛᱟᱲ ᱠᱚᱣᱟᱜ ᱜᱚᱨᱚᱵᱽ, ᱥᱟᱱᱛᱟᱲ ᱠᱚᱣᱟᱜ ᱥᱟᱹᱨᱭᱟᱹᱲ, ᱛᱤᱥ ᱯᱤᱲᱦᱤ ᱪᱮᱛᱟᱱ ᱯᱤᱲᱦᱤ ᱠᱷᱚᱱ ᱦᱮᱡ ᱟᱹᱜᱩ ᱟᱠᱟᱱᱟ ᱟᱡᱚᱫᱤᱭᱟᱹ ᱵᱩᱨᱩ ᱥᱩᱛᱟᱹᱱ ᱴᱟᱺᱰᱤ᱾ ᱛᱮᱦᱮᱧ ᱚᱱᱟ ᱥᱩᱛᱟᱹᱱ ᱴᱟᱺᱰᱤ ᱢᱩᱠᱛᱚ ᱢᱚᱧᱪᱚ ᱥᱟᱢᱟᱝ ᱨᱮ ᱚᱠᱚᱭ ᱵᱟᱹᱭᱨᱤ ᱪᱚᱝ ᱜᱚᱲ ᱫᱷᱟᱢ ᱠᱚ ᱚᱞ ᱦᱚᱴᱚ ᱠᱟᱫᱟ᱾ ᱥᱩᱛᱟᱹᱱ ᱴᱟᱺᱰᱤ ᱢᱩᱠᱛᱚ ᱢᱚᱧᱪᱚ ᱥᱟᱢᱟᱝ ᱨᱮ ᱦᱟᱹᱲᱩ ᱢᱚᱱᱫᱤᱨ ᱠᱚ ᱵᱮᱱᱟᱣ ᱠᱟᱫᱟ᱾ ᱱᱚᱣᱟ ᱦᱚᱸᱛᱚ ᱢᱤᱫᱴᱟᱝ ᱦᱤᱱᱫᱩᱛᱛᱚ ᱨᱮᱱᱟᱜ ᱚᱨᱥᱚᱝ ᱵᱟᱝ ᱠᱟᱱᱟ? ᱛᱮᱦᱮᱧ ᱱᱚᱣᱟ ᱠᱚ ᱴᱮᱠᱟᱣ ᱫᱟᱨᱟᱢ ᱦᱩᱭᱩᱜ ᱠᱷᱟᱱ ᱞᱟᱹᱠᱛᱤᱜ ᱠᱟᱱᱟ ᱟᱵᱚᱣᱟᱜ ᱡᱩᱢᱤᱫ, ᱞᱟᱹᱠᱛᱤᱜ ᱠᱟᱱᱟ ᱜᱚᱲᱚ᱾ ᱛᱮᱦᱮᱧ ᱟᱡᱚᱫᱤᱭᱟᱹ ᱵᱩᱨᱩ ᱵᱟᱧᱪᱟᱣ, ᱟᱡᱚᱫᱤᱭᱟᱹ ᱨᱮᱱ ᱟᱹᱫᱤᱵᱟᱹᱥᱤ ᱠᱚ ᱵᱟᱧᱪᱟᱣ, ᱟᱡᱚᱫᱤᱭᱟᱹ ᱚᱛ ᱦᱟᱥᱟ ᱵᱟᱧᱪᱟᱣ ᱞᱟᱹᱜᱤᱫ ᱱᱤᱛᱚᱜ ᱜᱚᱲᱚ ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱜᱟᱛᱮ ᱜᱟᱶᱛᱟ, ᱯᱟᱹᱴᱷᱩᱣᱟᱹ ᱜᱟᱶᱛᱟ, ᱟᱹᱫᱤᱵᱟᱹᱥᱤ ᱠᱚᱞᱭᱟᱱ ᱥᱚᱢᱤᱛᱤ, ᱟᱨᱦᱚᱸ ᱮᱢᱟᱱ ᱮᱢᱟᱱ ᱜᱟᱶᱛᱟ ᱠᱚ᱾ ᱚᱱᱟ ᱞᱮᱠᱟᱛᱤᱧ ᱢᱮᱱᱟ ᱵᱟᱹᱵᱩ, ᱪᱚᱞᱚ ᱟᱯᱟ ᱦᱚᱯᱚᱱ ᱛᱮ ᱥᱟᱱᱟᱢ ᱠᱚᱛᱮ ᱚᱸᱰᱮ ᱵᱚᱱ ᱜᱚᱲᱚᱜᱼᱟ᱾ ᱪᱚᱞᱚ᱾ ᱟᱨᱮ, ᱚᱱᱟ ᱫᱚ ᱟᱯᱮᱭᱟᱜ ᱠᱟᱱᱟ, ᱟᱯᱮ ᱜᱮ ᱠᱟᱹᱢᱤ ᱯᱮ᱾ ᱟᱯᱮ ᱠᱚ ᱞᱟᱜᱟ ᱯᱮᱭᱟ ᱥᱮ ᱠᱚ ᱜᱚᱡ ᱯᱮᱭᱟ, ᱚᱱᱟ ᱫᱚ ᱟᱯᱮ ᱯᱮ ᱵᱩᱡᱟ᱾ ᱟᱨ ᱟᱞᱮ ᱫᱚ ᱚᱸᱰᱮ ᱫᱚ ᱪᱮᱫ ᱞᱟᱹᱜᱤᱫ ᱞᱮ ᱪᱟᱞᱟᱜᱼᱟ? ᱟᱯᱮᱭᱟᱜ ᱫᱚ ᱟᱯᱮ ᱯᱮ ᱵᱩᱡᱟ ᱟᱨ ᱟᱞᱮ ᱫᱚ ᱟᱞᱮ ᱞᱮ ᱵᱩᱡᱟ᱾ ᱵᱩᱡᱷᱟᱹᱣ ᱠᱮᱜᱼᱟᱢ? ᱛᱮᱦᱮᱧ ᱟᱯᱮ ᱞᱮᱠᱟᱱ ᱥᱤᱠᱠᱷᱤᱛ ᱡᱩᱣᱟᱹᱱ ᱠᱚ ᱡᱩᱫᱤ ᱟᱵᱚ ᱚᱛ ᱦᱟᱥᱟ ᱵᱟᱧᱪᱟᱣ ᱨᱮ ᱵᱟᱯᱮ ᱜᱚᱲᱚ ᱛᱟᱵᱚᱱᱟ, ᱛᱟᱦᱚᱞᱮ ᱠᱷᱟᱱ ᱟᱵᱚ ᱡᱟᱹᱛᱤ ᱵᱟᱧᱪᱟᱣ ᱠᱟᱹᱢᱤ ᱦᱚᱨᱟ ᱛᱮ ᱞᱟᱦᱟ ᱪᱤᱠᱟᱹ? ᱟᱨᱮ ᱪᱤᱠᱟᱹᱛᱮ? ᱫᱤᱥᱚᱢ ᱨᱮ ᱩᱱᱟᱹᱜ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱢᱮᱛᱟ ᱠᱚ ᱢᱮ, ᱤᱧ ᱫᱚ ᱵᱟᱝ, ᱤᱧ ᱫᱚ ᱵᱟᱝ᱾ ᱟᱨ ᱟᱢ ᱢᱟᱲᱟᱝ ᱛᱮ ᱡᱟᱹᱛᱤ ᱵᱟᱧᱪᱟᱣ, ᱟᱢ ᱜᱮ ᱟᱹᱰᱤ ᱢᱟᱨᱟᱝ ᱥᱩᱥᱟᱹᱨᱤᱭᱟᱹᱢ ᱢᱚᱱᱮ ᱠᱟᱱᱟ᱾ ᱤᱧ ᱫᱚ ᱵᱟᱹᱱᱩᱜ ᱠᱟᱫᱤᱧᱟ ᱟᱡᱚᱫᱤᱭᱟᱹ ᱵᱩᱨᱩ ᱵᱟᱧᱪᱟᱣ ᱥᱮ ᱥᱩᱛᱟᱹᱱ ᱴᱟᱺᱰᱤ ᱵᱟᱧᱪᱟᱣ ᱨᱮᱫᱚ᱾ ᱚᱱᱟᱛᱮ ᱟᱯᱮ ᱚᱱᱟ ᱠᱚᱨᱮ ᱡᱩᱣᱟᱹᱱ ᱠᱚ ᱵᱟᱹᱱᱩᱜ ᱟᱠᱟᱫ ᱠᱚᱣᱟ ᱥᱮ ᱵᱩᱫᱽᱫᱷᱤᱡᱤᱵᱤ ᱠᱚ ᱵᱟᱹᱱᱩᱜ ᱟᱠᱟᱫ ᱠᱚᱣᱟ, ᱚᱱᱟᱛᱮ ᱱᱚᱰᱮ ᱢᱤᱫᱴᱮᱱ ᱦᱮᱡ ᱠᱟᱱᱟ᱾ ᱢᱮᱱᱟᱜ ᱠᱚᱣᱟ᱾ ᱡᱩᱣᱟᱹᱱ ᱠᱚᱢᱟ ᱛᱮᱦᱮᱧ ᱦᱟᱴ ᱯᱟᱛᱟ ᱪᱷᱟᱯᱚᱞ ᱪᱮᱥ ᱛᱮᱠᱚ ᱵᱩᱞ ᱛᱩᱦᱤᱞ ᱟᱠᱟᱱᱟ᱾ ᱦᱤᱲᱤᱧ ᱟᱠᱟᱫᱟ ᱠᱚ ᱚᱛ ᱦᱟᱥᱟ ᱵᱟᱧᱪᱟᱣ, ᱡᱟᱹᱛᱤ ᱵᱟᱧᱪᱟᱣ ᱨᱮᱭᱟᱜ ᱠᱟᱛᱷᱟ᱾ ᱟᱨ ᱩᱱᱠᱩ ᱵᱩᱫᱽᱫᱷᱤᱡᱤᱵᱤ ᱡᱟ ᱩᱰᱟᱹᱝ ᱟᱠᱚ ᱞᱮᱠᱟ ᱛᱮᱫᱚ ᱠᱚ ᱵᱩᱫᱽᱫᱷᱤᱭᱮᱫ᱾ ᱟᱢ ᱫᱚ ᱟᱞᱮ ᱵᱟᱫ ᱠᱟᱛᱮ ᱩᱱᱠᱩ ᱠᱚᱜᱮ ᱢᱮᱛᱟ ᱠᱚ ᱢᱮ, ᱩᱱᱠᱩ ᱦᱚᱨ ᱛᱮ ᱨᱮᱱ ᱵᱤᱨ ᱛᱮ ᱨᱮᱱ, ᱟᱨ ᱵᱟᱝᱠᱷᱟᱱ ᱟᱯᱮ ᱨᱮᱱ ᱯᱮᱲᱟ ᱯᱩᱨᱟᱹ ᱠᱚ ᱢᱮᱛᱟ ᱠᱚ ᱢᱮ, ᱡᱟᱦᱟᱸᱭ ᱫᱚ ᱦᱟᱛᱚᱢ ᱠᱩᱢᱟᱹᱝ ᱫᱟᱹᱭ ᱛᱮᱧᱟᱝ ᱢᱟᱢᱟ ᱢᱟᱢᱤ ᱠᱟᱠᱟ ᱠᱟᱠᱤ, ᱱᱩᱠᱩ ᱠᱚ ᱢᱮᱛᱟ ᱠᱚ ᱜᱮ ᱥᱮ ᱛᱤᱥ ᱦᱚᱸ ᱵᱟᱠᱚ ᱵᱟᱝ ᱟᱢᱟ, ᱵᱩᱡᱷᱟᱹᱣ ᱠᱮᱜᱼᱟᱢ? ᱮᱭ ᱵᱮᱴᱟ, ᱮᱭ ᱯᱚᱧᱪᱟᱭᱮᱛ ᱫᱚ ᱞᱟᱜᱟᱣ ᱛᱟᱢ᱾ ᱛᱮᱦᱮᱧ ᱚᱞ ᱯᱟᱲᱦᱟᱣ ᱦᱚᱲ ᱦᱩᱭ ᱠᱟᱛᱮ, ᱮᱭᱟ, ᱟᱢᱟᱜ ᱢᱚᱪᱟ ᱠᱷᱚᱱ ᱱᱚᱝᱠᱟᱱ ᱟᱲᱟᱝ ᱩᱰᱩᱠ ᱠᱟᱱᱟ ᱪᱤᱠᱟᱹᱛᱮ? ᱮᱭᱟ, ᱟᱢᱟᱜ ᱠᱟᱛᱷᱟ ᱛᱮ ᱱᱩᱠᱩ ᱟᱛᱳ ᱴᱚᱞᱟ ᱯᱟᱲᱟ ᱦᱚᱲ ᱭᱟ, ᱮᱭᱟ ᱠᱚ ᱫᱩᱲᱩᱵ ᱛᱤᱸᱜᱩᱱᱟ ᱭᱟ᱾ ᱮᱭᱟ, ᱟᱢ ᱜᱮ ᱵᱟᱢ ᱵᱩᱡᱷᱟᱹᱣ᱾ ᱮᱭᱟ, ᱦᱚᱲᱮᱢ ᱵᱩᱡᱷᱟᱹᱣ ᱠᱚᱣᱟ ᱪᱤᱠᱟᱹᱛᱮ? ᱵᱟᱵᱟ! ᱵᱩᱡᱽ ᱨᱮ ᱞᱟᱹᱠᱛᱤ ᱫᱚ ᱟᱢᱟᱜ ᱦᱚᱸ ᱢᱮᱱᱟᱜ ᱟᱠᱟᱫ ᱛᱟᱢᱟ᱾ ᱟᱨ ᱵᱟᱝᱠᱷᱟᱱ ᱱᱩᱭ ᱢᱤᱫᱴᱮᱱ ᱠᱟᱛᱷᱟ ᱞᱟᱹᱭ ᱞᱟᱹᱜᱤᱫ ᱛᱮ ᱱᱩᱭ ᱦᱟᱲᱟᱢ ᱫᱚ ᱩᱱ ᱥᱟᱺᱜᱤᱧ ᱠᱷᱚᱱᱟᱜ ᱱᱚᱸᱰᱮ ᱫᱚ ᱵᱟᱭ ᱫᱟᱲᱮ ᱦᱮᱡ ᱠᱚᱜ ᱠᱮᱭᱟ᱾ ᱟᱨᱮ, ᱱᱚᱣᱟ ᱠᱟᱛᱷᱟ ᱡᱩᱫᱤ ᱥᱳᱥᱟᱞ ᱢᱤᱰᱤᱭᱟ ᱨᱮ ᱚᱞ ᱠᱟᱛᱮ ᱵᱷᱮᱡᱟ ᱠᱮᱭᱟᱭ, ᱟᱹᱰᱤ ᱟᱭᱢᱟ ᱦᱚᱲ ᱠᱚ ᱵᱩᱡᱽ ᱫᱟᱲᱮᱭᱟᱜ ᱠᱮᱭᱟ᱾ ᱟᱨᱮ, ᱪᱮᱫᱟᱜ ᱥᱮ ᱱᱮᱛᱟᱨ ᱫᱚ ᱚᱱᱞᱟᱭᱤᱱ ᱡᱩᱜᱽ ᱠᱟᱱᱟ᱾ ᱥᱟᱱᱛᱟᱲ ᱫᱚ ᱛᱤᱥ ᱦᱚᱸ ᱵᱟᱠᱚ ᱚᱞ ᱞᱮᱱᱟ᱾ ᱟᱨᱮ, ᱮᱴᱟᱜ ᱡᱟᱹᱛ ᱨᱮᱱ ᱦᱚᱲ ᱠᱚ ᱧᱮᱞ ᱠᱚᱢ, ᱢᱮᱱᱫᱚ ᱫᱤᱠᱩ ᱯᱩᱥᱤ ᱠᱚ ᱠᱚᱭᱚᱜ ᱠᱚᱢᱮ, ᱩᱱᱠᱩ ᱚᱲᱟᱜ ᱨᱮ ᱫᱩᱲᱩᱵ ᱫᱩᱲᱩᱵ ᱛᱮ ᱥᱟᱱᱟᱢ ᱠᱚ ᱠᱟᱹᱢᱤᱭᱮᱫᱟ ᱟᱨ ᱥᱟᱱᱟᱢ ᱞᱮᱠᱟᱱᱟᱜ ᱠᱟᱹᱢᱤ ᱠᱚ ᱠᱟᱹᱢᱤᱭᱮᱫᱟ᱾ ᱟᱨ ᱱᱩᱭ ᱢᱤᱫᱴᱮᱱ ᱠᱟᱛᱷᱟ ᱞᱟᱹᱭ ᱞᱟᱹᱜᱤᱫ ᱛᱮ ᱩᱱ ᱥᱟᱺᱜᱤᱧ ᱠᱷᱚᱱ ᱱᱚᱸᱰᱮ ᱫᱟᱲᱮ ᱦᱮᱡ ᱠᱟᱱᱟᱭ᱾ ᱱᱚᱣᱟ ᱛᱮᱫᱚ ᱦᱚᱲ ᱞᱮᱞᱟ ᱵᱟᱝᱠᱷᱟᱱ ᱪᱤᱞᱤ ᱠᱚ ᱢᱮᱛᱟᱢᱟ? ᱟᱢ ᱵᱟᱲᱟᱭᱟᱢ ᱥᱮ ᱵᱟᱝ? ᱛᱮᱦᱮᱧ ᱡᱟᱦᱟᱸ ᱥᱳᱥᱟᱞ ᱢᱤᱰᱤᱭᱟ ᱨᱮ ᱠᱟᱛᱷᱟᱢ ᱨᱚᱲ ᱦᱚᱪᱚᱭᱮᱫᱟ, ᱥᱳᱥᱟᱞ ᱢᱤᱰᱤᱭᱟ ᱨᱮᱱ ᱦᱚᱲ ᱟᱹᱰᱤ ᱫᱟᱢᱟᱱ ᱫᱟᱢᱟᱱ ᱠᱟᱛᱷᱟ ᱠᱚ, ᱟᱹᱰᱤ ᱞᱟᱹᱴᱩ ᱞᱟᱹᱴᱩ ᱠᱟᱛᱷᱟ ᱠᱚ ᱚᱞᱟ, ᱢᱮᱱᱠᱷᱟᱱ ᱥᱟᱹᱨᱤ ᱥᱟᱹᱨᱤ ᱠᱟᱹᱢᱤ ᱨᱮᱫᱚ ᱟᱹᱰᱤ ᱠᱚᱢ ᱦᱚᱲ ᱜᱮᱢ ᱧᱟᱢ ᱠᱚᱣᱟ᱾ ᱚᱱᱟᱛᱤᱧ ᱢᱮᱱᱮᱜᱼᱟ, ᱛᱮᱦᱮᱧ ᱟᱞᱮ ᱠᱚ ᱱᱚᱝᱠᱟᱱ ᱢᱩᱦᱤᱢ ᱫᱚᱥᱟ ᱨᱮ, ᱛᱟᱢᱟᱢ ᱥᱟᱱᱛᱟᱲ ᱥᱚᱢᱟᱡᱽ ᱨᱮ ᱱᱚᱝᱠᱟᱱ ᱫᱩᱠ ᱫᱚᱥᱟ ᱨᱮ ᱟᱵᱚ ᱡᱩᱢᱤᱫ ᱨᱮᱱᱟᱜ ᱟᱹᱰᱤ ᱢᱟᱨᱟᱝ ᱞᱟᱹᱠᱛᱤ ᱢᱮᱱᱟᱜᱼᱟ᱾ ᱢᱮᱱᱟᱜ ᱯᱮᱲᱟ ᱵᱟᱵᱟ, ᱡᱩᱢᱤᱫ ᱨᱮᱭᱟᱜ ᱞᱟᱹᱠᱛᱤ ᱢᱮᱱᱟᱜ ᱠᱟᱫᱟ᱾ ᱪᱮᱫᱟᱜ ᱥᱮ ᱥᱟᱱᱛᱟᱲ ᱦᱩᱭ ᱠᱟᱛᱮ ᱟᱵᱚ ᱥᱟᱱᱛᱟᱲ ᱛᱟᱞᱟ ᱜᱚᱲᱚ ᱜᱚᱯᱚᱲᱚ ᱞᱟᱜᱟᱣ ᱵᱚᱱᱟ, ᱥᱟᱶᱛᱮ ᱞᱟᱜᱟᱣ ᱵᱚᱱᱟ᱾ ᱟᱯᱮ ᱪᱮᱫ ᱦᱚᱸ ᱟᱞᱚᱯᱮ ᱵᱷᱟᱹᱵᱤᱛᱚᱜᱼᱟ᱾ ᱟᱯᱮ ᱥᱟᱱᱟᱢ ᱞᱮᱠᱟᱱᱟᱜ ᱠᱟᱹᱢᱤ ᱨᱮ ᱟᱞᱮ ᱜᱚᱲᱚ ᱢᱮᱱᱟᱜ ᱟᱠᱟᱫ ᱞᱮᱭᱟ᱾ ᱟᱯᱮ ᱞᱟᱦᱟᱨᱮ ᱛᱟᱦᱮᱱ ᱯᱮ ᱥᱮ, ᱚᱱᱟ ᱛᱟᱭᱚᱢ ᱟᱞᱮ ᱢᱮᱱᱟᱜ ᱠᱟᱜ ᱞᱮᱭᱟ᱾ ᱢᱟᱢᱟ! ᱦᱮᱸ᱾ ᱮᱠᱫᱚᱢ ᱛᱷᱤᱨ ᱜᱚᱫᱚᱜ ᱢᱮ, ᱮᱠᱫᱚᱢ ᱪᱩᱯᱪᱟᱯ ᱛᱷᱤᱨ ᱜᱚᱫᱚᱜ ᱢᱮ, ᱢᱮᱛᱟᱢ ᱠᱟᱹᱱᱟᱹᱧ᱾ ᱟᱪᱪᱷᱟ, ᱟᱢ ᱛᱤᱱᱟᱹᱜ ᱜᱟᱱ ᱪᱮᱫ ᱠᱚᱢ ᱵᱟᱲᱟᱭᱟ ᱡᱟᱹᱛᱤ ᱥᱟᱶᱛᱟ ᱨᱮᱱᱟᱜ ᱠᱟᱛᱷᱟ? ᱡᱚᱛᱚ ᱜᱤᱧ ᱵᱟᱲᱟᱭᱟ᱾ ᱵᱟᱵᱟ, ᱪᱮᱫ ᱠᱚᱢ ᱵᱟᱲᱟᱭᱟ? ᱡᱚᱛᱚ ᱜᱤᱧ ᱵᱟᱲᱟᱭᱟ᱾ ᱟᱨ ᱟᱯᱮ ᱞᱮᱠᱟᱱ ᱢᱟᱛᱟᱞ, ᱟᱨ ᱟᱯᱮ ᱞᱮᱠᱟᱱ ᱢᱟᱛᱟᱞ ᱜᱮᱛᱚ ᱱᱚᱣᱟ ᱥᱟᱶᱛᱟ ᱫᱚᱯᱮ ᱰᱩᱵᱩᱡ ᱪᱟᱵᱟ ᱠᱮᱫᱟ᱾ ᱟᱨ ᱟᱯᱮ ᱞᱮᱠᱟᱱ ᱢᱟᱛᱟᱞ ᱜᱮᱛᱚ ᱱᱚᱣᱟ ᱥᱟᱶᱛᱟ ᱨᱮᱱᱟᱜ ᱟᱹᱨᱤᱪᱟᱹᱞᱤ ᱡᱚᱛᱚ ᱯᱮ ᱞᱮᱵᱮᱫ ᱞᱚᱴᱚᱢ ᱪᱟᱵᱟ ᱠᱮᱫᱟ᱾ ᱢᱟᱛᱟᱞ ᱟᱞᱚᱢ᱾ ᱡᱚᱛᱚ ᱠᱚᱛᱮᱧ ᱥᱟᱦᱟᱣ ᱛᱟᱢᱟ, ᱵᱩᱡᱷᱟᱹᱣ ᱠᱮᱫᱟ? ᱢᱟᱛᱟᱞ ᱟᱞᱚᱢ ᱢᱮᱛᱟᱣᱟᱹᱧᱟ᱾ ᱦᱮᱸ, ᱢᱟᱛᱟᱞᱮ ᱢᱤᱛᱟᱹᱧ ᱠᱟᱱᱟ᱾ ᱦᱳᱭ, ᱤᱧ ᱫᱚ ᱨᱟᱹᱜᱤ ᱦᱚᱲ ᱫᱚ ᱵᱟᱝ ᱠᱟᱹᱱᱟᱹᱧ᱾ ᱟᱢ ᱠᱟᱹᱴᱤᱡ ᱡᱳᱨ ᱧᱚᱜ ᱛᱮᱢ ᱨᱚᱲ ᱟᱹᱫᱤᱧ ᱛᱮ ᱤᱧ ᱦᱚᱸ ᱠᱟᱹᱴᱤᱡ ᱤᱧ ᱨᱟᱹᱜᱤ ᱧᱚᱜ ᱮᱱᱟ᱾ ᱵᱟᱹᱧ ᱨᱟᱹᱜᱤ ᱠᱚᱣᱟ᱾ ᱛᱚᱵᱮ ᱟᱸᱡᱚᱢ ᱢᱮ, ᱛᱮᱦᱮᱧ ᱟᱹᱛᱩ ᱚᱲᱟᱜ ᱨᱮ ᱢᱟᱛᱟᱞ ᱢᱮᱱᱟᱜ ᱟᱠᱟᱫ ᱠᱚ ᱦᱚᱛᱮᱡ ᱛᱮ ᱟᱹᱛᱩ ᱚᱲᱟᱜ ᱨᱮᱭᱟᱜ ᱨᱟᱹᱭ ᱨᱤᱛ, ᱟᱹᱨᱤᱪᱟᱹᱞᱤ, ᱟᱪᱟᱨ ᱵᱮᱣᱦᱟᱨ ᱱᱤᱛ ᱦᱚᱸ ᱡᱤᱭᱟᱹᱲ ᱢᱮᱱᱟᱜ ᱵᱷᱟᱹᱜᱤ᱾ ᱱᱤᱛ ᱦᱚᱸ ᱡᱤᱭᱟᱹᱲ ᱢᱮᱱᱟᱜ ᱟᱠᱟᱫᱟ᱾ ᱵᱟᱝᱠᱷᱟᱱ ᱫᱤᱥᱟᱹᱭ ᱯᱮ ᱢᱟ, ᱟᱹᱛᱩ ᱚᱲᱟᱜ ᱨᱮᱭᱟᱜ ᱵᱤᱦᱟᱹ ᱵᱟᱯᱞᱟ ᱚᱠᱚᱭ ᱠᱚ ᱯᱟᱨᱚᱢ ᱮᱫᱟ? ᱟᱞᱮ ᱞᱮᱠᱟᱱ ᱢᱟᱛᱟᱞ᱾ ᱟᱞᱮ ᱢᱟᱛᱟᱞ ᱞᱮ ᱯᱟᱨᱚᱢ ᱮᱫᱟ ᱟᱹᱛᱩ ᱚᱲᱟᱜ ᱨᱮᱭᱟᱜ ᱵᱤᱦᱟᱹ ᱵᱟᱯᱞᱟ, ᱢᱟᱛᱟᱞ ᱞᱮ ᱢᱤᱛᱟᱹᱧ ᱠᱟᱱᱟ᱾ ᱦᱳᱭ, ᱢᱟᱛᱟᱞ ᱢᱮᱱᱟᱜ ᱟᱠᱟᱫ ᱠᱚ ᱦᱚᱛᱮᱡ ᱛᱮ ᱵᱟᱦᱟ, ᱥᱚᱨᱦᱟᱭ, ᱫᱚᱝ, ᱞᱟᱜᱽᱲᱮ, ᱰᱟᱱᱴᱟ, ᱞᱩᱦᱨᱤ, ᱢᱟᱛᱟᱞ ᱱᱤᱛ ᱨᱮᱦᱚᱸ ᱡᱤᱭᱟᱹᱲ ᱢᱮᱱᱟᱜ ᱵᱷᱟᱹᱜᱤ᱾ ᱱᱤᱛ ᱨᱮᱦᱚᱸ ᱡᱤᱭᱟᱹᱲ ᱢᱮᱱᱟᱜ ᱟᱠᱟᱫᱟ᱾ ᱟᱞᱮ ᱢᱟ ᱜᱩᱡᱩᱜ ᱠᱷᱚᱱ ᱵᱷᱟᱸᱰᱟᱱ ᱦᱟᱹᱵᱤᱡ ᱥᱟᱱᱟᱢ ᱞᱮᱠᱟᱱᱟᱜ ᱠᱟᱹᱢᱤ ᱨᱮ ᱟᱞᱮ ᱜᱚᱲᱚ ᱟᱠᱟᱫ ᱰᱷᱮᱨ ᱜᱮ ᱢᱮᱱᱟᱜᱼᱟ᱾ ᱥᱟᱱᱟᱢ ᱞᱮᱠᱟᱱᱟᱜ ᱠᱟᱹᱢᱤ ᱞᱮ ᱯᱩᱨᱟᱹᱣᱟ᱾ ᱚᱱᱟ ᱦᱚᱛᱮᱡ ᱛᱮ ᱵᱷᱟᱹᱜᱽᱱᱟᱹ, ᱠᱟᱹᱴᱤᱡ ᱜᱮᱭᱟᱢ ᱫᱚ ᱠᱟᱛᱷᱟ ᱫᱚᱠᱚ ᱵᱩᱡᱟ, ᱢᱟᱛᱠᱚᱢ ᱫᱚᱠᱚ ᱥᱩᱡᱟ, ᱟᱨ ᱞᱟᱹᱰᱩ ᱫᱚᱠᱚ ᱢᱩᱪᱟ, ᱵᱷᱟᱹᱜᱽᱱᱟᱹᱧ ᱞᱟᱹᱭᱟᱢ ᱠᱟᱱᱟ᱾ ᱵᱟᱹᱵᱩ, ᱟᱢ ᱟᱹᱰᱤ ᱥᱟᱹᱨᱤ ᱠᱟᱛᱷᱟᱢ ᱞᱟᱹᱭ ᱠᱮᱫᱟ, ᱟᱹᱰᱤ ᱫᱟᱢᱟᱱ ᱠᱟᱛᱷᱟᱢ ᱞᱟᱹᱭ ᱠᱮᱫᱟ᱾ ᱟᱵᱚ ᱥᱟᱹᱨᱤ ᱫᱷᱚᱨᱚᱢ ᱥᱟᱱᱛᱟᱲ ᱠᱚᱫᱚ ᱯᱨᱟᱠᱨᱤᱛᱤᱠ ᱯᱩᱡᱟᱹ ᱨᱮ ᱦᱚᱲ ᱠᱟᱱᱟ ᱵᱚᱱ᱾ ᱟᱵᱚ ᱥᱮᱨᱣᱟ ᱨᱮ ᱢᱩᱨᱛᱤ ᱯᱩᱡᱟᱹ ᱫᱚ ᱵᱟᱹᱱᱩᱜᱼᱟ᱾ ᱚᱱᱟ ᱞᱮᱠᱟᱛᱮ ᱱᱤᱛᱚᱜ ᱧᱮᱞ ᱢᱮ, ᱟᱹᱰᱤ ᱜᱟᱱ ᱟᱛᱳ ᱨᱮ ᱫᱩᱨᱜᱟᱹ ᱯᱩᱡᱟᱹ, ᱥᱚᱨᱚᱥᱚᱛᱤ ᱯᱩᱡᱟᱹ, ᱠᱟᱹᱞᱤ ᱯᱩᱡᱟᱹ, ᱱᱚᱣᱟ ᱠᱚ ᱛᱮᱦᱮᱧ ᱢᱟᱱᱟ ᱢᱮᱱᱟᱜᱼᱟ᱾ ᱟᱵᱚ ᱥᱟᱱᱛᱟᱲ ᱠᱚᱫᱚ ᱯᱨᱟᱠᱨᱤᱛᱤᱠ ᱯᱩᱡᱟᱹ ᱨᱮ ᱦᱚᱲ ᱠᱟᱱᱟ ᱵᱚᱱ᱾ ᱛᱚᱵᱮ ᱜᱮ ᱱᱤᱛᱚᱜ ᱜᱮ ᱞᱟᱹᱭ ᱜᱚᱫ ᱢᱮ ᱢᱟ᱾ ᱱᱤᱛᱚᱜ ᱦᱚᱸ ᱡᱟᱦᱮᱨ ᱫᱟᱨᱮ ᱪᱮᱫᱟᱜ ᱦᱟᱥᱟ ᱨᱮᱱ ᱦᱟᱹᱛᱤ ᱥᱟᱛᱟᱢ ᱫᱚᱲᱚᱢ ᱢᱮᱱᱟᱜ ᱟᱠᱟᱫ ᱠᱚᱣᱟ? ᱪᱮᱫ ᱞᱟᱹᱜᱤᱫ ᱥᱩᱱᱩᱢ ᱥᱤᱸᱫᱩᱨ ᱠᱚ ᱚᱡᱚᱜ ᱟᱠᱚ ᱠᱟᱱ ᱜᱮᱭᱟ? ᱮᱭ, ᱟᱢ ᱫᱚ ᱱᱤᱛ ᱦᱚᱸ ᱵᱟᱢ ᱵᱟᱲᱟᱭ ᱞᱮᱜᱼᱟ? ᱡᱟᱦᱮᱨ ᱨᱮ ᱪᱮᱫᱟᱜ ᱦᱟᱹᱛᱤ ᱥᱟᱛᱟᱢ ᱫᱚᱦᱚ ᱢᱮᱱᱟᱜ ᱠᱚᱣᱟ? ᱪᱮᱫᱟᱜ ᱠᱚ ᱥᱩᱱᱩᱢ ᱥᱤᱸᱫᱩᱨ? ᱟᱨ ᱤᱧ ᱞᱮᱠᱟ ᱛᱤᱱᱟᱹᱜ ᱦᱚᱲ ᱵᱟᱠᱚ ᱵᱟᱲᱟᱭᱟ? ᱛᱚᱠᱷᱚᱱ ᱤᱧ ᱞᱟᱹᱭ ᱯᱮ, ᱡᱟᱦᱮᱨ ᱨᱮ ᱦᱟᱹᱛᱤ ᱥᱟᱛᱟᱢ ᱫᱚᱦᱚ ᱢᱮᱱ ᱫᱚ, ᱟᱵᱚᱨᱮᱱ ᱵᱚᱸᱜᱟ ᱵᱩᱨᱩ ᱮᱢ ᱠᱚ ᱵᱟᱦᱚᱱ ᱠᱟᱱᱟ ᱠᱚ ᱵᱟᱦᱚᱱ᱾ ᱢᱮᱱ ᱫᱚ ᱩᱱᱠᱩ ᱨᱮᱱ ᱫᱮᱡ ᱠᱟᱛᱮ ᱟᱬᱜᱚ ᱨᱟᱠᱟᱵ ᱟᱠᱚ ᱤᱥᱚᱨ᱾ ᱟᱯᱮᱭᱟᱜ ᱛᱤᱱᱟᱹᱜ ᱛᱟᱯᱮ ᱢᱚᱪᱟ, ᱩᱱᱟᱹᱜ ᱜᱮ ᱛᱟᱯᱮ ᱵᱤᱱᱛᱤ ᱠᱟᱛᱷᱟ᱾ ᱚᱠᱟ ᱪᱚᱝ ᱴᱷᱤᱠᱟ ᱟᱨ ᱚᱠᱟ ᱪᱚᱝ ᱵᱟᱝ᱾ ᱥᱟᱱᱛᱟᱲ ᱫᱚ ᱡᱩᱢᱤᱫ ᱜᱮ ᱵᱟᱠᱚ ᱫᱟᱲᱮᱭᱟᱜᱼᱟ, ᱟᱨ ᱚᱠᱟ ᱡᱩᱢᱤᱫ ᱜᱮ ᱵᱟᱹᱱᱩᱜ ᱠᱟᱜ ᱛᱟᱠᱚᱣᱟ᱾ ᱛᱮᱦᱮᱧ ᱥᱟᱱᱛᱟᱲ ᱥᱟᱶᱛᱟ ᱟᱹᱰᱤ ᱜᱟᱱ ᱥᱟᱱᱛᱟᱲ ᱡᱩᱢᱤᱫ ᱵᱟᱹᱱᱩᱜ ᱵᱮᱜᱚᱨ ᱟᱹᱰᱤ ᱜᱟᱱ ᱥᱟᱱᱛᱟᱲ ᱠᱚ ᱛᱟᱞᱟᱛᱮ ᱠᱷᱨᱤᱥᱴᱟᱱ ᱫᱷᱚᱨᱚᱢ ᱛᱮ᱾ ᱪᱚᱢᱚᱛᱠᱟᱨ! ᱛᱮᱦᱮᱧ ᱟᱢ ᱞᱮᱠᱟ ᱡᱩᱫᱤ ᱱᱩᱠᱩ ᱥᱟᱱᱟᱢ ᱥᱟᱱᱛᱟᱲ ᱱᱚᱣᱟ ᱤᱥᱟᱭ ᱫᱷᱚᱨᱚᱢ ᱨᱮᱵᱚᱱ ᱦᱤᱨᱞᱟᱹ ᱥᱟᱹᱨᱤᱭᱟ, ᱛᱚᱵᱮ ᱠᱷᱟᱱ ᱟᱵᱚᱣᱟᱜ ᱡᱟᱦᱮᱨ ᱜᱟᱲ ᱜᱮ ᱵᱮᱱᱟᱣ ᱜᱤᱨᱡᱟᱹ᱾ ᱢᱟᱹᱡᱷᱤ ᱯᱟᱨᱜᱟᱱᱟ ᱵᱚᱫᱚᱞ ᱛᱮ ᱦᱤᱡᱩᱜ ᱟᱠᱚ ᱥᱤᱥᱴᱟᱨ, ᱯᱟᱥᱴᱟᱨ, ᱯᱟᱫᱽᱨᱤ ᱥᱟᱦᱮᱵᱽ᱾ ᱮᱱᱠᱷᱟᱱ ᱟᱵᱚ ᱪᱮᱫ ᱵᱚᱱ ᱪᱤᱠᱟᱹᱭᱟ, ᱪᱮᱫ ᱵᱚᱱ ᱪᱤᱠᱟᱹᱭᱟ? ᱮᱭᱟ ᱵᱟᱹᱵᱩ, ᱛᱮᱦᱮᱧ ᱟᱢ ᱥᱮ ᱟᱯᱮ ᱞᱮᱠᱟᱱ ᱥᱤᱠᱠᱷᱤᱛᱚ ᱡᱩᱣᱟᱹᱱ ᱠᱚ ᱟᱭᱢᱟ ᱦᱚᱲ ᱜᱮ ᱱᱚᱝᱠᱟᱱ ᱠᱟᱛᱷᱟ ᱯᱮ ᱢᱮᱱᱮᱫ ᱛᱟᱵᱚᱱᱟ᱾ ᱢᱮᱱᱠᱷᱟᱱ ᱟᱵᱚ ᱪᱮᱫ ᱞᱮᱠᱟ ᱛᱮᱵᱚᱱ ᱡᱩᱢᱤᱫᱚᱜᱼᱟ? ᱪᱮᱫ ᱞᱮᱠᱟ ᱛᱮᱵᱚᱱ ᱡᱩᱜᱩᱫᱚᱜᱼᱟ? ᱱᱚᱣᱟ ᱛᱚ ᱚᱠᱚᱭ ᱦᱚᱸ ᱡᱩᱠᱛᱤ ᱵᱩᱫᱽᱫᱷᱤ ᱵᱟᱯᱮ ᱮᱢᱮᱫ ᱛᱟᱵᱚᱱᱟ᱾ ᱛᱮᱦᱮᱧ ᱡᱟ ᱩᱰᱟᱹᱝ ᱦᱚᱲ ᱠᱚ ᱢᱤᱫᱚᱜᱚᱜ ᱠᱟᱱᱟ, ᱟᱯᱮᱭᱟᱜ ᱢᱚᱪᱟ ᱠᱷᱚᱱ ᱱᱚᱜᱼᱚ ᱱᱚᱝᱠᱟᱱ ᱠᱟᱛᱷᱟ ᱟᱸᱡᱚᱢ ᱠᱟᱛᱮ ᱥᱟᱱᱟᱢ ᱯᱮ ᱵᱷᱤᱲᱠᱟᱹᱣ ᱪᱟᱵᱟᱭᱮᱫ ᱠᱚᱣᱟ᱾ ᱛᱮᱦᱮᱧ ᱟᱸᱡᱚᱢ ᱢᱮ, ᱵᱷᱟᱨᱚᱛ ᱫᱤᱥᱚᱢ ᱨᱮ SIR ᱠᱚ ᱞᱟᱹᱜᱩ ᱟᱠᱟᱫᱟ᱾ ᱛᱮᱦᱮᱧ ᱜᱟᱯᱟ ᱵᱷᱤᱛᱨᱤ ᱨᱮ UCC ᱞᱟᱹᱜᱩᱜ ᱠᱟᱱᱟ᱾ ᱱᱚᱣᱟ ᱟᱹᱭᱩᱨ ᱫᱚ ᱚᱠᱟ? ᱟᱨ UCC ᱠᱷᱚᱱ ᱡᱩᱫᱤ ᱵᱟᱠᱚ ᱵᱟᱫ ᱮᱫ ᱵᱚᱱᱟ, ᱟᱵᱚ ᱥᱟᱱᱛᱟᱲ ᱠᱚ, ᱟᱵᱚ ᱟᱹᱫᱤᱢ ᱟᱹᱫᱤᱵᱟᱹᱥᱤ ᱦᱚᱲ ᱠᱚ ᱚᱠᱟ ᱠᱚ ᱦᱚᱠ ᱟᱹᱭᱫᱟᱹᱨ ᱠᱷᱚᱱ ᱵᱚᱱ ᱟᱫᱚᱜᱼᱟ? ᱚᱱᱟ ᱠᱚᱫᱚ ᱦᱩᱭᱩᱜ ᱠᱟᱱᱟ ᱠᱟᱥᱴᱚᱢᱟᱨᱤ ᱞᱚ᱾ ᱠᱟᱥᱴᱚᱢᱟᱨᱤ ᱞᱚ ᱢᱮᱱᱫᱚ ᱟᱵᱚ ᱥᱮᱨᱣᱟ ᱨᱮᱭᱟᱜ ᱫᱷᱚᱨᱚᱢ ᱠᱚᱨᱚᱢ, ᱯᱩᱡᱟᱹ ᱯᱟᱥᱟ, ᱞᱟᱭ ᱞᱟᱠᱪᱟᱨ, ᱮᱱᱮᱡ ᱥᱮᱨᱮᱧ ᱥᱟᱱᱟᱢᱟᱜ ᱟᱫ ᱪᱟᱵᱟ ᱩᱛᱟᱹᱨᱚᱜᱼᱟ᱾ CNT act, SPT act ᱢᱮᱱᱫᱚ ᱚᱛ ᱦᱟᱥᱟ ᱨᱮᱱᱟᱜ ᱟᱹᱭᱫᱟᱹᱨ ᱛᱮᱦᱮᱧ ᱪᱟᱵᱟ ᱩᱛᱟᱹᱨᱚᱜ ᱛᱟᱵᱚᱱᱟ᱾ ᱟᱵᱚᱣᱟᱜ ᱜᱨᱟᱢ ᱥᱚᱵᱷᱟ ᱠᱚ ᱱᱤᱵᱩᱡ ᱜᱚᱫ ᱠᱟᱜᱼᱟ᱾ ᱯᱚᱧᱪᱚᱢ ᱛᱚᱯᱚᱥᱤᱞ ᱵᱟᱠᱚ ᱮᱢᱟ ᱵᱚᱱᱟ᱾ SC ST reservation seat ᱠᱚ ᱩᱴᱷᱟᱹᱣ ᱜᱚᱫ ᱠᱟᱜᱼᱟ᱾ ᱪᱟᱹᱠᱨᱤ ᱨᱮᱱᱟᱜ ᱫᱟᱣ ᱠᱷᱚᱱ ᱵᱚᱱ ᱯᱩᱪᱩᱡᱚᱜᱼᱟ᱾ ᱯᱮᱲᱟ ᱵᱟᱵᱟ, ᱟᱢᱟᱜ ᱚᱱᱟ ᱡᱚᱛᱚ ᱠᱟᱛᱷᱟ ᱜᱤᱧ ᱵᱩᱡᱷᱟᱹᱣ ᱠᱮᱫᱟ, ᱢᱮᱱᱠᱷᱟᱱ ABC, ᱚᱱᱟ ᱯᱚᱧᱪᱚᱢ ᱛᱚᱯᱚᱥᱤᱞᱤ ᱫᱚ ᱤᱧ ᱫᱚ ᱵᱟᱹᱧ ᱵᱩᱡᱷᱟᱹᱣ᱾ ᱟᱨ ᱱᱚᱣᱟ ᱢᱟ ᱟᱹᱰᱤ ᱟᱭᱢᱟ ᱦᱚᱲᱟᱜ ᱢᱚᱪᱟ ᱠᱟᱛᱷᱟ ᱠᱚᱧ ᱟᱸᱡᱚᱢ᱾ ᱱᱚᱣᱟ ᱫᱚ ᱪᱮᱫ ᱠᱟᱱᱟ? ᱚᱱᱟ ᱫᱚ ABC ᱫᱚ ᱵᱟᱝᱟ ᱵᱟᱹᱵᱩ, ᱚᱱᱟ ᱫᱚ UCC, uniform civil code. ᱢᱮᱱᱫᱚ ᱢᱤᱫᱴᱟᱝ ᱫᱤᱥᱚᱢ ᱨᱮ ᱢᱤᱫ ᱜᱮ ᱟᱹᱭᱤᱱ ᱛᱟᱦᱮᱱᱟ᱾ ᱟᱨ ᱱᱚᱣᱟ ᱯᱚᱧᱪᱚᱢ ᱛᱚᱯᱚᱥᱤᱞ, ᱯᱚᱧᱪᱚᱢ ᱛᱚᱯᱚᱥᱤᱞ ᱦᱩᱭᱩᱜ ᱠᱟᱱᱟ ᱡᱟᱦᱟᱸ ᱴᱚᱴᱷᱟ ᱨᱮ ᱟᱵᱚ ᱥᱟᱱᱛᱟᱲ ᱠᱚᱵᱚᱱ ᱥᱟᱸᱜᱮᱭᱟ, ᱡᱟᱦᱟᱸ ᱴᱚᱴᱷᱟ ᱨᱮ ᱟᱵᱚ ᱨᱮᱸᱜᱮᱡ ᱜᱟᱛᱟᱠ ᱨᱮᱱ ᱡᱟᱹᱛ ᱠᱚᱵᱚᱱ ᱥᱟᱸᱜᱮᱭᱟ, ᱚᱸᱰᱮᱱᱟᱜ ᱥᱩᱠ ᱫᱩᱠ, ᱚᱸᱰᱮᱱᱟᱜ ᱫᱷᱚᱱ ᱫᱩᱨᱤᱵᱽ ᱛᱮᱦᱮᱧ ᱟᱠᱚ ᱠᱚ ᱵᱩᱡᱷᱟᱹᱣᱟ᱾ ᱚᱸᱰᱮ ᱫᱚ ᱥᱚᱨᱠᱟᱨᱟᱜ ᱠᱳᱱᱳ ᱦᱚᱠ ᱟᱹᱭᱫᱟᱹᱨ ᱜᱮ ᱵᱟᱝ ᱛᱟᱦᱮᱱᱟ᱾ ᱮᱢᱚᱱ ᱪᱮᱫ ᱚᱸᱰᱮ ᱫᱚ ᱯᱩᱞᱤᱥ ᱯᱨᱚᱥᱟᱥᱚᱱ ᱦᱚᱸ ᱵᱟᱠᱚ ᱵᱚᱞᱚ ᱫᱟᱲᱮᱭᱟᱜᱼᱟ᱾ ᱯᱚᱧᱪᱚᱢ ᱛᱚᱯᱚᱥᱤᱞᱤ ᱟᱵᱚ ᱱᱚᱣᱟ ᱮᱨᱤᱭᱟ ᱨᱮᱱ ᱥᱟᱱᱛᱟᱲ ᱠᱚᱣᱟᱜ ᱯᱟᱣᱱᱟ ᱠᱟᱱᱟ, ᱦᱚᱠ ᱟᱹᱭᱫᱟᱹᱨ ᱠᱟᱱᱟ, ᱡᱟᱦᱟᱸ ᱫᱚ ᱥᱚᱨᱠᱟᱨ ᱮᱲᱮ ᱵᱷᱩᱲᱩᱡ ᱠᱟᱛᱮ ᱠᱚ ᱫᱚᱦᱚ ᱟᱠᱟᱫ ᱵᱚᱱᱟ, ᱡᱟᱦᱟᱸ ᱫᱚ ᱱᱤᱦᱟᱹᱛ ᱟᱵᱚᱣᱟᱜ ᱦᱚᱠ ᱟᱹᱭᱫᱟᱹᱨ ᱠᱟᱱᱟ᱾ ᱟᱢ ᱫᱚ ᱥᱟᱹᱨᱤ ᱠᱟᱛᱷᱟᱢ ᱞᱟᱹᱭ ᱠᱮᱫᱟ, ᱵᱚᱠᱚᱧ, ᱟᱢ ᱫᱚ ᱥᱟᱹᱨᱤ ᱠᱟᱛᱷᱟᱢ ᱞᱟᱹᱭ ᱠᱮᱫᱟ᱾ ᱥᱟᱹᱨᱤ ᱜᱮ ᱛᱮᱦᱮᱧ ᱟᱵᱚ ᱦᱚᱸ ᱱᱚᱣᱟ ᱥᱚᱝᱵᱤᱫᱷᱟᱱ ᱟᱹᱨᱤ ᱢᱚᱡᱽ ᱥᱟᱺᱦᱤᱡ ᱟᱵᱚ ᱵᱟᱰᱟᱭ ᱨᱮᱱᱟᱜ ᱟᱵᱚ ᱞᱟᱹᱠᱛᱤ ᱢᱮᱱᱟᱜ ᱛᱟᱵᱚᱱᱟ᱾ ᱦᱳᱭ ᱫᱟᱫᱟ᱾ ᱛᱮᱦᱮᱧ ᱫᱚ ᱥᱚᱝᱵᱤᱫᱷᱟᱱ ᱨᱮ ᱟᱹᱰᱤ ᱢᱚᱡᱽ ᱱᱟᱯᱟᱭ ᱥᱟᱺᱦᱤᱡ ᱵᱟᱵᱚᱱ ᱵᱟᱰᱟᱭ ᱛᱮ ᱛᱮᱦᱮᱧ ᱟᱵᱚ ᱦᱚᱠ ᱥᱮ ᱟᱹᱭᱫᱟᱹᱨ ᱪᱮᱫ ᱜᱮ ᱵᱟᱵᱚᱱ ᱵᱟᱰᱟᱭᱟ᱾ ᱛᱚᱵᱮ ᱞᱟᱹᱲᱦᱟᱹᱭ ᱥᱮ ᱞᱮᱠᱟ ᱞᱟᱹᱲᱦᱟᱹᱭ, ᱠᱟᱜᱚᱡᱽ ᱠᱚᱞᱚᱢ ᱛᱮ ᱞᱟᱹᱲᱦᱟᱹᱭ, ᱥᱚᱝᱵᱤᱫᱷᱟᱱ ᱟᱹᱨᱤ ᱞᱮᱠᱟᱛᱮ ᱞᱟᱹᱲᱦᱟᱹᱭ᱾ ᱦᱚᱲ ᱱᱤᱛᱚᱜ ᱥᱚᱝᱥᱟᱨ ᱪᱟᱞᱟᱣ ᱛᱮᱠᱚ ᱡᱷᱤᱠ ᱡᱷᱟᱞᱟ ᱪᱟᱵᱟᱜ ᱠᱟᱱᱟ᱾ ᱟᱨ ᱱᱩᱠᱤᱱ ᱦᱩᱭ ᱠᱟᱱᱟ ᱚᱠᱟᱨᱮ ᱡᱟᱹᱛᱤ ᱵᱟᱧᱪᱟᱣ ᱨᱮᱭᱟᱜ ᱠᱟᱛᱷᱟ, ᱚᱠᱟᱨᱮ ᱚᱛ ᱦᱟᱥᱟ ᱵᱟᱧᱪᱟᱣ ᱨᱮᱭᱟᱜ ᱠᱟᱛᱷᱟ᱾ ᱟᱨ ᱟᱵᱮᱱ ᱵᱟᱨ ᱦᱚᱲ ᱜᱤᱧ ᱧᱮᱞᱮᱫ ᱵᱮᱱᱟ, ᱟᱹᱰᱤ ᱢᱟᱨᱟᱝ ᱥᱩᱥᱟᱹᱨᱤᱭᱟᱹ ᱵᱮᱱ ᱢᱚᱱᱮ ᱠᱟᱱᱟ᱾ ᱟᱵᱮᱱ ᱵᱟᱨ ᱦᱚᱲ ᱜᱤᱧ ᱧᱮᱞᱮᱫ ᱵᱮᱱᱟ, ᱟᱹᱰᱤ ᱢᱟᱨᱟᱝ ᱵᱩᱫᱽᱫᱷᱤᱡᱤᱵᱤ ᱵᱮᱱ ᱢᱚᱱᱮ ᱠᱟᱱᱟ᱾ ᱟᱵᱮᱱ ᱵᱟᱨ ᱦᱚᱲ ᱜᱤᱧ ᱧᱮᱞᱮᱫ ᱵᱮᱱᱟ, ᱟᱹᱰᱤ ᱠᱤᱪᱷᱩ ᱵᱮᱱ ᱵᱟᱲᱟᱭᱟ, ᱟᱨ ᱚᱠᱚᱭ ᱪᱮᱫ ᱵᱟᱠᱚ ᱵᱟᱲᱟᱭᱟ, ᱚᱱᱠᱟ ᱵᱮᱱ ᱢᱚᱱᱮ ᱠᱟᱱᱟ᱾ ᱚᱱᱠᱟ ᱟᱞᱚ ᱵᱮᱱ ᱢᱚᱱᱮᱭᱟ᱾ ᱤᱧ ᱦᱚᱸ ᱩᱨᱩᱢ ᱠᱟᱹᱧ ᱵᱮᱱ, ᱪᱤᱱᱦᱟᱹᱣ ᱠᱟᱹᱧ ᱵᱮᱱ᱾ ᱵᱮᱥ ᱴᱷᱤᱠ ᱪᱤᱱᱦᱟᱹᱣ ᱫᱚᱦᱚ ᱠᱟᱹᱧ ᱵᱮᱱ᱾ ᱤᱧ ᱦᱚᱸ ᱠᱟᱹᱱᱟᱹᱧ ᱱᱚᱣᱟ ᱯᱤᱲ ᱨᱮᱱ ᱢᱟᱹᱱᱟᱱ ᱯᱟᱨᱜᱟᱱᱟ ᱵᱟᱵᱟ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ, ᱛᱤᱥ ᱦᱚᱸ ᱵᱟᱝ ᱦᱩᱭ ᱫᱟᱲᱮᱭᱟᱜᱼᱟ᱾ ᱦᱮᱸ ᱵᱮᱴᱟ, ᱟᱢ ᱫᱚ ᱛᱤᱥ ᱠᱷᱚᱱᱮ ᱯᱟᱨᱜᱟᱱᱟ ᱨᱮ, ᱛᱤᱥ ᱠᱷᱚᱱ ᱯᱟᱨᱜᱟᱱᱟᱭᱮᱱᱟ? ᱢᱟᱥᱮ ᱛᱚᱵᱮ ᱞᱟᱹᱭ ᱢᱮ, ᱟᱵᱚ ᱫᱚ ᱥᱚᱢᱟᱡᱽ ᱨᱮ ᱢᱟᱹᱡᱷᱤ ᱯᱟᱨᱜᱟᱱᱟ ᱪᱮᱫᱟᱜ ᱠᱚ ᱫᱟᱲᱮ ᱠᱚᱣᱟ, ᱪᱮᱫᱟᱜ ᱠᱚ ᱫᱟᱲᱮ ᱠᱚᱣᱟ? ᱚᱱᱟ ᱵᱟᱲᱟᱭ ᱱᱤᱛᱚᱜ ᱞᱟᱹᱠᱛᱤ ᱵᱟᱹᱱᱩᱜ ᱠᱟᱫ ᱛᱤᱧᱟ ᱵᱟᱵᱟ᱾ ᱟᱵᱚ ᱥᱚᱢᱟᱡᱽ ᱨᱮ ᱢᱟᱹᱡᱷᱤ ᱯᱟᱨᱜᱟᱱᱟ ᱫᱟᱲᱮ ᱮᱢ ᱢᱮᱱ ᱫᱚ ᱢᱟᱹᱱ ᱮᱢ ᱪᱟᱞ ᱥᱟᱶᱛᱮ ᱟᱹᱛᱩ ᱚᱲᱟᱜ ᱪᱟᱞᱟᱣ ᱥᱟᱶᱛᱮ ᱵᱤᱪᱟᱹᱨ ᱟᱪᱟᱨ ᱨᱮᱭᱟᱜ ᱫᱟᱭᱵᱷᱟᱨ ᱮᱢ ᱪᱟᱞ᱾ ᱭᱟ, ᱵᱩᱡᱷᱟᱹᱣ ᱠᱮᱫᱟᱢ? ᱟᱫᱚ ᱦᱮᱸ, ᱛᱤᱥ ᱠᱷᱚᱱᱮ ᱱᱟᱝᱞᱮ ᱢᱮ ᱵᱚᱫᱚᱞ ᱠᱮᱫ ᱛᱮ ᱟᱢ ᱫᱚᱠᱚ ᱯᱟᱨᱜᱟᱱᱟ ᱠᱮᱫᱟ᱾ ᱴᱚᱨᱚᱰᱟᱝ ᱫᱚ ᱚᱠᱚᱭ ᱢᱮᱥᱟ ᱠᱟᱫᱮ? ᱴᱚᱨᱚᱰᱟᱝ ᱫᱚ ᱚᱠᱚᱭ ᱢᱮᱥᱟ? ᱯᱟᱨᱜᱟᱱᱟ ᱥᱟᱶᱛᱮ ᱫᱚ ᱴᱚᱨᱚᱰᱟᱝ ᱫᱚ ᱪᱮᱫ ᱥᱟᱹᱜᱟᱹᱭ ᱢᱮᱱᱟᱜᱼᱟ? ᱪᱮᱫ ᱥᱟᱹᱜᱟᱹᱭ ᱢᱮᱱᱟᱜᱼᱟ? ᱟᱞᱮ ᱫᱚ ᱥᱟᱶᱛᱟ ᱥᱩᱥᱟᱹᱨ ᱠᱟᱹᱢᱤ ᱵᱟᱹᱜᱤ ᱠᱟᱛᱮ ᱪᱮᱫ ᱦᱟᱹᱠᱩ ᱥᱟᱵ ᱞᱟᱹᱜᱤᱫ ᱜᱷᱟᱴᱤ ᱨᱮ ᱴᱚᱨᱚ ᱞᱚᱴᱟ ᱥᱮ ᱪᱮᱫ ᱮᱢ ᱢᱚᱱᱮᱭᱮᱫᱟ? ᱞᱟᱸᱫᱟ ᱦᱚᱪᱚ ᱠᱤᱫᱤᱧᱟ ᱵᱷᱟᱹᱜᱽᱱᱟᱹ, ᱞᱟᱸᱫᱟ ᱦᱚᱪᱚ ᱠᱤᱫᱤᱧᱟ᱾ ᱟᱢ ᱫᱚ ᱪᱮᱫ ᱱᱚᱣᱟ ᱦᱚᱸ ᱵᱟᱢ ᱵᱟᱰᱟᱭᱟ? ᱦᱮᱸ? ᱛᱚᱵᱮ ᱤᱧ ᱧᱮᱞᱤᱧ ᱢᱮᱥᱮ, ᱤᱧ ᱚᱠᱚᱭ ᱠᱟᱹᱱᱟᱹᱧ? ᱤᱧ ᱧᱮᱞᱤᱧ ᱢᱮ, ᱚᱠᱚᱭ ᱠᱟᱹᱱᱟᱹᱧ? ᱤᱧ ᱫᱩᱧ ᱦᱩᱭᱩᱜ ᱠᱟᱱᱟ ᱱᱚᱣᱟ ᱟᱹᱛᱩ ᱨᱮᱱ ᱜᱚᱰᱮᱛ᱾ ᱤᱧ ᱱᱚᱣᱟ ᱟᱹᱛᱩ ᱨᱮᱱ ᱜᱚᱰᱮᱛ ᱠᱟᱹᱱᱟᱹᱧ, ᱵᱩᱡᱷᱟᱹᱣ ᱠᱮᱫᱟᱢ? ᱟᱨ ᱦᱚᱸᱜᱼᱚ ᱱᱟ ᱴᱚᱨᱚᱰᱟᱝ ᱨᱮ ᱱᱚᱣᱟ ᱟᱹᱛᱩ ᱨᱮᱱ ᱱᱟᱹᱱᱤ ᱥᱟᱹᱱᱤ ᱜᱩᱱᱤ ᱜᱩᱨᱩ ᱠᱚ ᱡᱚᱛᱚ ᱛᱚᱞ ᱟᱴᱚᱠ ᱢᱮᱱᱟᱜ ᱠᱚᱣᱟ, ᱵᱩᱡᱷᱟᱹᱣ ᱠᱮᱫᱟ? ᱟᱨᱚ ᱢᱤᱫ ᱞᱮᱠᱟᱛᱮ ᱚᱱᱟ ᱪᱩᱨᱩ ᱪᱟᱞᱮ ᱥᱤᱢ ᱵᱩᱥᱟᱹᱜ ᱥᱟᱵ ᱥᱮ ᱱᱚᱣᱟ ᱜᱚᱰᱮᱛ ᱯᱚᱫ ᱜᱮᱠᱚ ᱢᱮᱛᱟᱣᱟᱜ ᱠᱟᱱᱟ ᱴᱚᱨᱚᱰᱟᱝ ᱫᱚ᱾ ᱟᱨᱮ ᱤᱧ ᱠᱟᱱᱮ, ᱱᱚᱣᱟ ᱯᱤᱲ ᱨᱮᱱ ᱢᱟᱹᱱᱟᱱ ᱯᱟᱨᱜᱟᱱᱟ ᱵᱟᱵᱟ᱾ ᱱᱚᱣᱟ ᱞᱟᱹᱭ ᱛᱮᱫᱚ ᱢᱟᱢᱟ ᱟᱹᱰᱤ ᱟᱹᱰᱤ ᱥᱟᱨᱦᱟᱣ᱾ ᱥᱟᱭ ᱥᱟᱭ ᱥᱟᱨᱦᱟᱣ᱾ ᱛᱚ ᱠᱟᱱ ᱛᱟᱹᱧ ᱯᱟᱨᱜᱟᱱᱟ ᱢᱚᱦᱚᱞ ᱠᱷᱚᱱ ᱟᱹᱰᱤ ᱜᱟᱱ ᱡᱟᱭᱜᱟ ᱨᱮ ᱟᱸᱫᱳᱲ ᱟᱱᱫᱳᱞᱚᱱ ᱦᱩᱭ ᱠᱟᱱᱟ, ᱥᱮ ᱦᱩᱭᱩᱜ ᱠᱟᱱ ᱜᱮᱭᱟ᱾ ᱛᱟᱦᱞᱮ ᱠᱷᱟᱱ ᱵᱟᱹᱵᱩ, ᱚᱠᱟᱴᱟᱜ ᱨᱮᱦᱚᱸ ᱟᱢ ᱫᱚ, ᱟᱢ ᱥᱟᱶ ᱫᱚ ᱧᱮᱯᱮᱞ ᱫᱚ ᱵᱟᱝ ᱦᱩᱭ ᱠᱟᱱᱟ᱾ ᱛᱟᱦᱞᱮ ᱪᱮᱫ ᱚᱠᱟᱴᱟᱜ ᱨᱮᱦᱚᱸ ᱟᱢ ᱫᱚ ᱵᱟᱢ ᱥᱮᱞᱮᱫ ᱠᱟᱱᱟ ᱥᱮ ᱵᱟᱢ ᱥᱮᱞᱮᱫ ᱠᱟᱱᱟ? ᱚᱠᱟᱴᱟᱜ ᱨᱮ ᱵᱟᱹᱧ ᱥᱮᱞᱮᱫ ᱠᱟᱱᱟ? ᱚᱠᱟᱴᱟᱜ ᱨᱮ ᱵᱟᱹᱧ ᱥᱮᱞᱮᱫ ᱠᱟᱱᱟ? ᱤᱧ ᱫᱚ ᱥᱟᱱᱟᱢᱟᱜ ᱨᱮᱜᱮ ᱥᱮᱞᱮᱫ ᱢᱮᱱᱟᱜ ᱠᱟᱫᱤᱧᱟ᱾ ᱛᱟᱦᱞᱮ ᱠᱷᱟᱱ ᱞᱟᱹᱭ ᱢᱮᱥᱮ ᱵᱟᱹᱵᱩ, ᱫᱤᱱ ᱠᱟᱞᱚᱢ 30 ᱡᱩᱱ ᱟᱡᱚᱫᱤᱭᱟᱹ ᱵᱩᱨᱩ ᱵᱟᱧᱪᱟᱣ ᱨᱮ ᱥᱮᱴᱮᱨᱮᱢ ᱛᱟᱦᱮᱸ ᱠᱟᱱᱟ? ᱡᱟᱹᱱᱤᱡ ᱠᱷᱟᱱ ᱫᱚ ᱵᱟᱝᱟ᱾ ᱤᱱᱟᱹ ᱛᱟᱭᱚᱢ 30/8/2025 ᱯᱚᱥᱪᱤᱢ ᱵᱟᱝᱞᱟ ᱨᱮᱱᱟᱜ ᱛᱟᱢᱟᱢ ᱵᱤᱥᱥᱚᱵᱤᱫᱽᱫᱟᱞᱚᱭ ᱠᱚᱨᱮ ᱯᱷᱮᱠ ST ᱵᱤᱨᱩᱫᱽ ᱨᱮ ᱜᱚᱱᱚ ᱰᱮᱯᱩᱴᱮᱥᱚᱱ ᱦᱩᱭ ᱞᱮᱱᱟ᱾ ᱱᱚᱣᱟ ᱨᱮ ᱟᱢ ᱥᱮᱴᱮᱨᱮᱢ ᱛᱟᱦᱮᱸ ᱠᱟᱱᱟ? ᱡᱟᱹᱱᱤᱡ ᱠᱷᱟᱱ ᱫᱚ ᱱᱚᱣᱟ ᱨᱮ᱾ ᱤᱱᱟᱹ ᱛᱟᱭᱚᱢ 31 ᱢᱟᱨᱪ ᱫᱮᱣᱪᱟᱯᱟ ᱪᱟᱢᱮ ᱵᱤᱨᱩᱫᱽ ᱨᱮ ᱢᱟᱹᱡᱷᱤ ᱯᱟᱨᱜᱟᱱᱟ ᱢᱚᱦᱚᱞ ᱠᱷᱚᱱ ᱠᱳᱞᱠᱟᱛᱟ ᱨᱮ ᱢᱤᱫ ᱢᱟᱨᱟᱝ ᱡᱚᱢᱮᱞᱟ ᱦᱩᱭ ᱞᱮᱱᱟ᱾ ᱱᱚᱣᱟ ᱨᱮ ᱟᱢ ᱥᱮᱴᱮᱨᱮᱢ ᱛᱟᱦᱮᱸ ᱠᱟᱱᱟ? ᱱᱚᱣᱟ ᱨᱮᱦᱚᱸ ᱡᱟᱹᱱᱤᱡ ᱠᱷᱟᱱ ᱫᱚ ᱵᱟᱝ᱾ 31 ᱰᱤᱥᱮᱢᱵᱚᱨ ᱯᱩᱨᱩᱞᱤᱭᱟᱹ ᱨᱮ DM deputation ᱦᱩᱭ ᱞᱮᱱᱟ᱾ ᱱᱚᱣᱟ ᱨᱮ ᱟᱢ ᱥᱮᱴᱮᱨᱮᱢ ᱛᱟᱦᱮᱸ ᱠᱟᱱᱟ? ᱱᱚᱣᱟ ᱨᱮᱦᱚᱸ ᱡᱟᱹᱱᱤᱡ ᱠᱷᱟᱱ ᱫᱚ ᱵᱟᱝ᱾ ᱛᱮᱦᱮᱧ ᱢᱤᱢᱤᱫᱴᱟᱝ ᱟᱹᱛᱩ ᱟᱱᱴᱟ ᱠᱚᱨᱮ ᱜᱚᱲᱚ ᱮᱢ ᱠᱟᱛᱮ, ᱢᱤᱢᱤᱫᱴᱟᱝ ᱦᱚᱲ ᱡᱟ ᱩᱰᱟᱹᱝ ᱜᱚᱲᱚ ᱮᱢ ᱠᱟᱛᱮ ᱛᱮᱦᱮᱧ ᱵᱟᱨᱱᱤ ᱜᱷᱟᱴ ᱵᱚᱱ ᱵᱮᱨᱮᱫ ᱠᱮᱫᱟ᱾ ᱟᱢ ᱚᱸᱰᱮ ᱥᱮᱴᱮᱨᱮᱢ ᱛᱟᱦᱮᱸ ᱠᱟᱱᱟ ᱥᱮ ᱜᱚᱲᱚᱢ ᱮᱢ ᱞᱮᱫᱟ? ᱯᱮᱲᱟ ᱵᱟᱵᱟ, ᱤᱧ ᱫᱚ ᱥᱟᱱᱟᱢ ᱞᱮᱠᱟᱱᱟᱜ ᱟᱱᱫᱳᱞᱚᱱ ᱨᱮᱜᱮ ᱥᱮᱴᱮᱨ ᱫᱚ ᱢᱤᱱᱟᱹᱧ ᱜᱮᱭᱟ᱾ ᱵᱩᱡᱽ ᱟᱨ ᱵᱟᱹᱧ ᱵᱩᱡᱽ, ᱢᱮᱱᱫᱚ ᱚᱲᱟᱜ ᱨᱮᱭᱟᱜ ᱠᱟᱹᱢᱤ ᱵᱟᱹᱜᱤ ᱠᱟᱛᱮ ᱨᱮᱦᱚᱸ ᱤᱧ ᱫᱚᱧ ᱥᱮᱴᱮᱨᱚᱜ ᱠᱟᱱ ᱜᱮᱭᱟ᱾ ᱱᱩᱠᱩ ᱫᱚᱠᱚ ᱢᱮᱱᱟ, ᱟᱯᱮ ᱫᱚ ᱨᱩᱠᱩᱭ ᱯᱮ, ᱟᱯᱮ ᱫᱚ ᱦᱚᱨᱫᱚᱢ ᱨᱩᱠᱩᱭ ᱯᱮ ᱥᱮ, ᱦᱟᱞᱟᱝ ᱨᱮᱫᱚ ᱟᱞᱮ ᱢᱮᱱᱟᱜ ᱟᱠᱟᱫ ᱞᱮᱭᱟ᱾ ᱱᱩᱠᱩ᱾ ᱟᱸᱡᱚᱢ ᱠᱮᱜᱼᱟᱢ ᱵᱟᱹᱵᱩ? ᱟᱸᱡᱚᱢ ᱠᱮᱜᱼᱟᱢ ᱟᱹᱛᱩ ᱚᱲᱟᱜ ᱨᱮᱱ ᱞᱮᱞᱦᱟ ᱢᱩᱨᱩᱠ ᱢᱟᱱᱩᱥ ᱟᱨ ᱦᱟᱲᱟᱢ ᱵᱩᱲᱦᱤ ᱦᱚᱲ? ᱮᱭᱟ, ᱛᱮᱦᱮᱧ ᱱᱩᱠᱩ ᱠᱚ ᱟᱵᱚ ᱚᱛ ᱦᱟᱥᱟ ᱵᱟᱧᱪᱟᱣ ᱞᱟᱹᱜᱤᱫ ᱜᱚᱲᱚ ᱢᱮᱱᱟᱜ ᱠᱚᱣᱟ᱾ ᱟᱨ ᱟᱯᱮ ᱞᱮᱠᱟᱱ ᱥᱤᱠᱠᱷᱤᱛ ᱡᱩᱣᱟᱹᱱ ᱠᱚ ᱢᱤᱫ ᱵᱟᱨ ᱮᱛᱚᱢ ᱠᱟᱛᱮ ᱞᱟᱹᱭ ᱞᱮᱠᱷᱟᱱ ᱟᱯᱮ ᱢᱟ ᱯᱟᱲᱦᱟᱣ ᱛᱮ ᱯᱟᱹᱨᱩᱠᱷᱤᱭᱟᱹ ᱠᱟᱛᱮ ᱨᱮᱦᱚᱸ ᱥᱟᱺᱜᱤᱧ ᱠᱷᱚᱱ ᱯᱮ ᱠᱚᱭᱚᱜ ᱠᱚᱜᱼᱟ᱾ ᱥᱟᱹᱨᱤ ᱜᱮ ᱵᱟᱹᱵᱩ, ᱱᱤᱛᱚᱜ ᱤᱧ ᱦᱤᱫᱤᱡ ᱤᱧ ᱠᱟᱱᱟ, ᱩᱭᱦᱟᱹᱨ ᱤᱧ ᱠᱟᱱᱟ, ᱛᱤᱥ, ᱚᱠᱟᱨᱮ, ᱚᱠᱚᱭ ᱠᱚ ᱪᱷᱟᱹᱴᱭᱟᱹᱨ ᱟᱠᱟᱫ ᱢᱮᱭᱟ ᱡᱮ ᱟᱢ ᱫᱚ ᱢᱤᱫᱴᱟᱝ ᱯᱟᱨᱜᱟᱱᱟ ᱠᱟᱱᱟᱢ ᱢᱮᱱᱛᱮ? ᱪᱷᱟᱹᱴᱭᱟᱹᱨ ᱨᱮᱫᱚ ᱪᱮᱫ ᱢᱮᱱᱟᱜ ᱠᱟᱫᱟ? ᱪᱷᱟᱹᱴᱭᱟᱹᱨ ᱨᱮᱫᱚ ᱪᱮᱫ ᱢᱮᱱᱟᱜ ᱠᱟᱫᱟ? ᱤᱧ ᱵᱟᱵᱟ ᱯᱟᱨᱜᱟᱱᱟ ᱠᱟᱱᱟᱭ ᱢᱟᱱᱮ ᱤᱧ ᱦᱚᱸ ᱯᱟᱨᱜᱟᱱᱟ᱾ ᱟᱨᱮ ᱱᱚᱝᱠᱟ ᱠᱟᱛᱮ ᱫᱚ ᱥᱟᱱᱛᱟᱲ ᱥᱟᱶᱛᱟ ᱫᱚ ᱞᱟᱦᱟ ᱪᱟᱞᱟᱜ ᱠᱟᱱᱟ᱾ ᱟᱨ ᱱᱚᱣᱟ ᱫᱚ ᱛᱤᱥ ᱦᱚᱸ ᱵᱟᱝ ᱦᱩᱭᱩᱜᱼᱟ ᱵᱮᱴᱟ, ᱛᱤᱥ ᱦᱚᱸ ᱵᱟᱝ ᱦᱩᱭᱩᱜᱼᱟ᱾ ᱤᱧ ᱡᱮᱣᱮᱫ ᱛᱟᱦᱮᱱ ᱛᱮ, ᱤᱧ ᱡᱮᱣᱮᱫ ᱛᱟᱦᱮᱱ ᱛᱮ ᱤᱧᱟᱹᱜ ᱢᱟᱹᱱ ᱢᱚᱨᱡᱟᱫᱟᱢ ᱦᱟᱛᱟᱣ ᱠᱮᱫᱟ ᱪᱤᱠᱟᱹᱛᱮ? ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱡᱟᱦᱟᱸᱭ ᱚᱸᱰᱮ ᱠᱟᱹᱢᱤ ᱨᱮ ᱡᱳᱜᱽᱜᱚ ᱠᱟᱱᱟᱭ, ᱡᱟᱦᱟᱸᱭ ᱪᱟᱞᱟᱣ ᱫᱟᱲᱮᱭᱟᱜᱼᱟ, ᱚᱱᱠᱟᱱ ᱦᱚᱲ ᱜᱮ ᱫᱟᱣ ᱫᱚᱠᱚ ᱮᱢᱟ ᱠᱚᱣᱟ, ᱚᱱᱠᱟᱱ ᱦᱚᱲ ᱜᱮ᱾ ᱟᱸᱡᱚᱢ ᱠᱮᱜᱼᱟᱢ ᱵᱟᱹᱵᱩ? ᱟᱸᱡᱚᱢ ᱠᱮᱜᱼᱟᱢ ᱯᱟᱨᱜᱟᱱᱟ ᱟᱲᱟᱝ? ᱮᱭᱟ, ᱯᱟᱨᱜᱟᱱᱟ ᱠᱚᱫᱚ ᱩᱪᱟᱹᱲ ᱫᱚ ᱵᱟᱠᱚ ᱨᱚᱲᱟ᱾ ᱱᱩᱠᱩ ᱫᱚ ᱞᱩᱛᱩᱨ ᱛᱮᱠᱚ ᱟᱸᱡᱚᱢᱟ, ᱢᱩ ᱛᱮᱠᱚ ᱵᱚᱦᱚᱜ ᱠᱚ ᱨᱩᱠᱩᱭᱟ᱾ ᱟᱨ ᱟᱯᱮ ᱞᱮᱠᱟ ᱱᱩᱠᱩ ᱠᱩᱢᱵᱽᱲᱩ ᱡᱩᱣᱟᱹᱱ ᱯᱟᱨᱜᱟᱱᱟ, ᱱᱤᱛ ᱦᱚᱸ ᱵᱟᱯᱮ ᱵᱟᱲᱟᱭᱟ ᱥᱟᱱᱛᱟᱲ ᱠᱚᱣᱟᱜ ᱡᱩᱢᱤᱫ ᱨᱮᱱᱟᱜ ᱞᱟᱹᱠᱛᱤ ᱫᱚ ᱪᱮᱫ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱢᱮ ᱛᱟᱵᱚ, ᱡᱩᱢᱤᱫ ᱫᱟᱲᱮ ᱜᱮ ᱥᱟᱶᱛᱟ ᱫᱟᱲᱮ᱾ ᱦᱮᱸ ᱛᱮᱧᱟᱝ, ᱫᱮᱱ ᱫᱮᱱ, ᱤᱧ ᱫᱚ ᱵᱤᱫᱟᱹ ᱜᱚᱫ ᱠᱟᱹᱧ ᱯᱮ, ᱫᱮᱨᱤᱭᱮᱱᱟ᱾ ᱦᱟᱱᱛᱮ ᱠᱚ ᱫᱮᱱ, ᱫᱮᱱ, ᱞᱚᱜᱚᱱ ᱵᱤᱫᱟᱹ ᱜᱚᱫ ᱠᱟᱹᱧ ᱯᱮ᱾ ᱮᱠᱫᱚᱢ ᱡᱷᱟᱢᱮᱞᱟ ᱠᱟᱹᱢᱤ ᱦᱮᱡ ᱮᱱ ᱠᱷᱟᱡ ᱫᱚ᱾ ᱦᱚᱯᱚᱱ ᱵᱤᱴᱤ᱾ ᱫᱮᱱ, ᱫᱮᱱ᱾ ᱮ ᱟᱭᱳ, ᱫᱮᱱ, ᱫᱮᱱ, ᱨᱚᱜᱷᱩᱱᱟᱛᱷ ᱢᱟᱢᱩ ᱫᱚ ᱞᱚᱜᱚᱱ ᱥᱮ ᱵᱤᱫᱟᱹ ᱜᱚᱫ ᱠᱟᱭ ᱢᱮᱥᱮ, ᱮᱱᱟᱝ ᱠᱷᱚᱱ ᱢᱮᱛᱟᱢ᱾ ᱫᱮᱱ, ᱫᱮᱱ, ᱫᱮᱱ᱾ ᱱᱤᱛ ᱜᱤᱧ ᱟᱹᱜᱩᱭᱟ᱾ ᱦᱳᱭ ᱢᱟᱢᱟ, ᱥᱮ ᱵᱤᱫᱟᱹ ᱜᱚᱫ ᱠᱟᱭ ᱢᱮᱥᱮ᱾ ᱮᱜᱮᱨᱤᱧᱟᱹ ᱠᱚ ᱦᱟᱱᱛᱮ, ᱫᱮᱨᱤ ᱪᱟᱞᱟᱜ ᱠᱟᱱᱟ᱾ ᱦᱮᱸ, ᱫᱮᱨᱤ ᱪᱟᱞᱟᱜ ᱠᱟᱱᱟ᱾ ᱤᱫᱤ ᱦᱚᱴᱚ ᱠᱟᱜ ᱞᱟᱜᱟᱣ ᱤᱧᱟᱹ᱾ ᱦᱮᱸ᱾ ᱢᱟᱢᱟ, ᱞᱚᱜᱚᱱ ᱥᱮ ᱮᱢ ᱠᱟᱛᱮ ᱵᱤᱫᱟᱹ ᱠᱟᱭ ᱢᱮ ᱢᱟ᱾ ᱢᱟᱢᱚ, ᱦᱮᱸ᱾ ᱩᱠᱩᱨ ᱪᱮᱫ ᱮᱢ ᱦᱟᱛᱟᱣᱮᱜᱼᱟ? ᱦᱚᱸᱜᱼᱚᱭ ᱵᱷᱟᱹᱜᱽᱱᱤ, ᱦᱚᱸᱜᱼᱚ ᱱᱚᱸᱰᱮ ᱛᱤᱧ ᱡᱷᱚᱞᱟ, ᱦᱚᱸᱜᱼᱚᱭ᱾ ᱢᱟᱢᱚ, ᱛᱤ ᱨᱮᱫᱚ ᱪᱮᱫ ᱮᱢ ᱴᱩᱣᱟᱹᱨ ᱟᱠᱟᱫᱮᱭᱟ? ᱟᱨ ᱱᱩᱭ, ᱱᱩᱭ ᱫᱚ ᱵᱟᱝ ᱥᱤᱢ ᱵᱩᱥᱟᱹᱜ ᱠᱟᱱᱟ᱾ ᱴᱚᱨᱚᱰᱟᱝ ᱨᱮ ᱵᱟᱭ ᱥᱟᱦᱚᱵ ᱠᱟᱱ ᱛᱮ ᱪᱩᱯᱩᱫ ᱦᱟᱛᱟᱲ ᱟᱠᱟᱫᱮᱭᱟ᱾ ᱟᱨ ᱦᱮᱸᱫᱟ ᱢᱟᱢᱚ᱾ ᱦᱮᱸ᱾ ᱮ ᱥᱤᱢ ᱦᱚᱯᱚᱱ ᱫᱚᱢ ᱪᱩᱯᱩᱫ ᱜᱚᱡ ᱠᱮᱫᱮᱭᱟ᱾ ᱜᱚᱡ ᱮᱱᱟᱭ᱾ ᱥᱟᱹᱨᱤ ᱥᱟᱹᱨᱤ ᱥᱤᱢ ᱵᱩᱥᱟᱹᱜ ᱫᱚ ᱪᱩᱯᱩᱫ ᱜᱮᱢ ᱜᱚᱡ ᱩᱛᱟᱹᱨ ᱠᱮᱫᱮ ᱫᱚ᱾ ᱟᱢ ᱫᱚ ᱪᱮᱫ ᱞᱮᱠᱟᱱ ᱦᱚᱲ ᱠᱟᱱᱟᱢ ᱢᱟᱥᱮ ᱞᱟᱹᱭ ᱢᱮ? ᱪᱮᱫ ᱞᱮᱠᱟᱱ ᱦᱚᱲ ᱠᱟᱱᱟᱢ? ᱫᱷᱚᱨᱚᱢ ᱞᱟᱹᱭ ᱞᱟᱹᱭ ᱛᱮ ᱥᱤᱢ ᱵᱩᱥᱟᱹᱜ ᱠᱚ ᱮᱢᱟᱢ ᱠᱟᱱᱟ᱾ ᱟᱨ ᱱᱩᱭ ᱦᱚᱸ ᱪᱩᱯᱩᱫ ᱜᱮᱢ ᱜᱚᱡ ᱩᱛᱟᱹᱨ ᱠᱮᱫᱮᱭᱟ᱾ ᱟᱫᱚ ᱪᱮᱫ ᱚᱱᱟ ᱯᱩᱡᱟᱹ ᱯᱟᱴ ᱴᱷᱮᱡ ᱫᱚ ᱟᱹᱛᱤᱧ ᱛᱟᱢᱟᱭ ᱥᱮ ᱯᱩᱡᱟᱹ ᱜᱮ ᱠᱟᱱᱟ? ᱢᱟᱥᱮ ᱱᱚᱣᱟ ᱩᱭᱦᱟᱹᱨ ᱠᱟᱛᱮ ᱧᱮᱞ ᱢᱮ᱾ ᱡᱟᱸᱜᱟ ᱠᱚᱫᱚ ᱛᱷᱟᱨ ᱛᱷᱟᱨᱟᱜ ᱠᱟᱱ ᱜᱮ ᱛᱟᱭᱟ᱾ ᱛᱷᱟᱨ ᱛᱷᱟᱨᱟᱜ ᱠᱟᱱ ᱜᱮ᱾ ᱢᱮᱱᱫᱟᱹᱧ ᱛᱮᱧᱟᱝ, ᱡᱩᱫᱤ ᱵᱟᱭ ᱟᱹᱛᱤᱧᱟ, ᱢᱚᱪᱟ ᱪᱟᱦᱟᱵ ᱠᱟᱛᱮ ᱪᱟᱞᱮ ᱵᱚᱱ ᱟᱡᱚ᱾ ᱦᱚᱴᱚᱜ ᱵᱟᱺᱰᱤ ᱠᱟᱛᱮ ᱢᱟᱭᱟᱢ ᱡᱚᱨᱚ ᱜᱟᱱᱚᱜᱼᱟ᱾ ᱛᱮᱦᱮᱧ ᱟᱵᱚ ᱞᱮᱠᱟᱱ ᱦᱚᱲ ᱡᱩᱫᱤ ᱵᱚᱸᱜᱟ ᱵᱩᱨᱩ ᱞᱟᱹᱭ ᱴᱷᱮᱡ ᱛᱮ ᱱᱚᱝᱠᱟ ᱵᱮᱵᱟᱹᱲᱤᱡ ᱵᱚᱱ ᱠᱟᱹᱢᱤᱭᱟ, ᱛᱟᱦᱞᱮ ᱟᱵᱚᱨᱮᱱ ᱵᱚᱸᱜᱟ ᱵᱩᱨᱩ ᱫᱚ ᱪᱮᱫ ᱵᱚᱱᱟ, ᱪᱮᱫ ᱵᱚᱱ ᱥᱚᱫᱚᱨ ᱠᱟᱛᱮ ᱪᱮᱫ ᱵᱚᱱᱟ? ᱢᱟ ᱩᱭᱦᱟᱹᱨ ᱠᱟᱛᱮ ᱧᱮᱞ ᱢᱮ᱾ ᱢᱮᱱᱫᱟᱹᱧ ᱛᱮᱧᱟᱝ, ᱟᱯᱮ ᱢᱟᱛᱷᱟ ᱡᱚᱱᱟ ᱠᱚᱫᱚ ᱵᱚᱦᱚᱜ ᱛᱮ, ᱟᱞᱮ ᱱᱟᱹᱞᱤ ᱥᱟᱹᱱᱤ ᱠᱚᱫᱚ ᱜᱟᱹᱲᱭᱟᱹ ᱫᱚ ᱜᱟᱱᱚᱜ ᱜᱮ᱾ ᱵᱟᱝ ᱜᱟᱱᱚᱜ᱾ ᱠᱟᱞᱚᱢ ᱥᱚᱢᱚᱭ ᱦᱟᱱᱮ ᱤᱫᱤ ᱜᱮ ᱥᱮ ᱵᱩᱫᱷᱤ᱾ ᱟᱲᱟᱜ ᱜᱮ᱾ ᱪᱤᱠᱟᱹᱭ ᱠᱟᱱᱟ? ᱟᱲᱟᱜ ᱜᱮ᱾ ᱦᱚᱲ ᱠᱚ᱾ ᱫᱚᱦᱚ ᱦᱚᱴᱚ ᱠᱟᱭ᱾ ᱪᱮᱫ ᱵᱮᱱ ᱢᱮᱱᱟ, ᱫᱚᱦᱚ ᱦᱚᱴᱚ ᱠᱟᱭ ᱢᱮ? ᱫᱚᱦᱚ ᱦᱚᱴᱚ ᱠᱟᱹᱭᱟᱹᱧ ᱛᱚ, ᱟᱫᱚ ᱪᱮᱫ ᱮᱢ ᱪᱤᱠᱟᱹ? ᱴᱷᱮᱢᱟᱭ ᱠᱟᱱ ᱫᱚ ᱟᱢ ᱫᱚ᱾ ᱴᱷᱮᱢᱟ ᱫᱚ ᱵᱟᱹᱧ ᱴᱷᱮᱢᱟᱭ ᱠᱟᱹᱧ, ᱡᱚᱫᱮ ᱠᱟᱹᱱᱟᱹᱧ᱾ ᱫᱚᱦᱚ ᱦᱚᱴᱚ ᱠᱟᱭ ᱢᱮ᱾ ᱦᱮᱸ, ᱫᱚᱦᱚ ᱦᱚᱴᱚ ᱠᱟᱭ, ᱫᱚᱦᱚ ᱦᱚᱴᱚ ᱠᱟᱭ, ᱫᱚᱦᱚ ᱦᱚᱴᱚ ᱠᱟᱭ᱾ ᱵᱟᱹᱵᱩ, ᱱᱚᱣᱟ ᱫᱚ ᱟᱢᱟᱜ ᱫᱚ ᱱᱟᱯᱟᱭ ᱠᱟᱹᱢᱤ ᱫᱚ ᱵᱟᱝ ᱦᱩᱭᱩᱜ ᱠᱟᱱᱟ᱾ ᱟᱢ ᱫᱚ ᱟᱛᱳ ᱨᱮᱱ ᱜᱚᱰᱮᱛ ᱠᱟᱱᱟᱢ, ᱢᱟᱹᱱᱟᱱ ᱦᱚᱲ ᱠᱟᱱᱟᱢ, ᱟᱨ ᱥᱮᱛᱟᱜ ᱠᱷᱚᱱ ᱱᱩᱱᱟᱹᱜ ᱦᱟᱺᱰᱤ ᱯᱟᱹᱣᱨᱟᱹᱢ ᱧᱩᱭᱫᱟ, ᱪᱮᱫ ᱞᱟᱹᱜᱤᱫ ᱱᱩᱱᱟᱹᱜ ᱦᱟᱺᱰᱤ ᱯᱟᱹᱣᱨᱟᱹᱢ ᱧᱩᱭᱫᱟ? ᱠᱟᱛᱷᱟ ᱦᱩᱭᱩᱜ ᱠᱟᱱᱟ, ᱤᱧ ᱫᱚ ᱧᱩᱧᱩ ᱦᱚᱲ ᱫᱚᱧ ᱵᱟᱝ ᱠᱟᱱᱟ, ᱵᱟᱹᱧ ᱧᱩ ᱵᱟᱲᱟᱭ ᱜᱮᱭᱟ᱾ ᱟᱫᱚ ᱤᱧ ᱫᱚ ᱜᱚᱰᱮᱛ ᱦᱚᱲ ᱛᱚ, ᱪᱩᱨᱩᱡ ᱪᱟᱣᱞᱮ ᱥᱤᱢ ᱵᱩᱥᱟᱹᱜ ᱠᱚᱧ ᱛᱚᱞᱟᱣ ᱵᱟᱲᱟᱭᱮᱫ ᱠᱚᱣᱟ᱾ ᱟᱨ ᱡᱟᱦᱟᱸ ᱚᱲᱟᱜ ᱨᱮ ᱥᱤᱢ ᱵᱩᱥᱟᱹᱜ ᱠᱚ ᱵᱟᱠᱚ ᱤᱢᱟᱹᱧ ᱠᱟᱱᱟ, ᱟᱫᱚᱧ ᱢᱮᱛᱟ ᱠᱚ ᱠᱟᱱᱟ, ᱢᱤᱫᱴᱤᱡ ᱥᱤᱢ ᱵᱩᱥᱟᱹᱜ ᱫᱚ ᱞᱟᱜᱟᱜ ᱜᱮᱭᱟ, ᱡᱮᱦᱮᱛᱩ ᱯᱩᱡᱟᱹ ᱯᱟᱴ ᱠᱟᱱ ᱛᱟᱵᱚᱱᱟ᱾ ᱟᱫᱚ ᱯᱩᱡᱟᱹ ᱯᱟᱴ ᱫᱚ ᱢᱤᱫᱴᱤᱡ ᱥᱤᱢ ᱵᱩᱥᱟᱹᱜ ᱫᱚ ᱜᱷᱚᱨᱮ ᱜᱷᱚᱨᱮ ᱞᱟᱜᱟᱜ ᱜᱮᱭᱟ᱾ ᱟᱫᱚ ᱫᱚ ᱵᱟᱹᱱᱩᱜ ᱠᱟᱜ ᱠᱚᱣᱟ᱾ ᱟᱫᱚ ᱴᱷᱤᱠ ᱜᱮᱭᱟ, ᱵᱟᱹᱱᱩᱜ ᱠᱷᱟᱡ ᱫᱚ ᱴᱷᱤᱠ ᱜᱮᱭᱟ᱾ ᱟᱨ ᱫᱮᱱ ᱛᱟᱦᱞᱮ 5 ᱴᱟᱠᱟ, 10 ᱴᱟᱠᱟ ᱨᱮᱦᱚᱸ ᱮᱢᱚᱜ ᱦᱩᱭᱩᱜᱼᱟ᱾ ᱚᱱᱠᱟ ᱚᱱᱠᱟ ᱠᱟᱛᱮ ᱦᱟᱸᱰᱮ ᱱᱟᱰᱮ ᱠᱚ ᱮᱢ ᱠᱟᱫᱤᱧ, ᱧᱩ ᱠᱟᱫᱟ᱾ ᱱᱚᱣᱟ ᱫᱚ ᱟᱢᱟᱜ ᱫᱚ ᱟᱹᱰᱤ ᱵᱟᱹᱲᱤᱡ ᱠᱟᱹᱢᱤ ᱦᱩᱭᱩᱜ ᱠᱟᱱᱟ᱾ ᱟᱢ ᱫᱚ ᱟᱛᱳ ᱨᱮᱱ ᱜᱚᱰᱮᱛ ᱠᱟᱱᱟᱢ, ᱢᱟᱹᱱᱟᱱ ᱦᱚᱲ ᱠᱟᱱᱟᱢ᱾ ᱟᱵᱚ ᱫᱷᱚᱨᱚᱢ ᱨᱮᱭᱟᱜ ᱯᱩᱡᱟᱹ ᱯᱟᱥᱟ ᱠᱟᱹᱢᱤ ᱫᱚ ᱯᱩᱨᱟᱹᱣ ᱢᱮᱥᱮ᱾ ᱜᱚᱰᱮᱛ ᱢᱟᱹᱱ ᱢᱮᱱᱟᱜ ᱛᱟᱢ ᱜᱮᱭᱟ, ᱮᱢᱟᱢ ᱜᱮᱭᱟ ᱠᱚ ᱦᱟᱸᱜ᱾ ᱩᱱᱮᱢ ᱧᱩᱭᱟ᱾ ᱛᱟ ᱵᱟᱝ ᱠᱟᱛᱮ ᱥᱮᱛᱟᱜ ᱠᱷᱚᱱ ᱧᱩ ᱵᱩᱞ ᱛᱚᱭᱮᱞ ᱠᱟᱛᱮ ᱪᱩᱨᱩᱡ ᱪᱟᱣᱞᱮ ᱥᱤᱢ ᱵᱩᱥᱟᱹᱜ ᱮᱢ ᱟᱹᱫᱟᱹᱭᱮᱫ ᱠᱚᱣᱟ᱾ ᱦᱟᱱᱮ ᱥᱤᱢ ᱦᱚᱯᱚᱱ ᱮᱢ ᱪᱩᱯᱩᱫ ᱜᱚᱡ ᱠᱮᱫᱮᱭᱟ᱾ ᱛᱚᱵᱮ ᱱᱚᱣᱟ ᱫᱚ ᱩᱭᱦᱟᱹᱨ ᱫᱚᱦᱚ ᱠᱟᱜ ᱢᱮ ᱵᱟᱹᱵᱩ, ᱦᱟᱺᱰᱤ ᱯᱟᱹᱣᱨᱟᱹ ᱧᱩ ᱞᱮᱠᱷᱟᱱ ᱱᱟᱯᱟᱭ ᱫᱤᱥ ᱦᱩᱫᱤᱥ ᱫᱚ ᱵᱟᱭ ᱛᱟᱦᱮᱱ ᱜᱮᱭᱟ᱾ ᱚᱱᱟᱛᱮᱧ ᱢᱮᱱᱟ, ᱟᱢ ᱫᱚ ᱟᱛᱳ ᱨᱮᱱ ᱜᱚᱰᱮᱛ ᱠᱟᱱᱟᱢ, ᱟᱛᱳ ᱨᱮᱱ ᱠᱷᱟᱢ ᱠᱷᱩᱱᱴᱤ ᱞᱮᱠᱟᱱ ᱦᱚᱲ ᱠᱟᱱᱟᱢ᱾ ᱛᱮᱦᱮᱧ ᱟᱢᱟᱜ ᱟᱪᱟᱨ ᱵᱮᱣᱦᱟᱨ ᱧᱮᱞᱛᱮ ᱟᱵᱚᱨᱮᱱ ᱛᱟᱭᱚᱢ ᱫᱟᱨᱟᱢ ᱯᱚ-ᱯᱚᱝᱲᱟ ᱠᱚ ᱧᱮᱞ ᱥᱮᱬᱟᱭᱟ᱾ ᱚᱱᱟᱛᱮ ᱤᱧᱟᱹᱜ ᱱᱮᱦᱚᱨ, ᱚᱱᱟ ᱦᱟᱺᱰᱤ ᱯᱟᱹᱣᱨᱟᱹ ᱠᱷᱚᱱ ᱫᱚ ᱥᱟᱦᱟ ᱥᱟᱺᱜᱤᱧ ᱨᱮ ᱛᱟᱦᱮᱱ ᱢᱮ, ᱥᱟᱦᱟ ᱥᱟᱺᱜᱤᱧ ᱨᱮ ᱛᱟᱦᱮᱱ ᱦᱩᱭᱩᱜ ᱛᱟᱢᱟ᱾ ᱛᱟᱦᱮᱱ ᱦᱩᱭᱩᱜᱼᱟ, ᱟᱫᱚᱢ ᱪᱤᱠᱟᱹᱭᱟ? ᱟᱫᱚ ᱱᱚᱝᱠᱟ ᱵᱟᱹᱲᱤᱡ ᱵᱟᱝ ᱦᱩᱭᱩᱜᱼᱟ᱾ ᱦᱮᱸ, ᱛᱤᱱ ᱠᱚᱨᱮ ᱟᱫᱚ ᱱᱩᱭ ᱫᱩᱧ ᱪᱩᱯᱩᱫ ᱜᱚᱡ ᱠᱮᱫᱮᱭᱟ᱾ ᱦᱮᱸ ᱛᱮᱭᱟ, ᱱᱚᱣᱟ ᱠᱚᱫᱚ ᱛᱟᱦᱞᱮ ᱤᱫᱤ ᱦᱚᱴᱚ ᱠᱟᱜ ᱜᱮ, ᱦᱮᱸ ᱥᱮ? ᱢᱮᱱᱫᱟᱹᱧ ᱵᱟᱠᱷᱟᱱ ᱦᱟᱸᱜ ᱠᱚ ᱮᱜᱮᱨᱤᱧᱟᱹ, ᱱᱚᱣᱟ ᱠᱚ ᱤᱫᱤ ᱦᱚᱴᱚ ᱠᱟᱜ᱾ ᱦᱮᱸ, ᱵᱷᱟᱜᱮ᱾ ᱢᱮᱱᱫᱟᱹᱧ ᱱᱩᱭ ᱥᱤᱢ ᱵᱩᱥᱟᱹᱜ ᱫᱚ ᱚᱱᱛᱮ ᱯᱟᱠᱟ ᱥᱮᱫ ᱨᱮ ᱫᱚᱦᱚ ᱦᱟᱛᱟᱲ ᱠᱟᱹᱛᱤᱧ ᱢᱮ᱾ ᱦᱮᱸ, ᱟᱢ ᱫᱚ ᱥᱤᱢ ᱦᱮᱸ, ᱨᱩᱣᱟᱹᱲ ᱥᱚᱢᱚᱭ ᱤᱧ ᱤᱫᱤᱭᱮᱭᱟ᱾ ᱦᱮᱸ ᱛᱮ, ᱪᱟᱞᱟᱜ᱾ ᱢᱟ, ᱢᱟ, ᱪᱟᱞᱟᱜ ᱢᱮᱥᱮ, ᱢᱟ, ᱪᱟᱞᱟᱜ ᱢᱮ᱾ ᱢᱟ, ᱞᱚᱜᱚᱱ, ᱞᱚᱜᱚᱱ᱾ ᱦᱳᱭ, ᱢᱟ, ᱢᱟᱥᱮ ᱪᱟᱞᱟᱜ ᱢᱮ, ᱢᱟ᱾ ᱢᱟ, ᱢᱟ᱾ ᱟᱨ ᱨᱚᱲ ᱛᱮ ᱠᱚᱭᱚᱜ ᱜᱚᱫ ᱮᱫᱟ᱾ ᱫᱩᱨ ᱨᱮ᱾ ᱢᱮᱱᱫᱟᱹᱧ ᱪᱮᱫ? ᱦᱮᱸ, ᱢᱟ ᱞᱟᱹᱭ ᱦᱚᱫ ᱢᱮ᱾ ᱱᱩᱭ ᱯᱮᱲᱟ ᱵᱟᱵᱟ ᱫᱚ ᱟᱞᱚᱯᱮ ᱵᱤᱫᱟᱹᱭ ᱦᱟᱛᱟᱲᱮᱭᱟ᱾ ᱢᱮᱱᱫᱚ ᱱᱩᱭ ᱫᱚ ᱦᱟᱹᱠᱩ ᱩᱛᱩ ᱫᱟᱠᱟ ᱡᱚᱢ ᱠᱟᱛᱮ ᱜᱮᱵᱚᱱ ᱵᱤᱫᱟᱹᱭᱮᱭᱟ᱾ ᱤᱧ ᱦᱟᱹᱠᱩᱧ ᱟᱹᱜᱩ ᱦᱚᱴᱚ ᱟᱯᱮᱭᱟ ᱦᱟᱸᱜ᱾ ᱵᱷᱟᱜᱽᱱᱤ ᱢᱮᱛᱟᱭ ᱢᱮ ᱫᱟᱠᱟ ᱛᱮ ᱤᱥᱤᱱ ᱠᱟᱜ ᱢᱮ᱾ ᱩᱛᱩ ᱱᱤᱭᱮ ᱟᱞᱚᱯᱮ ᱵᱷᱟᱵᱽᱱᱟᱜᱼᱟ᱾ ᱟᱫᱚ ᱦᱮᱸ᱾ ᱦᱮᱸ᱾ ᱦᱟᱹᱠᱩ ᱫᱚᱢ ᱠᱤᱨᱤᱧ ᱟᱹᱜᱩ ᱞᱮᱭᱟ ᱥᱮ ᱚᱠᱟ ᱞᱮᱠᱟ? ᱫᱷᱩᱛ᱾ ᱪᱮᱫ ᱞᱟᱹᱜᱤᱫ ᱤᱧ ᱠᱤᱨᱤᱧ ᱟᱹᱜᱩ ᱟᱠᱟᱫᱟ? ᱤᱧᱟᱹᱜ ᱜᱷᱟᱹᱴᱤ ᱨᱮ ᱴᱚᱨᱚᱰᱟᱝ ᱤᱧ ᱚᱰᱟᱣ ᱦᱚᱴᱚ ᱟᱠᱟᱫᱟ ᱛᱤᱧᱟ᱾ ᱟᱢᱟᱜ ᱜᱷᱟᱹᱴᱤ? ᱟᱫᱚ ᱵᱟᱠᱷᱟᱡ? ᱟᱢᱟᱜ ᱜᱷᱟᱹᱴᱤ? ᱤᱧᱟᱹᱜ ᱜᱷᱟᱹᱴᱤ᱾ ᱤᱧᱟᱹᱜ ᱜᱷᱟᱹᱴᱤ ᱵᱟᱢ ᱵᱟᱲᱟᱭᱟ ᱟᱢ ᱫᱚ? ᱟᱨ ᱡᱟᱹᱢᱩᱱᱟᱹ ᱜᱟᱰᱟ ᱥᱚᱰᱚᱨ ᱫᱚ ᱚᱠᱚᱭᱟᱜ ᱜᱷᱟᱹᱴᱤ ᱠᱟᱱᱟ? ᱚᱸᱰᱮ ᱫᱚ ᱤᱧᱟᱹᱜ ᱜᱷᱟᱹᱴᱤ, ᱚᱸᱰᱮ ᱫᱚ ᱚᱠᱚᱭ ᱦᱚᱸ ᱫᱟᱣ ᱜᱮ ᱵᱟᱹᱧ ᱮᱢᱟ ᱠᱚᱣᱟ᱾ ᱦᱳᱭ ᱫᱟ, ᱚᱸᱰᱮ ᱫᱚ ᱤᱧ ᱜᱤᱧ ᱚᱰᱟᱣᱟ, ᱚᱸᱰᱮ 12 ᱢᱟᱥ ᱤᱧᱟᱹᱜ ᱠᱟᱱ ᱜᱮᱭᱟ᱾ ᱟᱪᱪᱷᱟ, ᱟᱪᱪᱷᱟ᱾ ᱟᱨ ᱟᱹᱛᱩ ᱱᱤᱭᱟᱹ ᱟᱞᱚᱯᱮ ᱪᱤᱱᱛᱟᱹᱭᱟ, ᱤᱧ ᱦᱟᱹᱠᱩᱧ ᱟᱹᱜᱩ ᱦᱚᱴᱚ ᱟᱯᱮ ᱠᱟᱱᱟ᱾ ᱛᱚᱵᱮ ᱵᱷᱟᱹᱭ, ᱮᱲᱮ ᱫᱚ ᱟᱞᱚᱢ ᱮᱲᱮ ᱞᱮᱭᱟ᱾ ᱦᱳᱭ ᱛᱚᱭᱟ᱾ ᱮᱲᱮ, ᱞᱟᱦᱟ ᱵᱟᱨ ᱵᱟᱹᱧ ᱟᱹᱜᱩ ᱟᱠᱟᱫ ᱯᱮᱭᱟ? ᱵᱟ, ᱟᱹᱜᱩ ᱫᱚᱢ ᱟᱹᱜᱩ᱾ ᱤᱧ ᱚᱱᱠᱟᱱ ᱦᱚᱪᱚ ᱯᱚᱪᱚ ᱦᱚᱲ ᱵᱟᱝ ᱠᱟᱹᱱᱟᱹᱧ᱾ ᱵᱷᱟᱜᱽᱱᱤ ᱢᱮᱛᱟᱢ ᱫᱟᱠᱟ ᱛᱮ ᱤᱥᱤᱱ ᱠᱟᱜ ᱢᱟ, ᱩᱛᱩ ᱱᱤᱭᱟᱹ ᱟᱞᱚᱯᱮ ᱪᱟᱯᱮ᱾ ᱦᱮᱸ, ᱴᱷᱤᱠ ᱜᱮᱭᱟ᱾ ᱤᱧ ᱦᱟᱹᱠᱩᱧ ᱟᱹᱜᱩ ᱦᱚᱴᱚ ᱠᱟᱜ, ᱱᱚᱣᱟ ᱠᱚ ᱤᱫᱤ ᱦᱚᱴᱚ ᱠᱟᱜ ᱠᱟᱱᱟ, ᱦᱮᱸ᱾ ᱤᱧ ᱱᱚᱣᱟ ᱠᱚ ᱤᱫᱤ ᱦᱳᱭ, ᱢᱟ, ᱢᱟ, ᱪᱟᱞᱟᱜ ᱢᱮ, ᱢᱟ, ᱢᱟ᱾ ᱡᱟᱶᱟᱭ, ᱦᱳᱭ᱾ ᱦᱚᱸ, ᱱᱤᱛ ᱜᱮ ᱡᱚᱸᱰᱨᱟ᱾ ᱦᱳᱭ, ᱦᱳᱭ᱾ ᱟᱹᱰᱤ ᱫᱤᱱ ᱯᱚᱨ᱾ ᱟᱞᱚᱢ ᱫᱮᱨᱤᱭᱟ᱾ ᱦᱳᱭ, ᱟᱹᱰᱤ ᱫᱤᱱ ᱯᱚᱨ᱾ ᱱᱟᱯᱟᱭ ᱛᱮᱜᱮ ᱛᱚ? ᱦᱮᱸ, ᱦᱮᱸ᱾ ᱦᱮᱸ, ᱯᱮᱭᱟ᱾ ᱦᱮᱸ, ᱡᱟᱶᱟᱭ ᱦᱮᱡ ᱮᱱᱟ᱾ ᱢᱟ, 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 ᱞᱚᱴᱟ ᱫᱟᱜ ᱠᱚ ᱮᱢᱟ ᱠᱚ ᱢᱟ᱾ ᱫᱚ, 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 ᱵᱷᱤᱛᱤᱨ ᱥᱮᱫ ᱵᱚᱞᱚ᱾ ᱮ ᱵᱟ᱾ ᱦᱳᱭ, ᱢᱟ᱾ ᱫᱮᱞᱟ ᱪᱮᱫ ᱠᱚ ᱵᱚᱞᱚ ᱦᱚᱪᱚ ᱠᱮᱫᱟ? ᱦᱳᱭ, ᱦᱳᱭ᱾ ᱢᱟ, ᱱᱚᱣᱟ ᱪᱮᱭᱟᱨ ᱥᱮᱫ ᱜᱮ ᱫᱩᱲᱩᱵ ᱢᱮ᱾ ᱦᱮᱸ, ᱫᱩᱲᱩᱵ ᱟᱹᱞᱤᱧ᱾ ᱯᱚᱱᱰᱤᱛ ᱡᱤ᱾ ᱟᱭᱳ, ᱟᱯᱮ ᱫᱟᱠᱟ ᱫᱚ ᱟᱞᱚᱢ ᱪᱚᱸᱫᱟ ᱦᱟᱛᱟᱲᱟ᱾ ᱡᱟᱶᱟᱭ ᱦᱮᱡ ᱠᱟᱱᱟ, ᱢᱤᱫ ᱞᱚᱴᱟ ᱫᱟᱜ ᱚᱰᱚᱠ ᱢᱮ, ᱫᱟᱜ ᱚᱰᱚᱠ ᱢᱮ᱾ ᱵᱟᱵᱟ, ᱡᱟᱶᱟᱭ ᱫᱚ ᱦᱮᱡ ᱟᱠᱟᱱᱟ ᱵᱷᱟᱜᱮ ᱜᱮ᱾ ᱩᱱᱤ ᱫᱚ ᱵᱮᱥ ᱵᱮᱥ ᱛᱮ ᱨᱩᱣᱟᱹᱲ ᱥᱮᱱᱚᱜ ᱢᱮᱛᱟᱭ ᱢᱮ ᱵᱟᱵᱟ᱾ ᱵᱟᱦᱟ, ᱟᱢ ᱫᱚ ᱪᱮᱫ ᱠᱟᱛᱷᱟᱢ ᱢᱮᱱᱮᱜᱼᱟ ᱜᱚ? ᱟᱨ ᱤᱧ ᱫᱚ ᱟᱢ ᱨᱩᱣᱟᱹᱲ ᱤᱫᱤᱧ ᱦᱮᱡ ᱟᱠᱟᱱᱟ᱾ ᱚᱠᱚᱭ ᱫᱚ ᱵᱟᱦᱟ? ᱟᱨ ᱚᱠᱟ ᱵᱟᱦᱟ ᱤᱫᱤ ᱞᱟᱹᱜᱤᱫ ᱮᱢ ᱦᱮᱡ ᱟᱠᱟᱱᱟ? ᱵᱟᱦᱟ? ᱟᱢ ᱢᱟ ᱛᱟᱦᱚᱞᱮ ᱮᱴᱟᱜ ᱛᱤᱨᱞᱟᱹ ᱛᱤ ᱛᱤ ᱥᱟᱯᱟᱵ ᱠᱟᱛᱮ ᱫᱮᱥ ᱯᱟᱨᱚᱢ ᱵᱤᱫᱮᱥᱮᱢ ᱥᱮᱱ᱾ ᱚᱠᱟᱨᱮ ᱦᱟᱴ ᱯᱟᱛᱟ ᱡᱟᱛᱨᱟ ᱴᱟᱺᱰᱤ ᱠᱚᱨᱮ ᱡᱟᱦᱟᱸᱭ ᱟᱛᱮ ᱥᱤᱧ ᱧᱤᱫᱟᱹᱢ ᱟᱸᱜᱟ ᱟᱹᱭᱩᱵ ᱞᱮᱭᱟ, ᱩᱱᱤ ᱜᱮᱛᱚ ᱚᱲᱟᱜ ᱛᱮᱢ ᱤᱫᱤ ᱠᱮᱫᱮᱭᱟ᱾ ᱩᱱᱤ ᱛᱤᱨᱞᱟᱹ ᱫᱚ ᱵᱟᱹᱜᱤ ᱠᱟᱜ ᱢᱮ᱾ ᱚᱱᱟᱛᱮ ᱱᱩᱭ ᱵᱟᱦᱟ ᱫᱤᱥᱟᱹ ᱠᱟᱛᱮ ᱱᱚᱰᱮᱢ ᱫᱟᱹᱲ ᱦᱮᱡ ᱟᱠᱟᱱᱟ᱾ ᱟᱨ ᱵᱟᱦᱟ ᱞᱟᱹᱭᱛᱮ ᱱᱟᱥᱮ ᱞᱟᱡᱟᱣ ᱵᱟᱢ ᱵᱩᱡᱷᱟᱹᱣᱮᱜᱼᱟ? ᱵᱟᱦᱟ? ᱟᱨᱮ ᱱᱚᱰᱮ ᱱᱤᱛᱚᱜ ᱛᱤᱸᱜᱩ ᱢᱮᱱᱟᱜ ᱢᱮᱭᱟ ᱪᱤᱠᱟᱹᱛᱮ? ᱠᱩᱞᱦᱤ ᱫᱩᱣᱟᱹᱨ ᱱᱤᱛᱚᱜ ᱡᱷᱤᱡ ᱢᱮᱱᱟᱜ ᱜᱮᱭᱟ᱾ ᱱᱤᱛ ᱜᱮ ᱱᱚᱣᱟ ᱚᱲᱟᱜ ᱠᱷᱚᱱᱟᱜ ᱩᱰᱩᱠ ᱥᱮ᱾ ᱵᱟᱝᱟ ᱵᱟᱦᱟ, ᱚᱱᱠᱟᱱ ᱠᱟᱛᱷᱟ ᱫᱚ ᱟᱞᱚᱢ ᱢᱮᱱᱟ ᱜᱚ᱾ ᱚᱱᱠᱟᱱ ᱠᱟᱛᱷᱟ ᱫᱚ ᱟᱞᱚᱢ ᱢᱮᱱᱟ᱾ ᱤᱧ ᱡᱟᱶᱟᱭ ᱫᱚ ᱪᱮᱫ ᱠᱚ ᱠᱟᱛᱷᱟ ᱢᱮᱛᱟᱭ ᱠᱟᱱᱟ, ᱪᱮᱫ ᱠᱚ ᱠᱟᱛᱷᱟ ᱢᱮᱛᱟᱭ ᱠᱟᱱᱟ? ᱦᱚᱸ ᱵᱟᱵᱟ, ᱤᱧ ᱫᱚ ᱴᱷᱤᱠ ᱠᱟᱛᱷᱟ ᱜᱤᱧ ᱢᱮᱛᱟᱭ ᱠᱟᱱᱟ᱾ ᱱᱚᱜᱼᱚᱭ ᱡᱮ ᱱᱩᱱᱟᱹᱜ ᱫᱤᱱ ᱟᱯᱟᱣᱟᱜ ᱨᱮ ᱚᱲᱟᱜ ᱨᱮ ᱢᱤᱱᱟᱹᱧᱟ, ᱤᱧᱟᱹᱜ ᱫᱩᱠ ᱠᱟᱛᱷᱟ ᱵᱟᱝ ᱫᱚ ᱟᱢ ᱴᱷᱮᱱᱤᱧ ᱞᱟᱹᱭ ᱫᱟᱲᱮᱭᱟᱠᱟᱫ, ᱵᱟᱝ ᱫᱚ ᱫᱟᱫᱟ ᱴᱷᱮᱱᱤᱧ ᱥᱚᱫᱚᱨ ᱫᱟᱲᱮᱭᱟᱠᱟᱫ᱾ ᱤᱧᱟᱹᱜ ᱚᱱᱛᱚᱨ ᱢᱚᱱᱮ ᱡᱤᱣᱤ ᱵᱩᱨ ᱫᱷᱟᱹᱨᱛᱤ ᱥᱮᱸᱜᱮᱞ ᱞᱮᱠᱟ ᱢᱚᱸᱰᱚ ᱢᱚᱸᱰᱚ ᱞᱚ ᱟᱠᱟᱱ ᱛᱤᱧᱟᱹ ᱵᱟᱵᱟ᱾ ᱭᱳ, ᱵᱩᱡᱷᱟᱹᱣ᱾ ᱵᱟᱝ ᱱᱚᱡᱚᱨ ᱛᱤᱧ ᱨᱟᱜ ᱫᱟᱲᱮᱭᱟᱠᱟᱫ, ᱵᱟᱝ ᱱᱚᱡᱚᱨ ᱛᱤᱧ ᱞᱟᱸᱫᱟ ᱫᱟᱲᱮᱭᱟᱠᱟᱫ᱾ ᱤᱧ ᱛᱮᱦᱮᱧ ᱥᱟᱹᱨᱤ ᱠᱟᱛᱷᱟᱧ ᱢᱮᱢᱮᱱ ᱠᱟᱱᱟ ᱵᱟᱵᱟ᱾ ᱡᱟᱶᱟᱭ ᱫᱚ ᱱᱟᱯᱟᱭ ᱪᱩᱨᱤᱛᱟᱱ ᱦᱚᱲ ᱫᱚᱭ ᱵᱟᱝ ᱠᱟᱱᱟ᱾ ᱪᱮᱫ ᱵᱟᱝ ᱠᱟᱱᱟ? ᱱᱩᱭ ᱫᱚ ᱢᱤᱫᱴᱤᱡ ᱞᱟᱞᱚᱪᱤᱭᱟᱹ, ᱞᱟᱢᱯᱚᱴ᱾ ᱱᱩᱭ ᱫᱚ ᱢᱤᱫᱴᱤᱡ ᱵᱮᱵᱽᱥᱟᱨᱟᱱᱤᱭᱟᱹ᱾ ᱵᱟᱦᱚᱧᱦᱟᱨᱤ, ᱟᱹᱞᱤᱧ ᱫᱚ ᱤᱠᱟᱹ ᱠᱟᱹᱞᱤᱧ ᱵᱮᱱ ᱜᱚ᱾ ᱟᱹᱞᱤᱧ ᱫᱚ ᱤᱠᱟᱹ ᱠᱟᱹᱞᱤᱧ ᱵᱮᱱ᱾ ᱟᱹᱞᱤᱧ ᱛᱮᱦᱮᱧ ᱟᱹᱞᱤᱧᱟᱜ ᱠᱟᱹᱭ ᱞᱤᱧ ᱵᱩᱡᱷᱟᱹᱣ ᱛᱤᱭᱳᱜ ᱫᱟᱲᱮ ᱠᱟᱫᱟ᱾ ᱟᱹᱞᱤᱧ ᱫᱚ ᱢᱤᱫᱴᱟᱝ ᱞᱟᱞᱚᱪ, ᱟᱹᱞᱤᱧ ᱫᱚ ᱢᱤᱫᱴᱟᱝ ᱞᱚᱢᱯᱚᱴ, ᱟᱹᱞᱤᱧ ᱫᱚ ᱢᱤᱫᱴᱟᱝ ᱵᱷᱟᱝ ᱠᱟᱲᱟ᱾ ᱛᱮᱦᱮᱧ ᱚᱲᱟᱜ ᱨᱮ ᱢᱤᱥᱨᱟᱢ ᱛᱟᱦᱮᱱ ᱛᱩᱞᱩᱡ ᱮᱴᱟᱜ ᱛᱤᱨᱞᱟᱹᱣᱟᱜ ᱢᱟᱭᱟ ᱡᱷᱟᱹᱞᱤ ᱛᱮ ᱡᱷᱟᱹᱞᱤ ᱠᱟᱛᱮ ᱢᱤᱥᱨᱟᱢ ᱫᱚᱞᱤᱧ ᱫᱟᱞ ᱛᱚᱞ ᱟᱠᱟᱫᱮᱭᱟ, ᱩᱱᱤ ᱫᱚᱞᱤᱧ ᱦᱟᱨᱠᱮᱛ ᱟᱠᱟᱫᱮᱭᱟ᱾ ᱚᱱᱟ ᱠᱷᱟᱹᱛᱤᱨ ᱛᱮᱦᱮᱧ ᱟᱹᱛᱩ ᱦᱚᱲᱟᱜ ᱥᱤᱲᱤᱡ ᱨᱚᱲ, ᱦᱤᱨᱠᱷᱟᱹ ᱦᱮᱱᱚᱥᱛᱟ ᱥᱟᱦᱟᱣ ᱦᱩᱭᱩᱜ ᱠᱟᱱ ᱛᱟᱹᱞᱤᱧᱟ᱾ ᱟᱨᱮ, ᱟᱹᱞᱤᱧ ᱞᱮᱠᱟ ᱞᱚᱢᱯᱚᱴ ᱠᱷᱟᱹᱛᱤᱨ ᱜᱮ ᱛᱮᱦᱮᱧ ᱛᱤᱨᱤ ᱯᱩᱨᱩᱥ ᱥᱟᱹᱜᱟᱹᱭ ᱛᱚᱯᱟᱜ ᱡᱟᱨ ᱠᱷᱟᱨᱚᱜ ᱠᱟᱱᱟ, ᱥᱤᱸᱫᱩᱨ ᱥᱟᱠᱟᱢ ᱚᱲᱮᱡᱚᱜ ᱠᱟᱱᱟ᱾ ᱵᱟᱦᱚᱧᱦᱟᱨᱤ, ᱠᱷᱟᱹᱞᱤ ᱢᱤᱫ ᱫᱷᱟᱣ, ᱠᱷᱟᱹᱞᱤ ᱢᱤᱫ ᱫᱷᱟᱣ ᱥᱩᱫᱷᱨᱟᱹᱣ ᱥᱟᱢᱴᱟᱣ ᱨᱮᱱᱟᱜ ᱫᱟᱣ ᱮᱢᱟᱞᱤᱧ ᱵᱮᱱ᱾ ᱟᱹᱞᱤᱧ ᱠᱟᱛᱷᱟ ᱞᱤᱧ ᱮᱢᱟᱵᱮᱱ ᱠᱟᱱᱟ ᱜᱚ, ᱱᱚᱣᱟ ᱦᱚᱲᱢᱚ ᱨᱮ ᱡᱤᱣᱤ ᱛᱟᱦᱮᱱ ᱵᱷᱳᱨ ᱱᱚᱝᱠᱟ ᱵᱮᱵᱟᱹᱲᱤᱡ ᱵᱟᱹᱞᱤᱧ ᱠᱟᱹᱢᱤᱭᱟ᱾ ᱟᱹᱞᱤᱧ ᱛᱤᱥ ᱦᱚᱸ ᱵᱮᱵᱟᱹᱲᱤᱡ ᱵᱟᱹᱞᱤᱧ ᱠᱟᱹᱢᱤᱭᱟ᱾ ᱡᱟᱶᱟᱭ᱾ ᱦᱳᱭ᱾ ᱦᱮ ᱵᱟᱵᱟ᱾ ᱡᱟᱶᱟᱭ᱾ ᱵᱟᱵᱟ ᱜᱚ᱾ ᱟᱹᱞᱤᱧ ᱫᱚ ᱤᱠᱟᱹ ᱠᱟᱹᱞᱤᱧ ᱵᱮᱱ ᱵᱟᱵᱟ᱾ ᱡᱟᱶᱟᱭ᱾ ᱟᱹᱞᱤᱧ ᱫᱚ ᱤᱠᱟᱹ ᱠᱟᱹᱞᱤᱧ᱾ ᱵᱟᱵᱟ, ᱟᱹᱞᱤᱧ ᱠᱟᱛᱷᱟ ᱞᱤᱧ ᱮᱢᱟᱵᱮᱱ ᱠᱟᱱᱟ ᱵᱟᱵᱟ᱾ ᱛᱤᱥ ᱦᱚᱸ ᱟᱫᱚ ᱱᱚᱝᱠᱟ ᱵᱮᱵᱟᱹᱲᱤᱡ ᱵᱟᱹᱞᱤᱧ ᱠᱟᱹᱢᱤᱭᱟ᱾ ᱡᱟᱶᱟᱭ᱾ ᱛᱤᱥ ᱦᱚᱸ ᱵᱟᱹᱞᱤᱧ ᱠᱟᱹᱢᱤᱭᱟ᱾ ᱚᱱᱟᱛᱮ ᱟᱹᱞᱤᱧᱟᱜ ᱢᱮᱱ ᱫᱚ, ᱫᱤᱞᱤ ᱵᱟᱵᱟ, ᱦᱚᱯᱚᱱ ᱮᱨᱟᱢ ᱫᱚ ᱵᱤᱫᱟᱹᱭ᱾ ᱵᱟᱵᱟ᱾ ᱮ ᱜᱚ, ᱮᱭ! ᱤᱧ ᱫᱚ ᱪᱮᱫ ᱵᱟᱢ ᱤᱠᱟᱹ ᱠᱟᱹᱧᱟ? ᱤᱧ ᱫᱚ ᱤᱠᱟᱹ ᱠᱟᱹᱧ ᱢᱮ ᱜᱚ᱾ ᱤᱧ ᱫᱚ ᱤᱠᱟᱹ ᱠᱟᱹᱧ ᱢᱮ᱾ ᱤᱧ ᱠᱟᱛᱷᱟᱧ ᱮᱢᱟᱢ ᱠᱟᱱᱟ ᱜᱚ᱾ ᱛᱤᱥ ᱦᱚᱸ ᱟᱫᱚ ᱱᱚᱝᱠᱟ ᱟᱢ ᱪᱮᱛᱟᱱ ᱵᱮᱵᱟᱹᱲᱤᱡ ᱵᱟᱹᱧ ᱠᱟᱹᱢᱤᱭᱟ᱾ ᱟᱢ ᱪᱮᱛᱟᱱ ᱟᱢ ᱵᱟᱹᱧ ᱱᱟᱦᱟᱪᱟᱨ ᱢᱮᱭᱟ᱾ ᱦᱮᱸ, ᱥᱟᱹᱨᱤᱢ ᱢᱮᱱᱮᱜᱼᱟ ᱜᱚ? ᱦᱳᱭ ᱜᱚ, ᱤᱧ ᱥᱟᱹᱨᱤ ᱠᱟᱛᱷᱟᱧ ᱢᱮᱛᱟᱢ ᱠᱟᱱᱟ᱾ ᱛᱤᱥ ᱦᱚᱸ ᱟᱫᱚ ᱵᱟᱹᱧ ᱱᱟᱦᱟᱪᱟᱨ ᱢᱮᱭᱟ᱾ ᱵᱟᱹᱧ ᱵᱟᱹᱜᱤᱭᱟᱢᱟ ᱚᱠᱟ ᱛᱮᱦᱚᱸ ᱮᱠᱞᱟ᱾ ᱥᱩᱛᱩᱜ ᱠᱟᱢᱟᱹᱧ ᱤᱧ ᱥᱟᱶᱛᱮ᱾ ᱡᱮᱞᱮᱠᱟ ᱛᱟᱦᱮᱱᱟᱞᱟᱝ ᱥᱚᱸᱜᱮ ᱥᱚᱸᱜᱮ, ᱡᱩᱫᱟᱹᱜ ᱟᱞᱟᱝ ᱪᱮᱫᱟᱜ? ᱡᱩᱫᱟᱹᱜ ᱟᱞᱟᱝ ᱚᱠᱟ ᱜᱷᱩᱲᱤ? ᱡᱤᱣᱤ ᱛᱟᱞᱟᱝ ᱪᱟᱵᱟᱜ᱾ ᱦᱳᱭ ᱜᱚ, ᱦᱮ ᱜᱚ, ᱮᱭ, ᱪᱚᱞᱚ ᱜᱚ, ᱪᱚᱞᱚ, ᱟᱞᱟᱝ ᱫᱚᱞᱟᱝ ᱨᱩᱣᱟᱹᱲ ᱪᱟᱞᱟᱜᱼᱟ ᱟᱵᱚ ᱚᱲᱟᱜ ᱛᱮ᱾ ᱟᱵᱚ ᱚᱲᱟᱜ ᱛᱮᱞᱟᱝ ᱪᱟᱞᱟᱜᱼᱟ᱾ ᱦᱳᱭ ᱜᱚ᱾ ᱟᱵᱚ ᱚᱲᱟᱜ ᱛᱮᱞᱟᱝ ᱪᱟᱞᱟᱜᱼᱟ᱾ ᱪᱚᱞᱚ, ᱟᱞᱟᱝ ᱫᱚᱞᱟᱝ ᱨᱩᱣᱟᱹᱲ ᱪᱟᱞᱟᱜᱼᱟ᱾ ᱦᱚᱯᱚᱱ ᱢᱟᱹᱭ᱾ ᱫᱟᱫᱟ᱾ ᱟᱨᱮ, ᱱᱚᱣᱟ ᱠᱚ ᱠᱟᱛᱷᱟ ᱫᱚ ᱢᱟᱲᱟᱝ ᱫᱚ ᱪᱮᱫᱟᱜ ᱵᱟᱢ ᱞᱟᱹᱭ ᱠᱟᱫᱤᱧᱟ, ᱦᱚᱯᱚᱱ ᱢᱟᱹᱭ? ᱟᱢ ᱫᱚ ᱵᱟᱢ ᱵᱟᱲᱟᱭᱟ, ᱱᱚᱣᱟ ᱯᱟᱨᱜᱟᱱᱟ ᱵᱟᱠᱷᱳᱞ ᱨᱮᱱ ᱢᱤᱫᱴᱮᱱ ᱜᱮ ᱥᱟᱫᱮᱨ ᱥᱩᱢᱩᱝ ᱢᱤᱥᱨᱟᱧ ᱠᱟᱱᱟ, ᱦᱚᱯᱚᱱ ᱢᱟᱹᱭ᱾ ᱛᱤᱱᱟᱹᱜ ᱫᱩᱞᱟᱹᱲ ᱛᱮᱞᱮ ᱦᱟᱨᱟ ᱵᱩᱨᱩ ᱞᱮᱫ ᱢᱮᱭᱟ᱾ ᱟᱢᱮᱢ ᱠᱩᱥᱤ ᱞᱮᱱᱛᱮ, ᱟᱢᱮᱢ ᱨᱟᱹᱥᱠᱟᱹ ᱞᱮᱱᱛᱮ, ᱱᱟᱹᱭ ᱯᱟᱨᱚᱢ, ᱜᱟᱰᱟ ᱯᱟᱨᱚᱢ, 12 ᱵᱩᱨᱩ ᱯᱟᱨᱚᱢ ᱨᱮ ᱡᱟᱶᱟᱭ ᱠᱮᱫ ᱢᱮᱭᱟ᱾ ᱛᱤᱱᱟᱹᱜ ᱟᱥᱟ ᱠᱩᱠᱢᱩ ᱛᱟᱦᱮᱸ ᱠᱟᱱ ᱛᱤᱧᱟᱹ, ᱵᱟᱦᱟ ᱨᱮ, ᱯᱚᱨᱚᱵᱽ ᱨᱮ, ᱠᱟᱨᱟᱢ ᱨᱮ, ᱥᱚᱦᱨᱟᱭ ᱨᱮ, ᱯᱟᱛᱟ ᱯᱚᱨᱚᱵᱽ ᱠᱚᱨᱮ ᱱᱮᱣᱛᱟ ᱵᱟᱨᱛᱮ ᱠᱟᱛᱮ ᱟᱹᱜᱩ ᱵᱤᱱᱟ ᱢᱮᱱᱛᱮ᱾ ᱢᱮᱱᱠᱷᱟᱱ ᱦᱚᱯᱚᱱ ᱢᱟᱹᱭ, ᱵᱟᱲᱟᱭᱟᱢ, ᱩᱠᱩ ᱫᱟᱨᱟᱝ ᱢᱚᱪᱟ ᱠᱷᱚᱱᱟᱜ, ᱦᱚᱲᱟᱜ ᱠᱟᱛᱷᱟ ᱠᱷᱚᱱᱟᱜ ᱠᱟᱛᱷᱟᱧ ᱟᱸᱡᱚᱢᱟ, ᱟᱢᱟᱜ ᱫᱚ ᱵᱟᱹᱲᱤᱡ ᱥᱟᱹᱜᱟᱹᱭ ᱢᱮᱱᱟᱜᱼᱟ᱾ ᱟᱨᱚ ᱠᱟᱛᱷᱟᱧ ᱟᱸᱡᱚᱢᱟ, ᱵᱟᱝᱢᱟ ᱯᱟᱞᱞᱟ ᱢᱤᱥᱨᱟ ᱫᱚ ᱪᱷᱟᱹᱰᱣᱤ ᱟᱠᱟᱱᱟ᱾ ᱚᱱᱟᱛᱮ ᱟᱢ ᱫᱚ ᱡᱟᱶᱟᱭ ᱚᱲᱟᱜ ᱨᱮ ᱵᱟᱝ ᱛᱟᱦᱮᱸ ᱠᱟᱛᱮ ᱟᱯᱟ ᱵᱟᱨᱦᱮ ᱚᱲᱟᱜ ᱨᱮ ᱢᱮᱱᱟᱜ ᱟᱠᱟᱫ ᱢᱮᱭᱟ᱾ ᱦᱚᱯᱚᱱ ᱢᱟᱹᱭ, ᱱᱚᱣᱟ ᱠᱚ ᱠᱟᱛᱷᱟ ᱵᱟᱹᱧ ᱥᱟᱦᱟᱣ ᱫᱟᱲᱮ ᱟᱠᱟᱫ ᱛᱮ, ᱨᱟᱹᱜᱤ ᱛᱮ, ᱟᱹᱲᱤᱥ ᱛᱮ ᱟᱢᱤᱧ ᱫᱟᱞ ᱠᱟᱫ ᱢᱮᱭᱟ, ᱛᱚᱞ ᱠᱟᱫ ᱢᱮᱭᱟ᱾ ᱮᱱᱛᱮ ᱨᱮᱦᱚᱸ ᱦᱚᱯᱚᱱ ᱢᱟᱹᱭ, ᱟᱢ ᱴᱷᱮᱱ ᱡᱳᱨ ᱛᱤ ᱠᱟᱛᱮ ᱤᱠᱟᱹᱧ ᱠᱷᱚᱡᱚᱜ ᱠᱟᱱᱟ᱾ ᱤᱧ ᱫᱚ ᱤᱠᱟᱹ ᱠᱟᱹᱧ ᱢᱮ ᱦᱚᱯᱚᱱ ᱢᱟᱹᱭ, ᱤᱧ ᱫᱚ ᱤᱠᱟᱹ ᱠᱟᱹᱧ ᱢᱮ᱾ ᱫᱟᱫᱟ, ᱪᱤᱠᱟᱹᱛᱤᱧ ᱞᱟᱹᱭᱟᱢᱟ ᱫᱟᱫᱟ? ᱪᱤᱠᱟᱹᱛᱤᱧ ᱞᱟᱹᱭᱟᱢᱟ? ᱟᱢ ᱞᱮᱠᱟ ᱠᱷᱟᱹᱞᱤ ᱤᱧᱟᱹᱜ ᱵᱟᱹᱲᱤᱡ ᱮᱢ ᱧᱮᱞ ᱠᱮᱫᱟ᱾ ᱟᱹᱛᱩ ᱦᱚᱲᱟᱜ, ᱯᱟᱲᱟ ᱯᱩᱲᱥᱤ ᱦᱚᱲ ᱠᱚ ᱦᱟᱱᱟ ᱱᱟᱣᱟ ᱠᱚ ᱞᱟᱹᱭᱟᱢᱟ᱾ ᱦᱚᱯᱚᱱ ᱢᱟᱹᱭ᱾ ᱥᱟᱶ ᱠᱟᱛᱮ ᱜᱮ ᱢᱤᱱᱟᱹᱧᱟ᱾ ᱱᱚᱣᱟ ᱯᱟᱨᱜᱟᱱᱟ ᱵᱟᱠᱷᱳᱞ ᱨᱮᱱᱟᱜ ᱢᱟᱹᱱ ᱥᱚᱱᱢᱟᱱ ᱚᱜᱚᱢ ᱫᱚᱨᱭᱟ ᱫᱟᱜ ᱨᱮ ᱵᱚᱦᱮᱞ ᱥᱮᱱᱚᱜ ᱠᱟᱱᱟ, ᱚᱱᱟ ᱫᱚ ᱛᱤᱥ ᱦᱚᱸ ᱵᱟᱹᱧ ᱠᱷᱚᱡᱚᱜᱼᱟ ᱫᱟᱫᱟ᱾ ᱦᱚᱯᱚᱱ ᱢᱟᱹᱭ᱾ ᱛᱤᱥ ᱦᱚᱸ ᱵᱟᱹᱧ ᱠᱷᱚᱡᱚᱜᱼᱟ᱾ ᱟᱨ ᱟᱢ ᱪᱤᱠᱟᱹᱛᱮᱢ ᱢᱚᱱᱮ ᱠᱮᱭᱟ ᱱᱩᱭ ᱟᱢ ᱦᱩᱰᱤᱧ ᱱᱚᱝᱠᱟ ᱵᱮᱵᱟᱹᱲᱤᱡ ᱮ ᱠᱟᱹᱢᱤ ᱫᱟᱲᱮᱭᱟᱜᱼᱟ ᱢᱮᱱᱛᱮ? ᱚ, ᱵᱤᱴᱤ᱾ ᱵᱟᱨ ᱟᱹᱛᱩ ᱵᱟᱨ ᱢᱟᱹᱡᱷᱤ ᱫᱩᱲᱩᱵ ᱯᱟᱱᱛᱮ ᱠᱟᱛᱮ ᱜᱟᱞᱢᱟᱨᱟᱣ ᱜᱚᱴᱟ ᱟᱠᱟᱫᱟ᱾ ᱯᱮᱨᱮᱡ ᱞᱚᱴᱟ ᱫᱟᱜ ᱥᱟᱹᱠᱷᱤ ᱠᱟᱛᱮ ᱫᱷᱚᱨᱚᱢ ᱨᱮᱱᱟᱜ ᱠᱤᱱ ᱠᱟᱹᱢᱤ ᱟᱠᱟᱫᱟ᱾ ᱢᱮᱱ ᱞᱮᱸᱜᱟ ᱛᱤ ᱨᱮ ᱢᱮᱲᱦᱮᱫ ᱥᱟᱠᱟᱢ᱾ ᱚ, ᱵᱤᱴᱤ᱾ ᱢᱚᱞᱚᱝ ᱦᱚᱨᱟᱥᱤ ᱨᱮ ᱯᱚᱴᱚᱢ ᱠᱤᱭᱟᱹ ᱥᱤᱸᱫᱩᱨ ᱤᱧ ᱮᱢ ᱟᱠᱟᱫᱟ᱾ ᱚᱱᱟ ᱯᱮᱨᱮᱡ ᱞᱚᱴᱟ ᱫᱟᱜ ᱛᱤᱥ ᱨᱮᱦᱚᱸ ᱵᱟᱹᱧ ᱦᱤᱨᱤᱡ ᱦᱚᱪᱚᱣᱟᱜᱼᱟ ᱫᱟᱫᱟ᱾ ᱛᱤᱥ ᱨᱮᱦᱚᱸ ᱵᱟᱹᱧ ᱦᱤᱨᱤᱡ ᱦᱚᱪᱚᱣᱟᱜᱼᱟ᱾ ᱦᱚᱯᱚᱱ ᱢᱟᱹᱭ, ᱟᱢ ᱫᱚ ᱟᱹᱰᱤ ᱴᱷᱤᱠ ᱠᱟᱛᱷᱟᱢ ᱞᱟᱹᱭ ᱠᱟᱜᱼᱟ ᱦᱚᱯᱚᱱ ᱢᱟᱹᱭ᱾ ᱟᱢ ᱫᱚ ᱟᱹᱰᱤ ᱥᱟᱹᱨᱤ ᱠᱟᱛᱷᱟᱢ ᱞᱟᱹᱭ ᱠᱟᱜᱼᱟ᱾ ᱛᱮᱦᱮᱧ ᱠᱷᱚᱱᱟᱜ ᱤᱧ ᱫᱚ ᱥᱟᱶᱛᱟ ᱥᱩᱥᱟᱹᱨ ᱠᱟᱹᱢᱤ ᱨᱮ ᱜᱚᱲᱚᱧ ᱮᱢᱚᱜᱼᱟ᱾ ᱦᱳᱭ ᱦᱚᱯᱚᱱ ᱢᱟᱹᱭ, ᱛᱮᱦᱮᱧ ᱠᱷᱚᱱᱟᱜ ᱤᱧ ᱫᱚ ᱥᱟᱶᱛᱟ ᱥᱩᱥᱟᱹᱨ ᱠᱟᱹᱢᱤ ᱨᱮ ᱜᱚᱲᱚᱧ ᱮᱢᱚᱜᱼᱟ᱾ ᱟᱯᱮ ᱥᱟᱱᱟᱢ ᱠᱚ ᱴᱷᱮᱱ ᱤᱧᱟᱹᱜ ᱢᱤᱫᱴᱮᱱ ᱜᱮ ᱟᱨᱫᱟᱥ, ᱤᱧ ᱵᱟᱵᱟ ᱯᱟᱨᱜᱟᱱᱟ ᱯᱟᱴᱟ ᱤᱧᱟᱹᱜ ᱛᱤ ᱡᱟᱸᱜᱟ ᱨᱮ ᱮᱢ ᱪᱟᱞ ᱠᱟᱛᱮ ᱩᱱᱠᱩ ᱫᱤᱥᱚᱢ ᱨᱮᱱ ᱦᱚᱲ ᱡᱟᱦᱟᱸ ᱛᱤᱱᱟᱹᱜ ᱟᱱᱟᱴ ᱟᱡᱷᱟᱴ ᱨᱮᱠᱚ ᱧᱩᱨ ᱠᱟᱱ, ᱩᱱᱠᱩ ᱠᱚᱧ ᱚᱣᱟᱨ ᱨᱟᱠᱟᱵ ᱫᱟᱲᱮᱭᱟᱠᱚ ᱢᱟ ᱦᱚᱯᱚᱱ ᱢᱟᱹᱭ᱾ ᱚᱱᱟ ᱠᱟᱹᱢᱤ ᱨᱤᱧ ᱥᱟᱨ ᱥᱟᱹᱜᱩᱱ ᱫᱟᱲᱮᱭᱟᱜ ᱢᱟ, ᱥᱟᱨ ᱥᱟᱹᱜᱩᱱ ᱫᱟᱲᱮᱭᱟᱜ ᱢᱟ, ᱥᱟᱨ ᱥᱟᱹᱜᱩᱱ ᱫᱟᱲᱮᱭᱟᱜ ᱢᱟ ᱦᱚᱯᱚᱱ ᱢᱟᱹᱭ᱾ ᱫᱟᱫᱟ, ᱟᱢ ᱨᱮᱱ ᱦᱚᱲ ᱦᱚᱯᱚᱱᱟᱜ ᱠᱟᱛᱷᱟ ᱟᱸᱡᱚᱢ ᱠᱟᱛᱮ ᱟᱹᱰᱤ ᱠᱩᱥᱤᱧ ᱟᱹᱭᱠᱟᱹᱣ ᱠᱮᱜᱼᱟ, ᱨᱟᱹᱥᱠᱟᱹᱧ ᱟᱹᱭᱠᱟᱹᱣ ᱠᱮᱜᱼᱟ᱾ ᱥᱟᱹᱨᱤᱜᱮ ᱟᱹᱠᱤᱱ ᱛᱮ ᱟᱹᱠᱤᱱᱟᱜ ᱵᱷᱩᱞ ᱠᱤᱱ ᱵᱩᱡᱷᱟᱹᱣ ᱛᱤᱭᱳᱜ ᱫᱟᱲᱮᱭᱟᱜᱼᱟ᱾ ᱮᱭᱟ ᱵᱟᱹᱵᱩ, ᱚᱱᱮ ᱠᱟᱛᱷᱟ ᱨᱮ ᱵᱟᱠᱚ ᱢᱮᱱᱟ, ᱟᱨᱮᱡ ᱪᱟᱞ ᱫᱟᱜ ᱟᱨ ᱞᱟᱹᱭ ᱪᱟᱞ ᱠᱟᱛᱷᱟ ᱟᱹᱰᱤ ᱟᱡᱷᱟᱴ ᱜᱮᱭᱟ᱾ ᱛᱮᱦᱮᱧ ᱚᱱᱟ ᱞᱟᱹᱭ ᱪᱟᱞ ᱠᱟᱛᱷᱟ ᱛᱮ ᱢᱤᱥᱨᱟᱢ ᱮᱢ ᱫᱟᱞ ᱛᱚᱞᱮ ᱠᱟᱱᱟ᱾ ᱱᱚᱣᱟ ᱫᱚ ᱟᱢ ᱟᱹᱰᱤ ᱵᱟᱹᱲᱤᱡ ᱮᱢ ᱠᱟᱹᱢᱤ ᱠᱟᱱᱟ᱾ ᱟᱹᱰᱤ ᱵᱟᱹᱲᱤᱡ ᱮᱢ ᱠᱟᱹᱢᱤ ᱠᱟᱱᱟ᱾ ᱥᱩᱫᱷᱨᱟᱹᱜ ᱢᱮ, ᱥᱟᱢᱴᱟᱜ ᱢᱮ᱾ ᱟᱨ ᱵᱤᱴᱤ, ᱯᱮᱲᱟ ᱵᱟᱵᱟ᱾ ᱟᱢ ᱦᱩᱭᱩᱜ, ᱛᱮᱦᱮᱧ ᱟᱢ ᱠᱩᱥᱤ ᱛᱮ ᱦᱳᱠ, ᱟᱞᱮ ᱠᱩᱥᱤ ᱛᱮ ᱦᱳᱠ, ᱟᱢ ᱫᱚᱞᱮ ᱡᱟᱶᱟᱭ ᱠᱟᱫ ᱢᱮᱭᱟ᱾ ᱠᱩᱲᱤ ᱜᱤᱫᱽᱨᱟᱹ ᱫᱚ ᱡᱟᱶᱟᱭ ᱞᱮᱯᱮ ᱠᱷᱟᱱ ᱡᱟᱶᱟᱭ ᱚᱲᱟᱜ ᱨᱮᱜᱮ ᱯᱮ ᱥᱚᱵᱷᱟᱜᱼᱟ᱾ ᱛᱮᱦᱮᱧ ᱡᱟᱶᱟᱭ ᱵᱮᱥ ᱮ ᱵᱟᱹᱲᱤᱡ ᱮ, ᱞᱚᱢᱯᱚᱴ ᱮ ᱥᱤᱱᱟᱹᱨ ᱮ, ᱡᱟᱶᱟᱭ ᱤᱫᱤ ᱦᱮᱡ ᱟᱠᱟᱱᱟ᱾ ᱟᱢ ᱫᱚ ᱡᱚᱢ ᱧᱩ ᱠᱟᱛᱮ ᱡᱟᱶᱟᱭ ᱥᱟᱶᱛᱮ ᱵᱤᱫᱟᱹᱭ ᱪᱟᱞᱟᱜ ᱢᱮ᱾ ᱦᱚᱸ ᱯᱮᱲᱟ ᱵᱟᱵᱟ, ᱡᱟᱶᱟᱭ ᱚᱲᱟᱜ ᱛᱮ ᱱᱤᱛ ᱤᱧ ᱨᱩᱣᱟᱹᱲ ᱪᱟᱞᱟᱜᱼᱟ᱾ ᱦᱚᱸ, ᱱᱤᱛ ᱤᱧ ᱨᱩᱣᱟᱹᱲ ᱪᱟᱞᱟᱜᱼᱟ᱾ ᱦᱮᱸ ᱡᱟᱶᱟᱭ᱾ ᱯᱮᱲᱟ ᱵᱟᱵᱟ᱾ ᱟᱵᱮᱱ ᱫᱚ ᱵᱟᱹᱭ ᱠᱮᱵᱮᱱ ᱠᱚᱭ ᱠᱮᱫ ᱨᱮᱦᱚᱸ, ᱟᱵᱮᱱᱟᱜ ᱪᱟᱞ ᱪᱚᱞᱚᱱ ᱠᱚ ᱧᱮᱞ ᱠᱟᱛᱮ, ᱟᱵᱮᱱᱟᱜ ᱠᱟᱛᱷᱟ ᱵᱟᱨᱛᱟ ᱠᱚ ᱟᱸᱡᱚᱢ ᱠᱟᱛᱮ ᱟᱹᱞᱤᱧ ᱫᱚ ᱠᱟᱹᱴᱤᱡ ᱫᱚᱞᱤᱧ ᱮᱫᱨᱮ ᱟᱹᱲᱤᱥ ᱮᱱ ᱜᱮᱭᱟ᱾ ᱪᱮᱫᱟᱜ ᱥᱮ ᱟᱹᱞᱤᱧ ᱱᱤᱛᱚᱜ ᱵᱮᱥ ᱪᱮᱦᱨᱟ ᱞᱤᱧ ᱵᱩᱡᱷᱟᱹᱣ ᱛᱤᱭᱳᱜ ᱫᱟᱲᱮᱭᱟᱜ ᱠᱟᱱᱟ, ᱟᱵᱮᱱ ᱫᱚ ᱱᱟᱯᱟᱭ ᱪᱩᱨᱤᱛᱟᱱ ᱦᱚᱲ ᱫᱚᱵᱮᱱ ᱵᱟᱝ ᱠᱟᱱᱟ᱾ ᱪᱮᱫᱟᱜ ᱥᱮ ᱛᱮᱦᱮᱧ ᱚᱲᱟᱜ ᱨᱮ ᱮᱨᱟ ᱛᱟᱞᱮ ᱛᱟᱦᱮᱱ ᱛᱩᱞᱩᱡ ᱟᱵᱮᱱ ᱫᱚ ᱮᱴᱟᱜ ᱠᱩᱲᱤ ᱜᱤᱫᱽᱨᱟᱹ ᱥᱟᱶ ᱜᱚᱴᱟ ᱵᱮᱱ ᱢᱟᱞᱠᱟ ᱵᱟᱲᱟᱭ ᱠᱟᱱᱟ᱾ ᱟᱵᱮᱱ ᱫᱚ ᱵᱟᱲᱟᱭ ᱜᱮ ᱵᱟᱵᱮᱱ ᱵᱟᱲᱟᱭᱟ᱾ ᱛᱤᱨᱤ ᱯᱩᱨᱩᱥ ᱢᱤᱫ ᱛᱮ ᱛᱟᱦᱮᱸ ᱞᱮᱱᱠᱷᱟᱱ ᱛᱤᱱᱟᱹᱜ ᱨᱟᱹᱥᱠᱟᱹ ᱵᱩᱡᱷᱟᱹᱜᱼᱟ᱾ ᱟᱵᱮᱱ ᱫᱚ ᱵᱟᱲᱟᱭ ᱜᱮ ᱵᱟᱵᱮᱱ ᱵᱟᱲᱟᱭᱟ, ᱛᱤᱨᱤ ᱯᱩᱨᱩᱥ ᱢᱤᱫ ᱛᱮ ᱛᱟᱦᱮᱸ ᱞᱮᱱᱠᱷᱟᱱ ᱛᱤᱱᱟᱹᱜ ᱫᱟᱲᱮ ᱵᱩᱡᱷᱟᱹᱜᱼᱟ᱾ ᱚᱱᱟ ᱦᱚᱛᱮᱡ ᱛᱮ ᱛᱮᱦᱮᱧ ᱟᱞᱮ ᱨᱮᱱ ᱠᱩᱲᱤ ᱜᱤᱫᱽᱨᱟᱹ ᱵᱮᱱ ᱦᱤᱨᱠᱷᱟᱹ ᱟᱹᱲᱤᱥᱟᱭ ᱠᱟᱱᱟ, ᱪᱷᱤ ᱛᱚᱣᱟᱭ ᱠᱟᱱᱟ᱾ ᱛᱚᱵᱮ ᱱᱚᱣᱟ ᱫᱚ ᱵᱟᱲᱟᱭ ᱫᱚᱦᱚ ᱠᱟᱜ ᱢᱮ, ᱱᱩᱭ ᱠᱩᱲᱤ ᱜᱤᱫᱽᱨᱟᱹ ᱡᱟᱝ ᱦᱚᱸ ᱡᱟᱝ, ᱛᱚᱨᱚᱡ ᱦᱚᱸ ᱛᱚᱨᱚᱡ᱾ ᱛᱮᱦᱮᱧ ᱥᱮᱨᱣᱟ ᱨᱮ ᱟᱹᱨᱤ ᱞᱮᱠᱟᱛᱮ ᱟᱵᱮᱱ ᱞᱮ ᱞᱟᱫᱮ ᱟᱠᱟᱫ ᱵᱮᱱᱟ᱾ ᱱᱩᱭ ᱠᱩᱲᱤ ᱜᱤᱫᱽᱨᱟᱹ ᱥᱩᱠ ᱫᱩᱠ ᱨᱮᱸᱜᱮᱡ ᱨᱟᱵᱟᱝ ᱟᱵᱮᱱ ᱛᱮ ᱧᱮᱞ ᱞᱟᱜᱟᱣ ᱵᱮᱱᱟ᱾ ᱱᱩᱭ ᱠᱩᱲᱤ ᱜᱤᱫᱽᱨᱟᱹ ᱫᱟᱭ ᱫᱳᱥ ᱚᱠᱚᱭ ᱠᱚ ᱥᱟᱵᱮ? ᱟᱵᱮᱱ ᱜᱮ ᱛᱚ᱾ ᱟᱵᱮᱱ ᱠᱚ ᱥᱟᱵ ᱵᱮᱱᱟ᱾ ᱱᱚᱜᱼᱚᱭ ᱡᱮ ᱱᱩᱱᱟᱹᱜ ᱫᱤᱱ ᱫᱷᱚᱨᱮ ᱟᱯᱟᱵᱟᱨᱮ ᱚᱲᱟᱜ ᱨᱮ ᱢᱮᱱᱟᱭᱟ, ᱟᱵᱮᱱᱟᱜ ᱠᱳᱱᱳ ᱫᱮᱠᱷᱟ ᱥᱟᱠᱠᱟᱛ ᱜᱮ ᱵᱟᱹᱱᱩᱜᱼᱟ᱾ ᱛᱮᱦᱮᱧ ᱟᱯᱟᱵᱟᱨᱮ ᱚᱲᱟᱜ ᱨᱮ ᱛᱟᱦᱮᱸ ᱛᱟᱦᱮᱸ ᱛᱮ ᱡᱩᱫᱤ ᱮᱴᱟᱜ ᱨᱮ ᱡᱟᱶᱟᱭ ᱪᱩᱲᱟᱹᱜᱼᱟ, ᱮᱱ ᱦᱤᱞᱳᱜ ᱫᱚ ᱟᱵᱮᱱ ᱜᱮ ᱢᱟᱹᱞᱤᱠ ᱵᱮᱱ ᱩᱰᱩᱠᱚᱜᱼᱟ᱾ ᱤᱱᱟᱹ ᱦᱤᱞᱳᱜ ᱫᱚ ᱟᱵᱮᱱᱟᱜ ᱢᱚᱪᱟ ᱠᱷᱚᱱ ᱜᱮ ᱩᱰᱩᱠᱚᱜᱼᱟ ᱜᱟᱨᱡᱟᱣ ᱟᱲᱟᱝ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱢᱮᱱᱫᱚ? ᱢᱮᱱᱫᱚ ᱛᱤᱧᱟᱹ, ᱤᱧ ᱛᱚ ᱦᱟᱹᱠᱩ ᱛᱚ ᱵᱟᱹᱧ ᱧᱟᱢ ᱟᱠᱟᱫ ᱠᱚᱣᱟ᱾ ᱦᱟᱹᱠᱩ ᱵᱟᱢ ᱧᱟᱢ ᱟᱠᱟᱫ ᱠᱚᱣᱟ? ᱵᱟ, ᱟᱯᱮ ᱫᱚ ᱩᱛᱩ ᱫᱚ ᱵᱮᱵᱚᱥᱛᱷᱟ ᱡᱚᱝ ᱯᱮ ᱟᱫᱚ᱾ ᱱᱤᱛᱚᱜ ᱟᱢ ᱚᱠᱟ ᱞᱮᱠᱟ ᱵᱮᱡᱽ ᱨᱮ ᱧᱩᱨᱩ ᱠᱟᱱ ᱢᱟᱥᱮ ᱦᱮᱡ ᱠᱟᱛᱮ ᱧᱮᱞ ᱢᱮ᱾ ᱵᱟᱝ ᱫᱚ ᱫᱟᱹᱞ ᱜᱮᱞᱮ ᱡᱚᱜᱟᱲ ᱟᱠᱟᱫ, ᱵᱟᱝ ᱫᱚ ᱟᱹᱞᱩ ᱜᱮᱞᱮ ᱡᱚᱜᱟᱲ ᱟᱠᱟᱫ᱾ ᱱᱤᱛᱚᱜ ᱚᱠᱟ ᱞᱮᱠᱟ ᱵᱮᱡᱽ ᱨᱮᱞᱮ ᱧᱩᱨᱩᱭᱮᱱᱟ ᱢᱟᱥᱮ ᱞᱟᱹᱭ ᱢᱮ᱾ ᱵᱮᱡᱽ ᱫᱚ ᱤᱧ ᱫᱚ ᱟᱫᱚ ᱪᱤᱠᱟᱹᱭᱟᱢᱟ? ᱟᱫᱚ ᱵᱷᱟᱜᱽᱱᱤ ᱢᱮᱛᱟᱭ ᱢᱮ ᱥᱟᱹᱨᱩ ᱛᱟᱱᱟᱜ ᱛᱟᱲᱟᱣ ᱟᱹᱜᱩᱭ ᱢᱮ᱾ ᱩᱛᱩ ᱛᱚ ᱞᱟᱜᱟᱣ ᱯᱮ, ᱪᱮᱫ ᱯᱮ ᱩᱛᱩᱭᱟ ᱵᱟᱠᱷᱟᱡ ᱫᱚ? ᱛᱚᱵᱮ ᱤᱧ ᱫᱩᱧ ᱢᱮᱱᱟ ᱦᱳ, ᱟᱢᱟᱜ ᱪᱮᱫ ᱴᱷᱤᱠᱟᱹᱱ ᱜᱮ ᱵᱟᱹᱱᱩᱜᱼᱟ᱾ ᱟᱢᱟᱜ ᱪᱮᱫ ᱴᱷᱤᱠᱟᱹᱱ ᱛᱟᱦᱮᱸ ᱠᱟᱱᱟ ᱦᱟᱹᱠᱩ ᱢᱟ ᱟᱹᱜᱩ ᱟᱞᱮ᱾ ᱵᱟᱠᱷᱟᱡ ᱢᱟᱥᱮ ᱩᱭᱦᱟᱹᱨ ᱠᱟᱛᱮ ᱧᱮᱞ ᱢᱮ᱾ ᱢᱟ ᱩᱭᱦᱟᱹᱨ ᱠᱟᱛᱮ ᱧᱮᱞ ᱢᱮ᱾ ᱫᱷᱚᱢᱠᱟᱣ ᱟᱞᱚᱢ ᱫᱷᱚᱢᱠᱟᱣᱤᱧᱟ᱾ ᱫᱷᱚᱢᱠᱟᱣ ᱪᱮᱫᱟᱜ ᱵᱟᱝ ᱫᱷᱚᱢᱠᱟᱣ? ᱪᱮᱫ ᱞᱟᱹᱜᱤᱫ ᱫᱷᱚᱢᱠᱟᱣ? ᱠᱳᱱᱳ ᱤᱧ ᱫᱚ ᱯᱚᱭᱥᱟ ᱯᱮ ᱮᱢᱟ᱾ ᱦᱟᱹᱠᱩ ᱮᱢ ᱞᱟᱹᱭ ᱠᱮᱫᱟ᱾ ᱵᱟᱝ, ᱤᱧ ᱫᱚ ᱯᱚᱭᱥᱟ ᱯᱮ ᱮᱢᱟᱫᱤᱧ ᱛᱟᱦᱮᱸᱫ᱾ ᱦᱟᱹᱠᱩ ᱟᱹᱜᱩ ᱩᱱᱟᱹᱜ ᱫᱟᱭᱤᱛᱛᱚ ᱫᱚ ᱵᱟᱹᱱᱩᱜ ᱛᱤᱧᱟᱹ ᱤᱧ ᱫᱚ᱾ ᱟᱪᱪᱷᱟ, ᱦᱮᱸ᱾ ᱵᱩᱡᱷᱟᱹᱣ ᱠᱮᱫᱟ? ᱟᱪᱪᱷᱟ, ᱦᱟᱹᱠᱩ ᱫᱚ ᱪᱮᱫ ᱞᱮᱠᱟ ᱵᱟᱢ ᱧᱟᱢ ᱞᱮᱫ ᱠᱚᱣᱟ ᱥᱮ? ᱪᱮᱫ ᱞᱮᱠᱟᱨᱮ ᱵᱟᱹᱧ ᱧᱟᱢ ᱞᱮᱫ ᱠᱚᱣᱟ? ᱤᱧ ᱫᱚ ᱚᱱᱟ ᱠᱚ ᱡᱚᱠᱷᱚᱱ ᱤᱧ ᱤᱫᱤ ᱦᱚᱴᱚ ᱠᱟᱫᱟ, ᱤᱧ ᱫᱚ ᱥᱚᱡᱷᱮᱧ ᱪᱟᱞᱟᱣ ᱮᱱᱟ ᱤᱧᱟᱹᱜ ᱜᱷᱟᱹᱴᱤ᱾ ᱜᱷᱟᱹᱴᱤ ᱨᱮ ᱥᱮᱱ ᱠᱟᱛᱮ ᱤᱧ ᱫᱚᱧ ᱧᱮᱞ ᱮᱫᱟ, ᱤᱧᱟᱹᱜ ᱴᱚᱨᱚᱰᱟᱝ ᱫᱚ ᱚᱠᱚᱭ ᱪᱚ ᱤᱧᱟᱹᱜ ᱜᱷᱟᱹᱴᱤ ᱠᱷᱚᱱ ᱠᱚ ᱞᱟᱲᱟ ᱨᱟᱠᱟᱵ ᱟᱠᱟᱫ ᱛᱮ ᱟᱠᱚᱣᱟᱜ ᱠᱚ ᱡᱚᱥᱟᱣ ᱟᱠᱟᱫᱟ᱾ ᱡᱮᱢᱚᱱ ᱵᱟᱵᱮᱨ ᱠᱚ ᱡᱚᱛᱚ ᱠᱚ ᱛᱚᱯᱟᱜ ᱪᱟᱵᱟᱣ ᱟᱠᱟᱫ ᱛᱤᱧ, ᱡᱟᱦᱟᱸ ᱠᱚ ᱰᱷᱤᱞ ᱞᱮᱫᱟ᱾ ᱟᱢ ᱪᱤᱠᱟᱹᱭᱟ? ᱤᱧ ᱫᱚ ᱦᱟᱹᱠᱩ ᱫᱚ ᱵᱟᱹᱧ ᱧᱟᱢ ᱟᱠᱟᱫ ᱠᱚᱣᱟ, ᱟᱯᱮ ᱫᱚ ᱩᱛᱩ ᱵᱮᱵᱚᱥᱛᱷᱟ ᱡᱚᱝ ᱯᱮ᱾ ᱟᱢ ᱪᱤᱠᱟᱹᱭᱟ? ᱟᱢᱟᱜ ᱜᱷᱟᱹᱴᱤ ᱠᱷᱚᱱ ᱫᱚ, ᱟᱢᱟᱜ ᱜᱷᱟᱹᱴᱤ ᱨᱮᱫᱚ ᱢᱟᱱᱮ ᱮᱴᱟᱜ ᱦᱚᱲ ᱴᱚᱨᱚᱰᱟᱝ᱾ ᱮᱴᱟᱜ ᱦᱚᱲ ᱴᱚᱨᱚᱰᱟᱝ ᱠᱚ ᱚᱰᱟᱣ ᱠᱟᱫᱟ, ᱚᱠᱚᱭ ᱠᱚ ᱚᱰᱟᱣ ᱠᱟᱫᱟ ᱚᱱᱟ ᱫᱚ ᱵᱟᱹᱧ ᱵᱟᱲᱟᱭᱟ᱾ ᱟᱨ ᱢᱤᱫᱴᱤᱡ ᱠᱟᱛᱷᱟ ᱛᱤᱧ ᱢᱮᱱᱫᱟᱹᱧ, ᱟᱵᱚ ᱚᱱᱟ ᱠᱩᱞᱦᱤ ᱢᱩᱪᱟᱹᱫ ᱴᱷᱮᱡ ᱦᱤᱡᱩᱜ ᱥᱚᱢᱚᱭ ᱯᱩᱞᱤᱥ ᱯᱩᱞᱤᱥ ᱦᱚᱸᱧ ᱧᱮᱞᱮ ᱠᱟᱱᱟ ᱟᱨ ᱜᱟᱲ ᱜᱟᱲ ᱦᱚᱸᱧ ᱧᱮᱞᱮ ᱠᱟᱱᱟ᱾ ᱯᱩᱞᱤᱥ ᱠᱟᱱᱟᱭ ᱥᱮ ᱜᱟᱲ ᱠᱟᱱᱟᱭ, ᱤᱧ ᱫᱚ ᱩᱱᱟᱹᱜ ᱫᱚ ᱵᱟᱹᱧ ᱠᱚᱭᱚᱜ ᱵᱟᱲᱟ᱾ ᱚᱸᱰᱮ ᱦᱚᱦᱚ ᱛᱤᱸᱜᱩ ᱠᱤᱫᱤᱧ ᱠᱷᱟᱡ ᱫᱚ ᱢᱤᱛᱟᱹᱧ ᱠᱟᱱᱟᱭ, ᱢᱮᱱᱫᱟ, ᱦᱚᱸᱜᱼᱚ ᱱᱟ ᱪᱤᱴᱷᱤ ᱥᱟᱠᱟᱢ ᱟᱯᱮ ᱨᱮᱱ ᱯᱟᱨᱜᱟᱱᱟ ᱵᱟᱵᱟ ᱮᱢᱟᱭ ᱢᱮ᱾ ᱦᱮᱸ, ᱥᱟᱵ ᱢᱮ᱾ ᱦᱮᱸ, ᱦᱳᱭ, ᱪᱮᱫ ᱠᱚ ᱢᱮᱱ ᱵᱟᱲᱟ? ᱡᱟᱦᱟᱱᱟᱜ ᱫᱚ ᱟᱫᱚ ᱵᱟᱭ ᱢᱮᱛᱟᱫᱤᱧᱟ, ᱢᱮᱱᱫᱟ, ᱚᱱᱟ ᱪᱤᱴᱷᱤ ᱥᱟᱠᱟᱢ ᱟᱯᱮ ᱨᱮᱱ ᱯᱟᱨᱜᱟᱱᱟ᱾ ᱦᱳᱭ ᱵᱟᱵᱟ᱾ ᱵᱮᱥ, ᱵᱮᱥ, ᱚᱱᱟ ᱜᱮ ᱯᱟᱲᱦᱟᱣ ᱟᱸᱡᱚᱢ ᱛᱟᱞᱟᱝ ᱢᱮ᱾ ᱪᱮᱫ ᱠᱚ ᱚᱞ ᱛᱟᱦᱮᱸ ᱵᱮᱴᱟ? ᱦᱳᱭ ᱵᱟᱵᱟ, ᱱᱚᱣᱟ ᱫᱚ ᱯᱷᱚᱨᱮᱥᱴ ᱰᱤᱯᱟᱨᱴᱢᱮᱱᱴ ᱨᱮᱱᱟᱜ ᱪᱤᱴᱷᱤ ᱠᱟᱱᱟ᱾ ᱟᱪᱪᱷᱟ᱾ ᱟᱵᱚ ᱠᱚ ᱱᱳᱴᱤᱥ ᱠᱟᱜ ᱵᱚᱱᱟ᱾ ᱟᱪᱪᱷᱟ᱾ ᱟᱪᱪᱷᱟ, ᱯᱳᱭᱞᱳ ᱨᱮᱠᱚ ᱚᱞ ᱦᱚᱪᱚ ᱟᱠᱟᱫ ᱵᱟᱵᱟ, ᱡᱷᱤᱞᱤᱢᱤᱞᱤ ᱟᱹᱛᱩ ᱨᱮᱭᱟᱜ 5 ᱠᱤᱞᱳᱢᱤᱴᱟᱨ ᱨᱮᱱ ᱦᱚᱲ ᱞᱟᱜᱟ ᱥᱮ ᱩᱪᱪᱷᱮᱫ ᱠᱟᱛᱮ ᱱᱚᱸᱰᱮ ᱫᱚ ᱦᱩᱭᱩᱜᱼᱟ ᱵᱟᱵᱟ ᱵᱨᱚᱠᱚᱱᱤ᱾ ᱵᱟᱵᱟ, ᱫᱚᱥᱟᱨ ᱫᱚ ᱠᱚ ᱚᱞ ᱦᱚᱪᱚ ᱟᱠᱟᱫᱼᱟ, ᱢᱟᱱ ᱫᱤᱥᱚᱢ ᱨᱮᱭᱟᱜ ᱠᱤᱪᱷᱩ ᱜᱟᱱ, ᱵᱷᱟᱨᱚᱛ ᱫᱤᱥᱚᱢ ᱨᱮᱭᱟᱜ ᱠᱤᱪᱷᱩ ᱜᱟᱱ, ᱜᱚᱴᱟ ᱛᱟᱢᱟᱢ ᱫᱤᱥᱚᱢ ᱨᱮᱱ ᱦᱚᱲ ᱞᱟᱜᱟ ᱥᱮ ᱩᱪᱪᱷᱮᱫ ᱠᱟᱛᱮ ᱱᱚᱸᱰᱮ ᱫᱚ ᱦᱩᱭᱩᱜᱼᱟ ᱵᱟᱵᱟ ᱢᱚᱭᱩᱨ ᱫᱚᱨᱜᱟ᱾ ᱫᱟᱫᱟ, ᱟᱯᱮ ᱠᱚ ᱱᱳᱴᱤᱥ ᱠᱟᱜ ᱯᱮᱭᱟ᱾ ᱟᱯᱮ ᱠᱚ ᱩᱪᱪᱷᱮᱫ ᱠᱟᱛᱮ ᱱᱚᱰᱮ ᱠᱚ ᱵᱮᱱᱟᱣᱟ ᱵᱨᱚᱠᱚᱱᱤ᱾ ᱟᱯᱮ ᱠᱚ ᱞᱟᱜᱟ ᱠᱟᱛᱮ ᱱᱚᱰᱮ ᱠᱚ ᱵᱮᱱᱟᱣᱟ ᱢᱚᱭᱩᱨ ᱡᱷᱚᱨᱱᱟ᱾ ᱢᱟ ᱛᱟᱦᱞᱮ ᱫᱟᱫᱟ, ᱤᱧ ᱪᱟᱞᱟᱜ᱾ ᱮ ᱵᱟᱜᱟᱣ ᱠᱚᱧ, ᱟᱞᱮ ᱱᱚᱝᱠᱟ ᱢᱩᱦᱤᱢ ᱫᱚᱥᱟ ᱧᱮᱞ ᱠᱟᱛᱮ ᱟᱢ ᱫᱚ ᱟᱞᱚᱢ ᱫᱟᱹᱲ ᱵᱟᱹᱜᱤ ᱟᱞᱮᱭᱟ, ᱵᱚᱠᱚᱧ, ᱟᱢ ᱫᱚ ᱟᱞᱚᱢ ᱫᱟᱹᱲ ᱵᱟᱹᱜᱤ ᱟᱞᱮᱭᱟ᱾ ᱵᱟᱝ ᱫᱟᱫᱟ, ᱤᱧ ᱫᱚ ᱵᱟᱹᱧ ᱜᱚᱲᱚ ᱫᱟᱲᱮᱭᱟᱯᱮᱭᱟ᱾ ᱤᱧ ᱫᱚ ᱵᱟᱹᱧ ᱜᱚᱲᱚ ᱫᱟᱲᱮᱭᱟᱯᱮᱭᱟ᱾ ᱤᱧ ᱫᱚ ᱠᱟᱲᱟ ᱦᱚᱲ ᱴᱷᱮᱱ ᱮᱵᱷᱮᱱ ᱥᱟᱠᱣᱟ ᱚᱨᱚᱝ ᱠᱟᱛᱮ ᱫᱚ ᱪᱮᱫ ᱦᱩᱭᱩᱜ ᱛᱤᱧᱟᱹ ᱫᱟᱫᱟ? ᱤᱧ ᱫᱚ ᱠᱟᱲᱟ ᱦᱚᱲ ᱴᱷᱮᱱ ᱟᱨᱥᱤ ᱟᱹᱠᱷᱨᱤᱧ ᱦᱮᱡ ᱠᱟᱱ ᱞᱮᱠᱟᱧ ᱠᱟᱹᱢᱤᱭᱟ᱾ ᱤᱧ ᱫᱚ ᱪᱟᱞᱟᱜ᱾ ᱮ ᱵᱟᱝ, ᱮ ᱵᱟᱝ᱾ ᱟᱢ ᱫᱚ ᱟᱞᱚᱢ ᱪᱟᱞᱟᱜᱼᱟ᱾ ᱱᱚᱝᱠᱟᱱ ᱢᱩᱦᱤᱢ ᱫᱚᱥᱟ ᱨᱮ ᱟᱞᱮ ᱫᱚ ᱜᱚᱲᱚ ᱮᱢᱟᱭ ᱢᱮ᱾ ᱵᱟᱝ! ᱟᱯᱮ ᱠᱚ ᱞᱟᱜᱟ ᱯᱮᱭᱟ ᱥᱮ ᱠᱚ ᱪᱮᱫ ᱯᱮᱭᱟ? ᱤᱧ ᱵᱚᱭᱮᱥ ᱟᱠᱟᱱ ᱦᱚᱲ ᱫᱚ ᱪᱮᱫ ᱤᱧ ᱜᱚᱲᱚ? ᱩᱱᱟᱹᱜ ᱜᱮ ᱡᱩᱫᱤ ᱦᱚᱲ ᱨᱮᱱᱟᱜ ᱞᱟᱹᱠᱛᱤ ᱢᱮᱱᱟᱜ ᱛᱟᱯᱮᱭᱟ, ᱟᱯᱮ ᱨᱮᱱ ᱦᱚᱸᱛᱚ ᱫᱟᱹᱭ ᱛᱮᱧᱟᱝ ᱦᱟᱛᱚᱢ ᱠᱩᱢᱟᱹᱝ ᱢᱟᱢᱟ ᱢᱟᱢᱤ ᱠᱚ ᱢᱮᱱᱟᱜ ᱠᱚᱣᱟ, ᱱᱩᱠᱩ ᱠᱚ ᱜᱚᱲᱚ ᱦᱚᱪᱚ ᱠᱚᱢ᱾ ᱩᱱᱟᱹᱜ ᱜᱮ ᱡᱩᱫᱤ ᱦᱚᱲ ᱨᱮᱱᱟᱜ ᱞᱟᱹᱠᱛᱤ ᱢᱮᱱᱟᱜ ᱛᱟᱢᱟ, ᱱᱚᱣᱟ ᱚᱲᱟᱜ ᱨᱮ ᱫᱩᱲᱩᱵ ᱠᱟᱛᱮ ᱥᱳᱥᱟᱞ ᱢᱤᱰᱤᱭᱟ ᱨᱮ ᱟᱲᱟᱜ ᱢᱮ, ᱛᱟᱢᱟᱢ ᱫᱩᱱᱤᱭᱟᱹ ᱨᱮᱱ ᱦᱚᱲ ᱠᱚ ᱵᱩᱡᱷᱟᱹᱣ᱾ ᱤᱧ ᱵᱚᱭᱮᱥ ᱟᱠᱟᱱ ᱦᱚᱲ ᱜᱚᱲᱚ ᱨᱮᱱᱟᱜ ᱠᱳᱱᱳ ᱞᱟᱹᱠᱛᱤ ᱵᱟᱝ ᱯᱟᱲᱟᱜᱼᱟ᱾ ᱟᱨ ᱟᱢ ᱫᱚ ᱪᱮᱫ ᱜᱚᱲᱚ? ᱟᱢ ᱫᱚ ᱪᱮᱫ ᱜᱚᱲᱚ? ᱟᱢ ᱫᱚ ᱢᱤᱫᱴᱟᱝ ᱯᱟᱨᱜᱟᱱᱟ, ᱟᱢ ᱫᱚ ᱢᱤᱫᱴᱟᱝ ᱯᱟᱨᱜᱟᱱᱟ ᱠᱟᱱᱟᱢ᱾ ᱯᱟᱨᱜᱟᱱᱟ ᱫᱚ ᱟᱨ ᱪᱮᱫ ᱜᱚᱲᱚ ᱢᱮ? ᱤᱧ ᱫᱚ ᱫᱩᱣᱟᱹᱨ ᱟᱲᱟᱜ ᱢᱮ, ᱤᱧ ᱫᱚ ᱪᱟᱞᱟᱜ᱾ ᱵᱟᱝᱟ ᱯᱮᱲᱟ ᱵᱟᱵᱟ, ᱤᱧ ᱫᱚ ᱵᱟᱝ ᱵᱟᱲᱟᱭ ᱛᱮ ᱵᱟᱝ ᱵᱩᱡᱽ ᱛᱮ ᱟᱹᱰᱤ ᱜᱷᱟᱹᱲᱤᱡ ᱨᱚᱲ ᱥᱤᱲᱤᱡ ᱠᱟᱫ ᱢᱮᱭᱟ, ᱟᱹᱰᱤ ᱜᱷᱟᱹᱲᱤᱡ ᱨᱚᱲ ᱵᱟᱹᱲᱤᱡ ᱠᱟᱫ ᱢᱮᱭᱟ᱾ ᱤᱧ ᱫᱚ ᱤᱠᱟᱹ ᱠᱟᱹᱧ ᱢᱮ ᱯᱮᱲᱟ ᱵᱟᱵᱟ, ᱤᱧ ᱫᱚ ᱤᱠᱟᱹ ᱠᱟᱹᱧ ᱢᱮ᱾ ᱤᱱᱟᱹ ᱵᱮᱜᱚᱨ ᱤᱧ ᱫᱚ ᱥᱟᱹᱨᱤᱱ ᱯᱟᱨᱜᱟᱱᱟ ᱫᱚᱧ ᱵᱟᱝ ᱠᱟᱱ ᱜᱮᱭᱟ᱾ ᱦᱮᱸ? ᱟᱢ ᱫᱚ ᱯᱟᱨᱜᱟᱱᱟ ᱫᱚᱢ ᱵᱟᱝ ᱠᱟᱱᱟ? ᱛᱟᱦᱞᱮ ᱟᱢ ᱫᱚ? ᱤᱧ ᱫᱚ ᱥᱟᱹᱨᱤᱱ ᱯᱟᱨᱜᱟᱱᱟ ᱫᱚᱧ ᱵᱟᱝ ᱠᱟᱱᱟ᱾ ᱤᱧ ᱫᱚ ᱠᱤᱪᱷᱩ ᱜᱩᱞᱟ ᱜᱟᱛᱮ ᱠᱚ ᱩᱰᱟᱹᱝ ᱛᱮ ᱤᱧ ᱫᱚ ᱯᱟᱨᱜᱟᱱᱟ ᱠᱚ ᱵᱮᱱᱟᱣ ᱞᱤᱫᱤᱧᱟ᱾ ᱥᱟᱵᱟᱥ ᱵᱟᱹᱵᱩ, ᱥᱟᱵᱟᱥ᱾ ᱥᱟᱭ ᱥᱟᱭ ᱥᱟᱨᱦᱟᱣ᱾ ᱛᱮᱦᱮᱧ ᱟᱢ ᱞᱮᱠᱟᱱ ᱡᱩᱣᱟᱹᱱ ᱠᱚ ᱩᱠᱩ ᱠᱩᱢᱵᱽᱲᱩ ᱯᱮ ᱯᱟᱨᱜᱟᱱᱟᱜ ᱠᱟᱱ ᱠᱷᱟᱹᱛᱤᱨ ᱟᱵᱚ ᱥᱟᱶᱛᱟ ᱨᱮᱭᱟᱜ ᱡᱩᱜᱩᱫ ᱡᱩᱢᱤᱫ ᱥᱟᱱᱟᱢ ᱯᱮ ᱫᱷᱤᱸᱜᱟᱹᱞ ᱫᱷᱟᱥᱟᱞ ᱪᱟᱵᱟ ᱠᱮᱫ ᱛᱟᱵᱚᱱᱟ᱾ ᱥᱟᱱᱟᱢ ᱯᱮ ᱫᱷᱩᱭᱞᱩ ᱵᱩᱞᱩ ᱪᱟᱵᱟ ᱠᱮᱫ ᱛᱟᱵᱚᱱᱟ᱾ ᱱᱤᱛᱚᱜ ᱟᱯᱮ ᱠᱚ ᱱᱳᱴᱤᱥ ᱟᱠᱟᱫ ᱯᱮᱭᱟ, ᱟᱯᱮ ᱠᱚ ᱩᱪᱪᱷᱮᱫ ᱯᱮ ᱞᱟᱹᱜᱤᱫ, ᱟᱯᱮ ᱠᱚ ᱞᱟᱜᱟ ᱯᱮ ᱞᱟᱹᱜᱤᱫ᱾ ᱱᱤᱛᱚᱜ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱟᱵᱚᱣᱟᱜ ᱡᱩᱢᱤᱫ ᱨᱮᱱᱟᱜ ᱞᱟᱹᱠᱛᱤ ᱫᱚ ᱪᱮᱫᱟᱜ? ᱱᱤᱛ ᱫᱚᱢ ᱵᱩᱡᱷᱟᱹᱣ ᱛᱤᱭᱳᱜ ᱫᱟᱲᱮᱭᱟᱜ ᱠᱟᱱᱟ ᱟᱵᱚᱣᱟᱜ ᱡᱩᱜᱩᱫ ᱨᱮᱱᱟᱜ ᱞᱟᱹᱠᱛᱤ ᱫᱚ ᱪᱮᱫᱟᱜ? ᱵᱩᱡᱷᱟᱹᱣ ᱫᱟᱲᱮᱭᱟᱜ ᱠᱟᱹᱱᱟᱹᱧ ᱜᱚᱲᱚᱢ ᱵᱟᱵᱟ᱾ ᱱᱩᱭ ᱟᱯᱮᱨᱮᱱ ᱜᱚᱰᱮᱛ ᱵᱟᱵᱟ ᱠᱚᱭᱚᱜ ᱟᱭ ᱢᱮ᱾ ᱟᱭᱟᱜ ᱜᱷᱟᱹᱴᱤ ᱟᱨ ᱟᱭᱟᱜ ᱴᱚᱨᱚᱰᱟᱝ᱾ ᱚᱱᱟᱛᱮ ᱜᱟᱨᱡᱟᱣ ᱠᱟᱛᱮ ᱢᱮᱱ ᱫᱟᱲᱮᱭᱟᱜ ᱠᱟᱱᱟ, ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱮᱭᱟ ᱵᱟᱹᱵᱩ, ᱟᱢ ᱞᱮᱠᱟᱱ ᱡᱩᱣᱟᱹᱱ ᱠᱚ ᱥᱟᱶᱛᱮ ᱛᱟᱢᱟᱢ ᱥᱟᱱᱛᱟᱲ ᱠᱚ ᱛᱮᱦᱮᱧ ᱩᱭᱦᱟᱹᱨ ᱞᱟᱜᱟᱣ ᱵᱚᱱᱟ᱾ ᱟᱯᱮᱨᱮᱱ ᱜᱚᱰᱮᱛᱟᱜ ᱱᱚᱣᱟ ᱜᱷᱟᱹᱴᱤ ᱟᱨ ᱟᱵᱚ ᱥᱟᱱᱛᱟᱲ ᱠᱚᱣᱟᱜ ᱫᱚᱥᱟ ᱱᱤᱛᱚᱜ ᱥᱚᱢᱟᱱ ᱜᱮᱭᱟ᱾ ᱢᱮᱱᱫᱚ ᱟᱵᱚᱣᱟᱜ ᱵᱷᱤᱴᱟᱹ ᱢᱟᱹᱴᱤ ᱚᱛ ᱦᱟᱥᱟ ᱠᱷᱚᱱ ᱡᱩᱫᱤ ᱠᱚ ᱩᱪᱪᱷᱮᱫ ᱵᱚᱱᱟ, ᱟᱵᱚᱣᱟᱜ ᱫᱷᱚᱨᱚᱢ ᱠᱚᱨᱚᱢ ᱞᱟᱭᱼᱞᱟᱠᱪᱟᱨ ᱮᱱᱮᱡ ᱥᱮᱨᱮᱧ ᱥᱟᱱᱟᱢᱟᱜ ᱟᱫ ᱪᱟᱵᱟ ᱩᱛᱟᱹᱨᱚᱜᱼᱟ᱾ ᱮ ᱵᱟᱹᱵᱩ, ᱜᱟᱹᱦᱤᱨ ᱩᱭᱦᱟᱹᱨ ᱠᱟᱛᱮ ᱧᱮᱞ ᱛᱟᱵᱚᱱ ᱯᱮ᱾ ᱟᱵᱚᱨᱮᱱ ᱟᱹᱫ ᱵᱩᱱᱤᱭᱟᱹᱫ ᱨᱮ ᱟᱵᱚᱨᱮᱱ ᱟᱹᱜᱤᱞ ᱦᱟᱯᱲᱟᱢ ᱠᱚ ᱡᱚᱠᱷᱚᱱ ᱪᱩᱨᱩᱡ ᱪᱟᱣᱞᱮ ᱟᱨ ᱥᱤᱢ ᱵᱩᱥᱟᱹᱜ ᱟᱛᱮ ᱟᱹᱛᱩ ᱠᱚ ᱪᱤᱭᱟᱹ ᱞᱮᱫᱟ, ᱮᱱ ᱦᱤᱞᱳᱜ ᱨᱮᱜᱮ ᱫᱷᱚᱨᱚᱢ ᱫᱟᱲᱮ ᱛᱮᱠᱚ ᱛᱮᱵᱟ ᱛᱤᱭᱳᱜ ᱫᱟᱲᱮᱭᱟᱜᱼᱟ᱾ ᱱᱤᱛᱚᱜ ᱜᱟᱹᱦᱤᱨ ᱩᱭᱦᱟᱹᱨ ᱠᱟᱛᱮ ᱵᱚᱱ ᱧᱮᱞ ᱢᱟ, ᱡᱟᱦᱟᱸ ᱡᱟᱦᱟᱸ ᱮᱨᱤᱭᱟ ᱨᱮ ᱥᱟᱱᱛᱟᱲ ᱠᱚ ᱟᱹᱛᱩ ᱛᱚᱞ ᱠᱟᱛᱮ ᱢᱮᱱᱟᱜ ᱠᱚᱣᱟ, ᱡᱟᱦᱟᱸ ᱡᱟᱦᱟᱸ ᱴᱚᱴᱷᱟ ᱨᱮ ᱥᱟᱱᱛᱟᱲ ᱠᱚ ᱜᱤᱨᱟᱹᱵᱟᱹᱥᱤ ᱠᱟᱛᱮ ᱢᱮᱱᱟᱜ ᱠᱚᱣᱟ, ᱚᱸᱰᱮ ᱜᱮ ᱫᱷᱚᱱ ᱫᱩᱨᱤᱵ ᱛᱮ ᱯᱮᱨᱮᱡ ᱢᱮᱱᱟᱜᱼᱟ᱾ ᱟᱨ ᱱᱩᱠᱩ ᱥᱟᱭᱮᱱᱴᱤᱥᱴ, ᱢᱮᱱᱫᱚ ᱥᱟᱬᱮᱥᱤᱭᱟᱹ ᱠᱚ, ᱦᱚᱞᱟ ᱢᱟᱦᱫᱮᱨ ᱦᱮᱡ ᱠᱟᱛᱮ ᱠᱚ ᱢᱮᱱ ᱮᱫᱟ, ᱚᱠᱟᱨᱮ ᱱᱚᱰᱮ ᱫᱷᱤᱨᱤ ᱢᱮᱱᱟᱜᱼᱟ, ᱠᱚᱭᱞᱟ ᱢᱮᱱᱟᱜᱼᱟ, ᱥᱚᱱᱟ ᱢᱮᱱᱟᱜᱼᱟ, ᱚᱥᱛᱨᱚ ᱢᱮᱱᱟᱜᱼᱟ, ᱟᱯᱮ ᱫᱚ ᱚᱪᱚᱜᱚᱜ ᱞᱟᱜᱟᱣ ᱯᱮᱭᱟ, ᱟᱯᱮ ᱫᱚ ᱩᱪᱪᱷᱮᱫᱚᱜ ᱞᱟᱜᱟᱣ ᱯᱮᱭᱟ᱾ ᱢᱮᱱᱠᱷᱟᱱ ᱵᱟᱝ, ᱱᱚᱣᱟ ᱫᱚ ᱛᱤᱥ ᱨᱮᱦᱚᱸ ᱵᱟᱵᱚᱱ ᱪᱟᱞᱟᱣ ᱦᱚᱪᱚᱣᱟᱜᱼᱟ᱾ ᱮᱭᱟ ᱵᱟᱹᱵᱩ, ᱩᱭᱦᱟᱹᱨ ᱢᱟᱵᱚ, ᱤᱝᱨᱮᱡᱽ ᱵᱤᱨᱩᱫᱽ ᱨᱮᱦᱚᱸ ᱚᱱᱠᱟᱱ ᱨᱚᱰᱚᱡ ᱠᱚᱪᱞᱚᱱ ᱚᱠᱛᱚ ᱨᱮ ᱚᱱᱟ ᱠᱷᱚᱱ ᱫᱩᱜ ᱫᱟᱨᱟᱢ ᱞᱟᱹᱜᱤᱫ ᱛᱮ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱟᱹᱭᱩᱨ ᱛᱮ 30 ᱡᱩᱱ ᱨᱮ ᱮᱛᱚᱦᱚᱵ ᱞᱮᱫᱟ ᱠᱚ ᱦᱩᱞ᱾ ᱚᱱᱟᱛᱮ ᱤᱧᱟᱹᱜ ᱢᱮᱱ ᱞᱟᱹᱠᱛᱤ ᱯᱟᱲᱟᱣ ᱞᱮᱱᱠᱷᱟᱱ ᱛᱮᱦᱮᱧ ᱜᱮ, ᱱᱤᱛᱚᱜ ᱜᱮ ᱟᱵᱚ ᱦᱚᱸ ᱮᱛᱚᱦᱚᱵ ᱞᱟᱜᱟᱣ ᱵᱚᱱᱟ ᱫᱚᱥᱟᱨ ᱦᱩᱞ᱾ ᱯᱟᱹᱦᱤᱞᱟᱜ ᱞᱟᱹᱲᱦᱟᱹᱭ ᱫᱚ ᱛᱟᱦᱮᱸ ᱠᱟᱱᱟ ᱟᱜ ᱥᱟᱨ ᱠᱟᱹᱯᱤ ᱴᱟᱸᱜᱟ ᱛᱟᱲᱣᱟᱨᱤ᱾ ᱢᱮᱱᱠᱷᱟᱱ ᱱᱤᱛᱚᱜᱟᱜ ᱞᱟᱹᱲᱦᱟᱹᱭ ᱫᱚ ᱚᱱᱟ ᱫᱚ ᱵᱟᱝ ᱠᱟᱱᱟ ᱵᱟᱹᱵᱩ᱾ ᱠᱟᱹᱯᱤ ᱛᱟᱲᱣᱟᱨᱤ ᱠᱷᱚᱱ ᱦᱚᱸ ᱞᱟᱥᱮᱨ ᱦᱟᱹᱛᱭᱟᱹᱨ ᱫᱚ ᱦᱩᱭᱩᱜ ᱠᱟᱱᱟ ᱠᱟᱜᱚᱡᱽ ᱠᱚᱞᱚᱢ᱾ ᱚᱱᱟ ᱞᱟᱹᱜᱤᱫ ᱛᱮ ᱛᱮᱦᱮᱧ ᱟᱵᱚ ᱥᱮᱪᱮᱫᱚᱜ ᱦᱩᱭᱩᱜ ᱛᱟᱵᱚᱱᱟ, ᱚᱞ ᱯᱟᱲᱦᱟᱣ ᱛᱮ ᱢᱟᱨᱟᱝᱚᱜ ᱦᱩᱭᱩᱜ ᱛᱟᱵᱚᱱᱟ᱾ ᱛᱮᱦᱮᱧ ᱟᱵᱚ ᱥᱟᱱᱛᱟᱲ ᱥᱚᱢᱟᱡᱽ ᱨᱮ IAS, IPS ᱠᱚ ᱵᱮᱱᱟᱣ ᱠᱚ ᱞᱟᱜᱟᱣ ᱵᱚᱱᱟ᱾ ᱟᱵᱚ ᱛᱮᱦᱮᱧ ᱥᱚᱝᱵᱤᱫᱷᱟᱱ ᱩᱨᱩᱢ ᱞᱟᱜᱟᱣ ᱵᱚᱱᱟ, ᱥᱚᱝᱵᱤᱫᱷᱟᱱ ᱯᱟᱲᱦᱟᱣ ᱞᱟᱜᱟᱣ ᱵᱚᱱᱟ᱾ ᱟᱵᱚᱣᱟᱜ ᱦᱚᱠ ᱟᱹᱭᱫᱟᱹᱨ ᱧᱮᱞ ᱩᱨᱩᱢ ᱠᱟᱛᱮ ᱚᱱᱟ ᱧᱟᱢ ᱞᱟᱹᱜᱤᱫ ᱛᱮᱦᱮᱧ ᱞᱟᱹᱲᱦᱟᱹᱭ ᱞᱟᱜᱟᱣ ᱵᱚᱱᱟ᱾ ᱟᱨ ᱚᱱᱟ ᱦᱚᱸ ᱡᱩᱫᱤ ᱵᱟᱵᱚᱱ ᱫᱟᱲᱮᱭᱟᱜᱼᱟ, ᱟᱵᱚ ᱫᱚᱠᱚ ᱞᱟᱜᱟ ᱰᱤᱜᱽᱞᱟᱹᱣ ᱵᱚᱱᱟ᱾ ᱮᱱ ᱦᱤᱞᱳᱜ ᱫᱚ ᱚᱠᱚᱭ ᱪᱮᱫ ᱮᱢ ᱢᱮᱛᱟᱭᱟ? ᱚᱠᱚᱭ ᱪᱮᱫ ᱵᱚᱱ ᱢᱮᱛᱟᱭᱟ? ᱟᱵᱚᱣᱟᱜ ᱜᱷᱟᱹᱴᱤ ᱢᱮᱱᱫᱚ ᱟᱵᱚᱨᱮᱱ ᱟᱹᱜᱤᱞ ᱦᱟᱯᱲᱟᱢ ᱠᱚᱣᱟᱜ ᱛᱮᱭᱟᱨ ᱚᱛ ᱦᱟᱥᱟ ᱠᱷᱚᱱ ᱡᱩᱫᱤ ᱞᱟᱜᱟ ᱥᱮ ᱠᱚ ᱪᱮᱫ ᱵᱚᱱᱟ, ᱩᱭᱦᱟᱹᱨ ᱨᱮᱵᱚᱱ ᱫᱚᱦᱚ ᱠᱟᱜ ᱢᱟ, ᱦᱟᱯᱮᱱ ᱫᱤᱱ ᱨᱮ ᱟᱵᱚᱨᱮᱱ ᱯᱚ ᱯᱚᱝᱲᱟ ᱠᱚᱣᱟᱜ ᱢᱚᱪᱟ ᱠᱷᱚᱱ ᱩᱰᱩᱠᱚᱜ ᱜᱮᱭᱟ ᱜᱟᱨᱡᱟᱣ᱾ ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ? ᱤᱧᱟᱹᱜ ᱜᱷᱟᱹᱴᱤ ᱨᱮ ᱚᱠᱚᱭᱟᱜ